ᱟᱯᱮ ᱥᱟᱱᱟᱢ ᱠᱚ ᱤᱧ ᱥᱮᱫ ᱠᱷᱚᱱ ᱟᱹᱰᱤ ᱢᱟᱱᱚᱛ ᱡᱚᱦᱟᱨ᱾ ᱟᱯᱮ ᱡᱚᱛᱚ ᱠᱚ ᱛᱮᱦᱮᱧᱟᱜ ᱱᱚᱣᱟ ᱯᱨᱳᱜᱨᱟᱢ ᱨᱮᱧ ᱟᱛᱟᱝ ᱮᱫ ᱯᱮ ᱠᱟᱱᱟ᱾ ᱟᱨ ᱤᱥᱚᱨ ᱵᱟᱧ ᱥᱟᱨᱦᱟᱣ ᱫᱤ ᱠᱟᱱᱟ ᱛᱮᱦᱮᱧᱟᱜ ᱱᱚᱣᱟ ᱢᱚᱡᱽ ᱚᱠᱛᱮ ᱞᱟᱹᱜᱤᱫ ᱛᱮ᱾ ᱤᱥᱚᱨ ᱵᱟ ᱫᱟᱭᱟᱛᱮ ᱟᱵᱚ ᱫᱚ ᱱᱚᱣᱟ ᱟᱹᱛ ᱵᱚᱱ ᱧᱟᱢ ᱟᱠᱟᱫᱟ, ᱡᱮᱢᱚᱱ ᱤᱥᱚᱨᱟᱜ ᱠᱟᱛᱷᱟ ᱠᱷᱚᱱ ᱵᱚᱱ ᱜᱟᱞᱢᱟᱨᱟᱣ ᱫᱟᱲᱮᱭᱟᱜ᱾ ᱟᱫᱚ ᱫᱮᱞᱟ, ᱛᱮᱦᱮᱧ ᱤᱥᱚᱨ ᱵᱟᱣᱟᱜ ᱠᱟᱛᱷᱟ ᱠᱷᱚᱱ ᱜᱟᱞᱢᱟᱨᱟᱣ ᱞᱟᱹᱜᱤᱫ ᱥᱚᱥᱛᱚᱨ ᱠᱷᱚᱱ ᱠᱟᱹᱞᱤ ᱵᱚᱱ ᱯᱟᱲᱦᱟᱣᱟ ᱢᱟᱲᱟᱝ ᱨᱮ, ᱟᱨ ᱤᱱᱟᱹ ᱠᱟᱛᱮ ᱞᱟᱦᱟ ᱥᱮᱫ ᱵᱚᱱ ᱪᱟᱞᱟᱜᱼᱟ᱾ ᱟᱵᱚ ᱫᱚᱵᱚᱱ ᱯᱟᱲᱦᱟᱣᱟ ᱰᱤᱴᱨᱳᱱᱚᱢᱤᱭᱟᱜ ᱯᱩᱛᱷᱤ ᱟᱨ ᱚᱱᱟ ᱨᱮᱭᱟᱜ 30 ᱦᱟᱹᱴᱤᱧ ᱟᱨ 19 ᱠᱟᱹᱞᱤ ᱟᱨ 20 ᱠᱟᱹᱞᱤ ᱟᱵᱚ ᱫᱚᱵᱚᱱ ᱯᱟᱲᱦᱟᱣᱟ᱾ ᱚᱸᱰᱮ ᱫᱚ ᱱᱚᱝᱠᱟ ᱚᱞ ᱠᱟᱱᱟ, ᱛᱮᱦᱮᱧ ᱫᱚ ᱥᱮᱨᱢᱟ ᱟᱨ ᱚᱛ ᱜᱮ ᱟᱯᱮ ᱩᱯᱟᱹᱨ ᱛᱮᱧ ᱜᱚᱦᱟ ᱚᱪᱚᱭᱮᱫᱟ, ᱵᱟᱝᱢᱟ ᱤᱧ ᱫᱚ ᱡᱤᱭᱚᱱ ᱟᱨ ᱢᱚᱨᱚᱱ, ᱵᱷᱚᱨ ᱟᱨ ᱥᱟᱨᱟᱯ ᱜᱮ ᱟᱯᱮ ᱥᱟᱢᱟᱝ ᱨᱮᱧ ᱫᱚᱦᱚ ᱟᱠᱟᱫᱟ᱾ ᱚᱱᱟᱛᱮ ᱡᱤᱭᱚᱱ ᱵᱟᱲᱮ ᱵᱟᱪᱷᱟᱣ ᱡᱚᱝ ᱯᱮ, ᱡᱮᱢᱚᱱ ᱟᱯᱮ ᱟᱨ ᱟᱯᱮ ᱨᱮᱱ ᱵᱚᱸᱥ ᱠᱚ ᱡᱤᱣᱮᱫ ᱯᱮ ᱛᱟᱦᱮᱸ ᱫᱟᱲᱮᱭᱟᱜ᱾ ᱯᱨᱚᱵᱷᱩ ᱟᱯᱮ ᱨᱮᱱ ᱤᱥᱥᱚᱨ ᱫᱩᱞᱟᱹᱲᱮ ᱯᱮ, ᱩᱱᱤᱭᱟᱜ ᱟᱲᱟᱝ ᱦᱮᱛᱟᱣ ᱛᱟᱭ ᱯᱮ, ᱟᱨ ᱩᱱᱤ ᱨᱮᱜᱮ ᱡᱟᱢᱟᱲ ᱟᱠᱟᱱ ᱛᱟᱦᱮᱱ ᱯᱮ᱾ ᱮᱱᱛᱮ ᱚᱱᱟ ᱠᱟᱱ ᱜᱮᱭᱟ ᱟᱯᱮ ᱞᱟᱹᱜᱤᱫ ᱡᱤᱭᱚᱱ ᱟᱨ ᱰᱷᱮᱨ ᱫᱤᱱ ᱵᱟᱦᱟᱵ ᱫᱚ, ᱡᱮᱢᱚᱱ ᱯᱨᱚᱵᱷᱩ ᱟᱯᱮ ᱨᱮᱱ ᱦᱟᱯᱲᱟᱢ ᱠᱚ ᱟᱵᱨᱟᱦᱟᱢ, ᱤᱥᱟᱦᱟᱠ ᱟᱨ ᱡᱟᱠᱚᱵ ᱛᱮᱠᱚ ᱮᱢᱟ ᱠᱚ ᱞᱟᱹᱜᱤᱫ ᱮ ᱠᱤᱨᱭᱟᱹᱣᱟᱫ ᱠᱚ ᱫᱤᱥᱚᱢ ᱨᱮ ᱵᱮᱨᱮᱞ ᱟᱠᱟᱱ ᱯᱮ ᱛᱟᱦᱮᱱ᱾ ᱤᱥᱥᱚᱨ ᱵᱟᱵᱟᱭ ᱱᱚᱣᱟ ᱠᱟᱛᱷᱟ ᱯᱟᱲᱦᱟᱣ ᱮᱱᱛᱮ ᱵᱷᱚᱨ ᱟᱵᱚᱱ ᱢᱟ᱾ ᱫᱮᱞᱟ ᱠᱷᱟᱴᱚ ᱢᱟᱪᱷᱟ ᱵᱚᱱ ᱠᱚᱭᱟ᱾ ᱥᱮᱨᱢᱟ ᱨᱮᱱ ᱡᱤᱣᱮᱫ ᱤᱥᱥᱚᱨ, ᱟᱹᱰᱤ ᱜᱩᱱᱢᱟᱱ ᱡᱚᱦᱟᱨ ᱛᱮᱦᱮᱧᱟᱜ ᱱᱚᱣᱟ ᱢᱚᱡᱽ ᱟᱹᱛ ᱞᱟᱹᱜᱤᱫ ᱛᱮ᱾ ᱯᱨᱚᱵᱷᱩ, ᱱᱤᱭᱟᱹ ᱚᱠᱛᱮ ᱨᱮ ᱟᱞᱮ ᱫᱚ ᱟᱢ ᱥᱩᱨ ᱨᱮᱞᱮ ᱦᱮᱡ ᱟᱠᱟᱱᱟ ᱟᱢᱟᱜ ᱠᱟᱛᱷᱟ ᱠᱷᱚᱱ ᱜᱟᱱᱰᱚᱱ ᱞᱟᱹᱜᱤᱫ ᱛᱮ᱾ ᱟᱨ ᱚᱠᱟ ᱠᱟᱛᱷᱟ ᱞᱮ ᱯᱟᱲᱦᱟᱣ ᱠᱮᱫ, ᱯᱨᱚᱵᱷᱩ, ᱚᱱᱟ ᱠᱟᱛᱷᱟ ᱵᱷᱚᱨᱟᱜ ᱢᱮ᱾ ᱟᱢ ᱨᱮᱱ ᱜᱩᱛᱤ ᱞᱟᱲ ᱪᱟᱲᱮ ᱢᱮ, ᱟᱸᱡᱚᱢ ᱡᱚᱛᱚ ᱦᱚᱲ ᱜᱮ ᱵᱷᱚᱨ ᱠᱚ ᱢᱮ᱾ ᱯᱨᱚᱵᱷᱩ, ᱟᱜ ᱠᱚᱴᱟᱜ ᱠᱚ, ᱛᱟᱹᱠᱤᱡᱟᱜ ᱠᱚ, ᱵᱟᱝ ᱜᱟᱱᱚᱜᱼᱟᱜ ᱠᱚ ᱟᱞᱮ ᱠᱷᱚᱱ ᱥᱟᱺᱜᱤᱧ ᱢᱮ, ᱡᱮᱢᱚᱱ ᱢᱚᱡᱽ ᱞᱮᱠᱟᱛᱮ ᱟᱢᱟᱜ ᱠᱟᱛᱷᱟ ᱞᱮ ᱟᱸᱡᱚᱢ ᱫᱟᱲᱮᱭᱟᱜ, ᱜᱟᱱᱰᱚᱱ ᱫᱟᱲᱮᱭᱟᱜ, ᱟᱢᱟᱜ ᱧᱩᱛᱩᱢ ᱞᱮ ᱢᱟᱨᱟᱝ ᱫᱟᱲᱮᱭᱟᱛᱟᱢ᱾ ᱡᱚᱛᱚ ᱟᱢᱟᱜ ᱛᱤᱨᱮ ᱡᱤᱢᱟᱹ ᱛᱩᱞᱩᱡ ᱱᱚᱣᱟ ᱞᱮ ᱠᱚᱭ ᱠᱮᱫᱟ ᱵᱟᱵᱟᱧᱪᱚ ᱡᱤᱥᱩ ᱧᱩᱛᱩᱢ ᱛᱮ, ᱟᱸᱡᱚᱢ ᱛᱟᱞᱮ ᱢᱮ᱾ ᱟᱢᱮᱱ᱾ ᱛᱮᱦᱮᱧ ᱫᱚ ᱵᱷᱚᱨ ᱟᱨ ᱥᱟᱨᱟᱯ ᱵᱟᱵᱚᱛ ᱵᱟᱰᱟᱭ ᱡᱚᱝ, ᱱᱚᱣᱟ ᱵᱚᱦᱚᱜ ᱠᱟᱛᱷᱟ ᱥᱟᱞᱟᱜ ᱵᱚᱱ ᱜᱟᱞᱢᱟᱨᱟᱜᱼᱟ᱾ ᱵᱷᱚᱨ ᱟᱨ ᱥᱟᱨᱟᱯ ᱵᱟᱵᱚᱛ ᱛᱮ᱾ ᱟᱨ ᱟᱵᱚ ᱫᱚ ᱥᱚᱥᱛᱚᱨ ᱵᱚᱱ ᱯᱟᱲᱦᱟᱣ ᱞᱮᱠᱷᱟᱱ, ᱵᱷᱚᱨ ᱟᱨ ᱥᱟᱨᱟᱯ ᱱᱚᱣᱟ ᱫᱚ ᱱᱚᱣᱟ ᱵᱟᱱᱟᱨ ᱜᱮ ᱵᱟᱭᱵᱮᱞ ᱨᱮᱭᱟᱜ ᱠᱷᱟᱥ ᱵᱤᱥᱚᱭ ᱠᱟᱱᱟ᱾ ᱤᱥᱥᱚᱨ ᱵᱟᱵᱟ ᱫᱚ ᱢᱟᱱᱣᱟ ᱠᱚ ᱥᱟᱢᱟᱝ ᱨᱮ ᱵᱷᱚᱨ ᱟᱨ ᱥᱟᱨᱟᱯ ᱵᱟᱱᱟᱨ ᱜᱮᱭᱮ ᱫᱚᱦᱚ ᱟᱠᱟᱫᱟ, ᱡᱤᱭᱚᱱ ᱟᱨ ᱢᱚᱨᱚᱱ ᱮ ᱫᱚᱦᱚ ᱟᱠᱟᱫᱟ᱾ ᱟᱨ ᱤᱥᱥᱚᱨᱟᱜ ᱥᱟᱱᱟ ᱫᱚ ᱱᱚᱣᱟ ᱠᱟᱱ ᱜᱮᱭᱟ, ᱡᱮᱢᱚᱱ ᱢᱟᱱᱣᱟ ᱫᱚ ᱵᱷᱚᱨ ᱟᱨ ᱡᱤᱭᱚᱱ ᱠᱚ ᱵᱟᱪᱷᱟᱣ ᱡᱚᱝ᱾ ᱟᱫᱚ ᱢᱟᱱᱣᱟ ᱫᱚ ᱚᱱᱟ ᱵᱟᱪᱷᱟᱣ ᱡᱚᱝ ᱨᱮᱭᱟᱜ ᱢᱤᱫᱴᱮᱱ ᱟᱡᱟᱫᱤ ᱠᱚ ᱧᱟᱢ ᱟᱠᱟᱫᱟ᱾ ᱟᱫᱚ ᱢᱟᱱᱣᱟ ᱫᱚ ᱚᱠᱟᱴᱟᱜ, ᱡᱟᱦᱟᱸᱴᱟᱜ ᱠᱚ ᱵᱟᱪᱷᱟᱣ, ᱪᱟᱦᱮ ᱡᱤᱭᱚᱱ ᱠᱚ ᱵᱟᱪᱷᱟᱣ ᱟᱨ ᱵᱷᱚᱨ ᱠᱚ ᱵᱟᱪᱷᱟᱣ ᱠᱷᱟᱱ, ᱚᱱᱟ ᱞᱮᱠᱟ ᱜᱮ ᱩᱱᱠᱩ ᱫᱚ ᱠᱚ ᱵᱷᱚᱨ ᱠᱚ ᱧᱟᱢᱟ, ᱥᱮ ᱵᱚᱱ ᱢᱮᱱᱟ ᱠᱩᱲᱟᱹᱭ ᱠᱚ ᱧᱟᱢᱟ᱾ ᱟᱨ ᱡᱩᱫᱤ ᱥᱟᱨᱟᱯ ᱟᱨ ᱢᱚᱨᱚᱱ ᱠᱚ ᱵᱟᱪᱷᱟᱣ ᱠᱷᱟᱱ, ᱩᱱᱠᱩᱣᱟᱜ ᱡᱤᱭᱚᱱ ᱫᱚ ᱚᱱᱠᱟ ᱜᱮ ᱦᱩᱭᱩᱜᱼᱟ᱾ ᱟᱫᱚ ᱛᱮᱦᱮᱧ ᱫᱚ ᱟᱵᱚ ᱫᱚ ᱱᱚᱣᱟ ᱵᱟᱵᱚᱛ ᱛᱮᱵᱚᱱ ᱜᱟᱞᱢᱟᱨᱟᱜᱼᱟ᱾ ᱟᱫᱚ ᱥᱟᱱᱟᱢ ᱠᱷᱚᱱ ᱢᱟᱲᱟᱝ ᱨᱮ ᱟᱵᱚ ᱫᱚ ᱱᱚᱣᱟ ᱵᱚᱱ ᱧᱮᱞᱟ ᱡᱮ ᱵᱷᱚᱨ ᱟᱨ ᱥᱟᱨᱟᱯ ᱫᱚ ᱪᱮᱫ ᱠᱟᱱᱟ ᱢᱮᱱᱛᱮ᱾ ᱟᱫᱚ ᱵᱷᱚᱨ ᱵᱟᱵᱚᱛ ᱵᱚᱱ ᱢᱮᱱᱠᱷᱟᱱ, ᱵᱷᱚᱨ ᱫᱚ ᱪᱮᱫ ᱠᱟᱱᱟ? ᱟᱫᱚ ᱠᱷᱟᱴᱚ ᱛᱮ ᱱᱚᱣᱟ ᱵᱚᱱ ᱢᱮᱱ ᱫᱟᱲᱮᱭᱟᱜᱼᱟ, ᱵᱷᱚᱨ ᱫᱚ ᱪᱮᱫ ᱠᱟᱱᱟ? ᱵᱷᱚᱨ ᱫᱚ ᱤᱥᱥᱚᱨᱟᱜ ᱢᱤᱫᱴᱮᱱ ᱵᱤᱥᱮᱥ ᱫᱟᱭᱟ ᱟᱨ ᱨᱩᱠᱷᱤᱭᱟᱹ ᱠᱟᱱᱟ᱾ ᱚᱱᱟ ᱠᱷᱟᱴᱚ ᱛᱮᱫᱚ ᱱᱚᱣᱟ ᱵᱚᱱ ᱢᱮᱱ ᱫᱟᱲᱮᱭᱟᱜᱼᱟ᱾ ᱡᱚᱵᱟᱜ ᱯᱩᱛᱷᱤ ᱯᱟᱹᱦᱤᱞ ᱦᱟᱹᱴᱤᱧ ᱟᱨ ᱚᱱᱟ ᱨᱮᱭᱟᱜ 10 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱱᱚᱝᱠᱟᱭ ᱢᱮᱱᱮᱫ ᱠᱟᱱᱟ, ᱟᱢ ᱫᱚ ᱪᱮᱫ ᱩᱱᱤ ᱵᱮᱲᱦᱟᱭ ᱛᱮ ᱟᱨ ᱩᱱᱤᱭᱟᱜ ᱚᱲᱟᱜ ᱟᱨ ᱚᱠᱟ ᱠᱚ ᱢᱮᱱᱟᱜ ᱛᱟᱭ ᱚᱱᱟ ᱵᱮᱲᱦᱟᱭ ᱛᱮ ᱪᱮᱫ ᱵᱟᱢ ᱮᱥᱮᱫ ᱟᱹᱪᱩᱨ ᱟᱠᱟᱫᱟ? ᱟᱢ ᱫᱚ ᱩᱱᱤᱢ ᱵᱷᱚᱨ ᱟᱠᱟᱣᱟᱫᱮᱭᱟ, ᱚᱱᱟᱛᱮ ᱩᱱᱤ ᱨᱮᱱ ᱟᱹᱥᱩᱞ ᱡᱟᱱᱣᱟᱨ ᱠᱚᱛᱮ ᱫᱤᱥᱚᱢ ᱫᱚ ᱯᱮᱨᱮᱡ ᱟᱠᱟᱱᱟ᱾ ᱛᱚᱵᱮ ᱱᱚᱰᱮ ᱡᱚᱵᱟᱜ ᱯᱩᱛᱷᱤ ᱨᱮᱵᱚᱱ ᱯᱟᱲᱦᱟᱣᱮᱫ ᱠᱟᱱᱟ, ᱡᱚᱵ ᱫᱚ ᱟᱹᱰᱤ ᱠᱤᱥᱟᱹᱬ ᱦᱚᱲᱮ ᱛᱟᱦᱮᱸ ᱠᱟᱱᱟ, ᱵᱷᱚᱨᱟᱱ ᱦᱚᱲᱮ ᱛᱟᱦᱮᱸ ᱠᱟᱱᱟ᱾ ᱟᱨ ᱚᱸᱰᱮ ᱫᱚ ᱵᱤᱥᱮᱥ ᱱᱚᱣᱟ ᱵᱚᱱ ᱧᱮᱞᱮᱫ ᱠᱟᱱᱟ, ᱤᱥᱥᱚᱨᱟᱜ ᱫᱟᱭᱟ ᱟᱨ ᱩᱱᱤᱭᱟᱜ ᱨᱩᱠᱷᱤᱭᱟᱹ ᱩᱱᱤᱭᱟᱜ ᱡᱤᱵᱚᱱ ᱨᱮ ᱚᱱᱟ ᱫᱚ ᱛᱟᱦᱮᱸ ᱠᱟᱱᱟ ᱢᱮᱱᱛᱮ᱾ ᱟᱨ ᱤᱱᱟᱹ ᱠᱟᱛᱮ ᱥᱟᱨᱟᱯ ᱫᱚ ᱪᱮᱫ ᱠᱟᱱᱟ? ᱥᱟᱨᱟᱯ ᱫᱚᱵᱚᱱ ᱢᱮᱱ ᱞᱮᱠᱷᱟᱱ, ᱦᱤᱱᱫᱤ ᱛᱮᱫᱚ ᱠᱚ ᱢᱮᱱᱟ ᱢᱤᱫᱴᱮᱱ ᱟᱞᱚᱠᱤᱠ ᱥᱚᱠᱛᱤ ᱥᱮ ᱥᱩᱯᱟᱨ ᱱᱮᱪᱟᱨᱟᱞ ᱯᱟᱣᱟᱨ ᱠᱟᱱᱟ᱾ ᱚᱱᱮ ᱚᱠᱟᱴᱟᱜ ᱫᱚ ᱟᱵᱚ ᱠᱚ ᱞᱚᱠᱥᱟᱱ ᱵᱚᱱ ᱟᱨ ᱱᱚᱥᱴᱚ ᱵᱚᱱ ᱨᱮᱭᱟᱜ ᱮ ᱠᱟᱹᱢᱤᱭᱮᱫ ᱠᱟᱱ, ᱦᱮᱸ? ᱟᱨ ᱤᱥᱥᱚᱨᱟᱜ ᱵᱷᱚᱨ ᱧᱟᱢ ᱠᱷᱚᱱᱮ ᱨᱚᱠᱟᱣᱮᱫ ᱵᱚᱱ, ᱱᱚᱣᱟ ᱫᱚ ᱥᱟᱨᱟᱯ ᱠᱟᱱᱟ᱾ ᱟᱫᱚ ᱵᱷᱚᱨ ᱟᱨ ᱥᱟᱨᱟᱯ ᱵᱟᱱᱟᱨ ᱜᱮ ᱱᱚᱣᱟ ᱫᱚ ᱢᱤᱫ ᱵᱤᱱ ᱧᱮᱞᱚᱜ ᱡᱤᱣᱚᱱᱟᱜ ᱢᱤᱫᱴᱮᱱ ᱱᱤᱭᱚᱢ ᱥᱮ ᱵᱚᱱ ᱢᱮᱱᱟ ᱫᱟᱲᱮ ᱠᱟᱱᱟ᱾ ᱟᱨ ᱱᱚᱣᱟ ᱵᱟᱱᱟᱨ ᱨᱮᱜᱮ ᱟᱞᱚᱠᱤᱠ ᱥᱚᱠᱛᱤ ᱢᱮᱱᱟᱜᱼᱟ᱾ ᱵᱷᱚᱨ ᱫᱚ ᱟᱵᱚ ᱞᱟᱹᱜᱤᱫ ᱢᱚᱡᱟᱜ ᱮ ᱟᱹᱜᱩᱭᱟ, ᱢᱚᱡᱟᱜ ᱮ ᱧᱮᱞ ᱦᱚᱪᱚ ᱵᱚᱱᱟ, ᱢᱮᱱᱠᱷᱟᱱ ᱥᱟᱨᱟᱯ ᱫᱚ ᱟᱵᱚᱣᱟᱜ ᱡᱤᱭᱚᱱ ᱨᱮ ᱵᱟᱹᱲᱤᱡᱟᱜ ᱮ ᱟᱹᱜᱩᱭᱟ ᱟᱨ ᱵᱟᱹᱲᱤᱡᱟᱜ ᱮ ᱧᱮᱞ ᱦᱚᱪᱚ ᱵᱚᱱᱟ᱾ ᱵᱟᱭᱵᱮᱞ ᱨᱮ ᱱᱚᱣᱟ ᱵᱟᱱᱟᱨ ᱵᱤᱥᱚᱭ ᱜᱮ ᱟᱹᱰᱤ ᱠᱷᱟᱥ ᱵᱤᱥᱚᱭ ᱠᱟᱱᱟ᱾ ᱱᱚᱣᱟ ᱵᱟᱱᱟᱨ ᱨᱮ ᱥᱚᱢᱟᱱ ᱛᱮᱫ ᱫᱚ ᱱᱚᱣᱟ ᱵᱚᱱ ᱧᱮᱞ ᱫᱟᱲᱮᱭᱟᱜᱼᱟ ᱡᱮ ᱵᱟᱱᱟᱨ ᱜᱮ ᱢᱟᱱᱣᱟ ᱡᱤᱭᱚᱱ ᱨᱮ ᱢᱤᱫᱴᱮᱱ ᱵᱤᱥᱮᱥ ᱯᱨᱚᱵᱷᱟᱣ ᱮ ᱟᱹᱜᱩᱭᱟ᱾ ᱟᱨ ᱚᱱᱟ ᱯᱨᱚᱵᱷᱟᱣ ᱫᱚ ᱢᱤᱫ ᱦᱚᱲ ᱠᱷᱚᱱ ᱮᱴᱟᱜ ᱦᱚᱲ ᱛᱮ, ᱢᱤᱫ ᱥᱚᱢᱟᱡᱽ ᱠᱷᱚᱱ ᱮᱴᱟᱜ ᱥᱚᱢᱟᱡᱽ ᱛᱮ, ᱢᱤᱫ ᱠᱷᱩᱸᱴ ᱠᱷᱚᱱ ᱮᱴᱟᱜ ᱠᱷᱩᱸᱴ ᱛᱮ ᱚᱱᱟ ᱫᱚ ᱩᱪᱟᱹᱲᱚᱜᱼᱟ᱾ ᱟᱨ ᱱᱚᱣᱟ ᱫᱚ ᱢᱤᱫ ᱯᱤᱲᱦᱤ ᱠᱷᱚᱱ ᱮᱴᱟᱜ ᱯᱤᱲᱦᱤ ᱛᱮ ᱪᱟᱞᱟᱜ ᱛᱮᱜᱮ ᱛᱟᱦᱮᱱᱟ, ᱩᱱ ᱦᱟᱹᱵᱤᱡ, ᱛᱤᱱ ᱦᱟᱹᱵᱤᱡ ᱱᱚᱣᱟ ᱠᱟᱴᱟᱣ ᱞᱟᱹᱜᱤᱫ, ᱱᱚᱣᱟ ᱨᱟᱫ ᱞᱟᱹᱜᱤᱫ ᱡᱟᱦᱟᱱᱟᱜ ᱵᱟᱠᱚ ᱪᱤᱠᱟᱭᱮᱫ ᱠᱟᱱ᱾ ᱟᱹᱰᱤ ᱫᱷᱟᱣ ᱡᱟᱦᱟᱸᱭ ᱦᱚᱲ ᱱᱚᱣᱟᱭ ᱟᱴᱠᱟᱨᱮᱫ ᱠᱟᱱ, ᱯᱟᱥᱮᱡ ᱩᱱᱤ ᱫᱚ ᱱᱚᱣᱟ ᱵᱟᱭ ᱵᱩᱡᱷᱟᱹᱣ ᱫᱟᱲᱮᱭᱟᱜᱼᱟ, ᱱᱚᱣᱟ ᱨᱮᱭᱟᱜ ᱮᱦᱚᱵ ᱫᱚ ᱚᱠᱟ ᱠᱷᱚᱱ ᱠᱟᱱᱟ ᱢᱮᱱᱛᱮ᱾ ᱪᱮᱫᱟᱜ ᱡᱮ ᱚᱱᱟ ᱨᱮᱭᱟᱜ ᱮᱦᱚᱵ ᱫᱚ ᱟᱭᱢᱟ ᱵᱚᱪᱷᱚᱨ ᱞᱟᱦᱟᱨᱮ ᱦᱩᱭ ᱫᱟᱲᱮᱭᱟᱜᱼᱟ᱾ ᱟᱵᱚ ᱫᱚ ᱵᱟᱭᱵᱮᱞ ᱨᱮ ᱰᱤᱴᱨᱳᱱᱚᱢᱤᱭᱟᱜ ᱯᱩᱛᱷᱤ ᱟᱨ 28 ᱦᱟᱹᱴᱤᱧ ᱨᱮ ᱟᱵᱚ ᱫᱚᱵᱚᱱ ᱯᱟᱲᱦᱟᱣ ᱫᱟᱲᱮᱭᱟᱜᱼᱟ᱾ ᱚᱸᱰᱮ ᱵᱷᱚᱨ ᱟᱨ ᱥᱟᱨᱟᱯ ᱫᱚ ᱟᱹᱰᱤ ᱰᱤᱴᱮᱞ ᱛᱮ ᱚᱸᱰᱮ ᱫᱚ ᱚᱞ ᱟᱠᱟᱱᱟ᱾ ᱡᱩᱫᱤ ᱯᱟᱹᱦᱤᱞ ᱠᱟᱹᱞᱤ, ᱢᱮᱛᱟᱜ ᱢᱮ ᱰᱤᱴᱨᱳᱱᱚᱢᱤ 28 ᱦᱟᱹᱴᱤᱧ ᱨᱮᱭᱟᱜ ᱯᱟᱹᱦᱤᱞ ᱠᱟᱹᱞᱤ ᱟᱨ ᱫᱚᱥᱟᱨ ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱵᱷᱚᱨ ᱪᱤᱠᱟᱛᱮ ᱦᱤᱡᱩᱜᱼᱟ ᱥᱮ ᱵᱷᱚᱨ ᱨᱮᱭᱟᱜ ᱠᱟᱨᱚᱱ ᱫᱚ ᱪᱮᱫ ᱠᱟᱱᱟ, ᱚᱱᱟ ᱵᱚᱱ ᱧᱮᱞᱮᱫ ᱠᱟᱱᱟ᱾ ᱟᱨ ᱚᱱᱟ ᱫᱚ ᱠᱟᱱᱟ ᱦᱩᱠᱩᱢ ᱵᱟᱛᱟᱣ᱾ ᱡᱩᱫᱤ ᱢᱟᱨᱮ ᱱᱤᱭᱚᱢ ᱨᱮᱵᱚᱱ ᱯᱟᱲᱦᱟᱣ ᱞᱮᱠᱷᱟᱱ, ᱤᱥᱥᱚᱨᱟᱜ ᱦᱩᱠᱩᱢ ᱡᱩᱫᱤ ᱤᱥᱨᱟᱭᱮᱞᱤ ᱠᱚ ᱥᱮ ᱩᱱᱤ ᱨᱮᱱ ᱦᱚᱲ ᱠᱚᱠᱚ ᱵᱟᱛᱟᱣ ᱠᱟᱱ, ᱩᱱᱠᱩᱣᱟᱜ ᱡᱤᱭᱚᱱ ᱨᱮᱫᱚ ᱵᱷᱚᱨ ᱦᱤᱡᱩᱜᱼᱟ᱾ ᱢᱟᱨᱮ ᱵᱚᱱᱫᱚᱵᱚᱥ ᱞᱮᱠᱟᱛᱮ ᱥᱮ ᱯᱩᱨᱟᱱᱤ ᱣᱟᱪᱟ ᱟᱫᱷᱟᱨ ᱛᱮᱵᱚᱱ ᱧᱮᱞᱮᱫ ᱠᱟᱱᱟ, ᱦᱩᱠᱩᱢ ᱵᱟᱛᱟᱣ ᱛᱮ ᱵᱷᱚᱨᱮ ᱟᱹᱜᱩᱭᱟ᱾ ᱱᱟᱣᱟ ᱱᱤᱭᱚᱢ ᱨᱮᱦᱚᱸ ᱥᱮ ᱵᱚᱱ ᱢᱮᱱᱟ ᱱᱟᱣᱟ ᱵᱚᱱᱫᱚᱵᱚᱥ ᱨᱮᱦᱚᱸ ᱴᱷᱤᱠ ᱚᱱᱠᱟᱱᱟᱜ ᱠᱟᱱ ᱜᱮᱭᱟ᱾ ᱱᱟᱣᱟ ᱱᱤᱭᱚᱢ ᱨᱮᱱ ᱵᱤᱥᱣᱟᱥᱤ ᱠᱚ ᱡᱩᱫᱤ ᱯᱨᱚᱵᱷᱩᱣᱟᱜ ᱦᱩᱠᱩᱢ ᱠᱚ ᱵᱟᱛᱟᱣᱟ, ᱛᱚᱵᱮ ᱚᱸᱰᱮ ᱠᱷᱟᱱ ᱩᱱᱠᱩᱣᱟᱜ ᱡᱤᱭᱚᱱ ᱨᱮ ᱵᱷᱚᱨ, ᱢᱮᱛᱟᱜ ᱢᱮ ᱤᱥᱥᱚᱨᱟᱜ ᱫᱟᱭᱟ ᱟᱨ ᱨᱩᱠᱷᱤᱭᱟᱹ ᱵᱚᱱ ᱧᱮᱞ ᱫᱟᱲᱮᱭᱟᱜᱼᱟ᱾ ᱡᱚᱦᱚᱱᱟ ᱵᱷᱟᱹᱜᱤ ᱥᱚᱢᱵᱟᱫ ᱟᱨ 10 ᱦᱟᱹᱴᱤᱧ 27 ᱠᱟᱹᱞᱤ ᱫᱚ ᱱᱚᱝᱠᱟᱭ ᱢᱮᱱᱫᱟ, "ᱤᱧ ᱨᱮᱱ ᱵᱷᱤᱰᱤ ᱠᱚ ᱫᱚ ᱤᱧᱟᱹᱜ ᱟᱲᱟᱝ ᱠᱚ ᱟᱸᱡᱚᱢ ᱮᱫᱟ ᱟᱨ ᱤᱧ ᱫᱚᱧ ᱵᱟᱰᱟᱭ ᱩᱨᱩᱢ ᱟᱠᱟᱫ ᱠᱚᱣᱟ, ᱟᱨ ᱩᱱᱠᱩ ᱫᱚ ᱤᱧ ᱠᱚ ᱯᱟᱸᱡᱟᱭᱤᱫᱤᱧ ᱠᱟᱱᱟ᱾ ᱛᱚᱵᱮ ᱱᱟᱣᱟ ᱱᱤᱭᱚᱢ ᱨᱮᱦᱚᱸ ᱴᱷᱤᱠ ᱚᱱᱠᱟ ᱜᱮ ᱯᱨᱚᱵᱷᱩᱣᱟᱜ ᱟᱲᱟᱝ ᱵᱚᱱ ᱟᱸᱡᱚᱢ, ᱩᱱᱤᱭᱟᱜ ᱟᱲᱟᱝ ᱵᱚᱱ ᱥᱮᱱᱟᱛᱟᱭ, ᱦᱮᱛᱟᱣᱟᱛᱟᱭ, ᱟᱨ ᱩᱱᱤ ᱵᱚᱱ ᱯᱟᱸᱡᱟᱭ ᱠᱷᱟᱱ, ᱛᱚᱵᱮ ᱠᱷᱟᱱ ᱯᱨᱚᱵᱷᱩᱣᱟᱜ ᱵᱚᱨ ᱫᱚᱵᱚᱱ ᱯᱮᱲᱟᱜᱼᱟ᱾ ᱰᱤᱴᱳᱱᱚᱢᱤ ᱯᱩᱛᱷᱤ ᱟᱨ 28 ᱦᱟᱹᱴᱤᱧ 3 ᱠᱟᱹᱞᱤ ᱠᱷᱚᱱ 4 ᱠᱟᱹᱞᱤ ᱫᱚ ᱦᱩᱠᱩᱢ ᱵᱟᱛᱟᱣ ᱨᱮᱭᱟᱜ ᱵᱷᱚᱨ ᱵᱟᱵᱚᱫ ᱛᱮ ᱚᱞ ᱠᱟᱱᱟ᱾ ᱚᱸᱰᱮ ᱫᱚ ᱚᱞ ᱠᱟᱱᱟ ᱡᱮ ᱡᱩᱫᱤ ᱯᱨᱚᱵᱷᱩᱣᱟᱜ ᱠᱟᱛᱷᱟ ᱚᱠᱟ ᱠᱚ ᱵᱚᱱ ᱟᱸᱡᱚᱢ ᱟᱨ ᱚᱱᱟ ᱞᱮᱠᱟ ᱵᱚᱱ ᱪᱟᱞᱟᱜ ᱠᱷᱟᱱ, ᱛᱚᱵᱮ ᱵᱷᱚᱨ ᱠᱚᱵᱚᱱ ᱯᱟᱲᱟᱜᱼᱟ ᱥᱟᱱᱟᱢ ᱡᱟᱭᱜᱟ ᱨᱮ᱾ ᱥᱟᱨᱟᱯ ᱫᱚ ᱴᱷᱤᱠ ᱚᱱᱟ ᱨᱮᱭᱟᱜ ᱩᱞᱴᱟᱹ ᱠᱟᱱᱟ᱾ ᱡᱩᱫᱤ ᱥᱟᱨᱟᱯ ᱵᱟᱵᱚᱫ ᱵᱚᱱ ᱜᱟᱞᱢᱟᱨᱟᱜ ᱠᱷᱟᱱ, ᱥᱟᱨᱟᱯ ᱫᱚ ᱪᱤᱠᱟᱛᱮ ᱦᱤᱡᱩᱜᱼᱟ? ᱟᱫᱚ ᱚᱱᱟ ᱫᱚ ᱱᱚᱣᱟ ᱛᱮ ᱦᱤᱡᱩᱜᱼᱟ, ᱵᱮᱦᱩᱠᱩᱢ ᱵᱟᱛᱟᱣ ᱤᱭᱟᱹᱛᱮ᱾ ᱡᱩᱫᱤ ᱤᱥᱚᱨᱟᱜ ᱦᱩᱠᱩᱢ ᱵᱟᱵᱚᱱ ᱵᱟᱛᱟᱣ ᱠᱷᱟᱱ, ᱟᱵᱚᱣᱟᱜ ᱡᱤᱭᱚᱱ ᱨᱮ ᱚᱱᱟ ᱫᱚ ᱪᱮᱫ ᱦᱤᱡᱩᱜᱼᱟ? ᱥᱟᱨᱟᱯ ᱦᱤᱡᱩᱜᱼᱟ᱾ ᱰᱤᱴᱳᱱᱚᱢᱤ ᱯᱩᱛᱷᱤ 28 ᱦᱟᱹᱴᱤᱧ 15 ᱠᱟᱹᱞᱤ ᱠᱷᱚᱱ ᱞᱟᱦᱟ ᱥᱮᱫ ᱛᱮ ᱥᱟᱨᱟᱯ ᱵᱟᱵᱚᱫ ᱛᱮ ᱚᱞ ᱟᱠᱟᱱᱟ᱾ ᱟᱫᱚ ᱤᱥᱚᱨᱟᱜ ᱦᱩᱠᱩᱢ ᱵᱟᱛᱟᱣ ᱠᱚᱣᱟᱜ ᱡᱤᱭᱚᱱ ᱨᱮ ᱫᱚ ᱪᱮᱫ ᱵᱚᱱ ᱧᱮᱞᱮᱫ ᱠᱟᱱᱟ? ᱤᱥᱚᱨᱟᱜ ᱚᱠᱟᱴᱟᱜ ᱵᱷᱚᱨ ᱠᱟᱱ, ᱥᱮ ᱵᱚᱱ ᱢᱮᱱ ᱠᱮᱭᱟ, ᱱᱚᱝᱠᱟ ᱵᱚᱱ ᱢᱮᱱ ᱫᱟᱲᱮᱭᱟᱜᱼᱟ, ᱱᱚᱝᱠᱟ ᱵᱚᱱ ᱢᱮᱱᱟ ᱡᱮ ᱡᱟᱦᱟᱸᱭ ᱦᱚᱲ ᱤᱥᱚᱨᱟᱜ ᱦᱩᱠᱩᱢ ᱵᱟᱠᱚ ᱵᱟᱛᱟᱣᱮᱫ ᱠᱟᱱ, ᱥᱮ ᱤᱥᱚᱨᱟᱜ ᱦᱩᱠᱩᱢ ᱵᱮᱵᱟᱛᱟᱣ ᱠᱚᱣᱟᱜ ᱡᱤᱭᱚᱱ ᱨᱮ ᱤᱥᱚᱨᱟᱜ ᱵᱤᱪᱟᱹᱨ ᱫᱚ ᱥᱟᱨᱟᱯ ᱠᱚ ᱢᱮᱛᱟᱣᱟᱜᱼᱟ᱾ ᱟᱨ ᱡᱟᱦᱟᱸᱭ ᱦᱚᱲ ᱤᱥᱚᱨᱟᱜ ᱦᱩᱠᱩᱢ ᱠᱚ ᱵᱟᱛᱟᱣᱮᱫ ᱠᱟᱱ, ᱩᱱᱠᱩᱣᱟᱜ ᱡᱤᱭᱚᱱ ᱨᱮ ᱤᱥᱚᱨᱟᱜ ᱵᱤᱪᱟᱹᱨ ᱥᱮ ᱱᱭᱟᱭ ᱫᱚ ᱵᱷᱚᱨ ᱠᱚ ᱢᱮᱛᱟᱣᱟᱜᱼᱟ᱾ ᱨᱳᱢᱤ ᱠᱚᱣᱟᱜ ᱪᱤᱴᱷᱤ ᱟᱨ 11 ᱟᱜ ᱦᱟᱹᱴᱤᱧ 22 ᱠᱟᱹᱞᱤ ᱨᱮ ᱟᱵᱚ ᱫᱚ ᱚᱸᱰᱮ ᱵᱷᱚᱨ ᱟᱨ ᱥᱟᱨᱟᱯ ᱫᱚ ᱪᱮᱫᱟᱜ ᱦᱤᱡᱩᱜ ᱠᱟᱱᱟ, ᱚᱱᱟ ᱵᱚᱱ ᱧᱮᱞᱮᱫ ᱠᱟᱱᱟ᱾ ᱵᱷᱚᱨ ᱫᱚ ᱤᱥᱚᱨᱟᱜ ᱫᱟᱭᱟ ᱛᱮ ᱦᱤᱡᱩᱜ ᱠᱟᱱᱟ ᱟᱨ ᱥᱟᱨᱟᱯ ᱫᱚ ᱩᱱᱤᱭᱟᱜ ᱵᱤᱪᱟᱹᱨ ᱛᱮ ᱦᱤᱡᱩᱜ ᱠᱟᱱᱟ, ᱚᱱᱟ ᱵᱚᱱ ᱧᱮᱞᱮᱫ ᱠᱟᱱᱟ᱾ ᱚᱸᱰᱮ ᱫᱚ ᱱᱚᱝᱠᱟ ᱚᱞ ᱠᱟᱱᱟ, ᱨᱳᱢᱤ 11 ᱟᱜ ᱦᱟᱹᱴᱤᱧ ᱟᱨ 22 ᱠᱟᱹᱞᱤ, ᱚᱱᱟᱛᱮ ᱤᱥᱚᱨ ᱫᱚ ᱛᱤᱱᱟᱹᱜ ᱫᱟᱭᱟᱤᱡ ᱟᱨ ᱛᱤᱱᱟᱹᱜ ᱟᱡᱷᱟᱴᱤᱡ ᱠᱟᱱᱟᱭ, ᱚᱱᱟ ᱵᱟᱲᱮ ᱦᱩᱫᱤᱥ ᱢᱮ᱾ ᱚᱠᱚᱭ ᱠᱚ ᱧᱩᱨᱦᱟᱹ ᱟᱠᱟᱱ, ᱩᱱᱠᱩ ᱞᱟᱹᱜᱤᱫ ᱫᱚᱭ ᱟᱡᱷᱟᱴ ᱮᱱᱟ, ᱢᱮᱱᱠᱷᱟᱱ ᱟᱢ ᱞᱟᱹᱜᱤᱫ ᱫᱚ ᱫᱟᱭᱟ ᱟᱹᱱᱤᱡ ᱜᱮ, ᱠᱷᱟᱹᱡᱩᱜ ᱩᱱᱤᱭᱟᱜ ᱫᱟᱭᱟ ᱞᱟᱛᱟᱨ ᱨᱮᱢ ᱛᱟᱦᱮᱱ, ᱟᱨ ᱵᱟᱝᱠᱷᱟᱱ ᱟᱢ ᱦᱚᱸᱢ ᱢᱟᱜ ᱜᱤᱰᱤ ᱚᱪᱚᱜᱼᱟ᱾ ᱛᱚᱵᱮ ᱟᱹᱰᱤ ᱯᱩᱥᱴᱟᱹᱣ ᱜᱮᱭᱟ ᱡᱮ ᱤᱥᱚᱨᱟᱜ ᱫᱟᱭᱟ ᱡᱩᱫᱤ ᱵᱟᱵᱚᱱ ᱧᱟᱢ ᱠᱷᱟᱱ, ᱛᱚᱵᱮ ᱦᱚᱨ ᱫᱚ ᱵᱟᱵᱚᱱ ᱯᱟᱲᱟᱣᱼᱟ, ᱥᱟᱨᱟᱯ ᱵᱚᱱ ᱯᱟᱲᱟᱣᱼᱟ᱾ ᱱᱤᱛ ᱫᱚᱵᱚᱱ ᱧᱮᱞᱟ, ᱥᱟᱨᱟᱯ ᱫᱚ ᱛᱤᱱᱟᱹᱜ ᱞᱮᱠᱟᱱᱟᱜ ᱛᱟᱦᱮᱱᱟ᱾ ᱵᱷᱚᱨ ᱟᱨ ᱥᱟᱨᱟᱯ ᱪᱮᱫ ᱠᱟᱱᱟ, ᱚᱱᱟ ᱵᱟᱵᱚᱛ ᱵᱚᱱ ᱧᱮᱞ ᱠᱮᱫᱟ᱾ ᱱᱤᱛ ᱫᱚᱵᱚᱱ ᱧᱮᱞᱟ ᱡᱮ ᱥᱟᱨᱟᱯ ᱫᱚ ᱛᱤᱱᱟᱹᱜ ᱞᱮᱠᱟᱱᱟ ᱢᱮᱱᱛᱮ᱾ ᱟᱫᱚ ᱟᱭᱢᱟ ᱞᱮᱠᱟᱱ ᱥᱟᱨᱟᱯ ᱢᱮᱱᱟᱜᱼᱟ, ᱢᱤᱫ ᱵᱟᱨ ᱠᱚᱵᱚᱱ ᱧᱮᱞᱟ᱾ ᱯᱟᱹᱦᱤᱞᱟᱜ ᱫᱚᱵᱚᱱ ᱧᱮᱞᱮᱫ ᱠᱟᱱᱟ ᱠᱟᱛᱷᱟ ᱨᱮᱭᱟᱜ ᱥᱟᱨᱟᱯ, ᱥᱮ ᱠᱚ ᱢᱮᱱᱟ ᱦᱤᱱᱫᱤ ᱫᱚ ᱥᱚᱵᱫ ᱠᱮ ᱥᱟᱨᱟᱯ᱾ ᱵᱷᱚᱨ ᱟᱨ ᱥᱟᱨᱟᱯ ᱵᱟᱱᱟᱨ ᱜᱮ ᱟᱞᱚᱠᱤᱠ ᱥᱚᱠᱛᱤ ᱥᱮ ᱥᱩᱯᱟᱨᱱᱮᱪᱟᱨᱟᱞ ᱯᱟᱣᱟᱨ ᱛᱮ ᱯᱮᱨᱮᱡ ᱟᱜ ᱠᱟᱱᱟ᱾ ᱵᱷᱚᱨ ᱨᱮᱫᱚ ᱤᱥᱚᱨᱟᱜ ᱫᱟᱲᱮ ᱢᱮᱱᱟᱜᱼᱟ ᱟᱨ ᱥᱟᱨᱟᱯ ᱨᱮᱫᱚ ᱥᱚᱭᱛᱟᱱᱟᱜ ᱫᱟᱲᱮ ᱢᱮᱱᱟᱜᱼᱟ᱾ ᱢᱮᱱᱠᱷᱟᱱ ᱱᱚᱣᱟ ᱫᱚ ᱠᱟᱛᱷᱟ ᱠᱟᱱᱟ ᱥᱮ ᱥᱚᱵᱫ ᱠᱟᱱᱟ, ᱚᱱᱮ ᱚᱠᱟᱴᱟᱜ ᱢᱟᱱᱣᱟᱣᱟᱜ ᱡᱤᱭᱚᱱᱮ ᱯᱨᱚᱵᱷᱟᱵᱤᱛᱮᱫ ᱠᱟᱱ ᱟᱨ ᱱᱩᱱᱟᱹᱜ ᱦᱟᱹᱵᱤᱡ ᱩᱱᱤᱭᱟᱜ ᱵᱷᱚᱵᱤᱥᱥᱚ ᱦᱚᱸᱭ ᱛᱚᱭ ᱫᱟᱲᱮᱭᱟᱜᱼᱟ, ᱱᱤᱨᱫᱷᱟᱨᱤᱛ ᱫᱟᱲᱮᱭᱟᱜᱼᱟ ᱟᱨ ᱢᱤᱫ ᱯᱤᱲᱦᱤ ᱠᱷᱚᱱ ᱮᱴᱟᱜ ᱯᱤᱲᱦᱤ ᱛᱮ ᱚᱱᱟ ᱫᱚ ᱪᱟᱞᱟᱜ ᱛᱮᱜᱮ ᱛᱟᱦᱮᱱᱟ᱾ ᱟᱵᱚ ᱫᱚ ᱡᱩᱫᱤ ᱰᱤᱴᱨᱳᱱᱚᱢᱤ ᱯᱩᱛᱷᱤ ᱚᱱᱟ ᱨᱮ 27 ᱦᱟᱹᱴᱤᱧ ᱟᱨ ᱚᱱᱟ ᱨᱮ 11 ᱠᱟᱹᱞᱤ ᱠᱷᱚᱱ 26 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱚᱱᱟ ᱵᱷᱚᱨ ᱟᱨ ᱥᱟᱨᱟᱯ ᱨᱮᱭᱟᱜ ᱠᱟᱛᱷᱟ ᱵᱟᱵᱚᱛ ᱛᱮᱵᱚᱱ ᱯᱟᱲᱦᱟᱣ ᱧᱟᱢᱮᱫ ᱠᱟᱱᱟ᱾ ᱚᱸᱰᱮ ᱫᱚ ᱵᱚᱱ ᱧᱮᱞᱮᱫ ᱠᱟᱱᱟ ᱡᱮ ᱛᱩᱨᱩᱭ ᱜᱚᱴᱮᱱ ᱠᱷᱩᱸᱴ ᱫᱚ ᱜᱤᱨᱤᱡᱤᱢ, ᱢᱮᱛᱟᱜ ᱢᱮ, ᱥᱮ ᱜᱮᱨᱤᱥᱤᱢ ᱵᱩᱨᱩ ᱨᱮ ᱫᱮᱡ ᱠᱟᱛᱮ ᱩᱱᱠᱩ ᱫᱚ ᱵᱷᱚᱨ ᱠᱟᱛᱷᱟ ᱠᱚ ᱨᱚᱲᱟ, ᱚᱱᱟ ᱠᱚ ᱢᱮᱱ ᱦᱚᱪᱚ ᱠᱟᱱᱟ᱾ ᱟᱨ ᱩᱱᱠᱩ ᱠᱷᱩᱸᱴ ᱫᱚ ᱠᱟᱱᱟ ᱠᱚ ᱥᱤᱢᱚᱱ, ᱞᱮᱵᱤ, ᱡᱮᱦᱩᱫᱟ, ᱤᱥᱥᱟᱠᱟᱨ, ᱡᱳᱥᱮᱯ ᱟᱨ ᱵᱮᱧᱡᱟᱢᱤᱱ᱾ ᱱᱩᱠᱩ ᱠᱚᱫᱚ ᱜᱮᱨᱤᱥᱤᱢ ᱥᱮ ᱜᱤᱨᱤᱡᱤᱢ ᱵᱩᱨᱩ ᱨᱮ ᱫᱮᱡ ᱠᱟᱛᱮ ᱵᱷᱚᱨ ᱠᱟᱛᱷᱟ ᱨᱚᱲ ᱞᱟᱹᱜᱤᱫ ᱥᱮ ᱜᱷᱳᱥᱱᱟᱭ ᱞᱟᱹᱜᱤᱫ ᱠᱚ ᱢᱮᱱ ᱦᱚᱪᱚ ᱠᱟᱱᱟ᱾ ᱤᱱᱟᱹ ᱠᱟᱛᱮ ᱛᱩᱨᱩᱭ ᱠᱷᱩᱸᱴ ᱫᱚ ᱮᱵᱟᱞ ᱵᱩᱨᱩ ᱨᱮ ᱫᱮᱡ ᱠᱟᱛᱮ ᱥᱟᱨᱟᱯ ᱨᱮᱭᱟᱜ ᱠᱟᱛᱷᱟ ᱨᱚᱲ ᱞᱟᱹᱜᱤᱫ ᱠᱚ ᱢᱮᱱ ᱦᱚᱪᱚ ᱠᱟᱱᱟ᱾ ᱱᱩᱠᱩ ᱠᱷᱩᱸᱴ ᱫᱚ ᱠᱟᱱᱟ ᱠᱚ ᱨᱩᱵᱮᱱ, ᱜᱟᱫ, ᱟᱥᱮᱨ, ᱡᱮᱵᱩᱞᱩᱱ, ᱫᱟᱱ ᱟᱨ ᱱᱟᱯᱛᱟᱞᱤ᱾ ᱱᱩᱠᱩ ᱠᱟᱱᱟ ᱠᱚ᱾ ᱟᱨ ᱛᱤᱨᱮ ᱟᱵᱚ ᱫᱚ ᱚᱱᱟ ᱰᱤᱴᱨᱳᱱᱚᱢᱤ ᱯᱩᱛᱷᱤ 27 ᱦᱟᱹᱴᱤᱧ 11 ᱠᱟᱹᱞᱤ ᱠᱷᱚᱱ 26 ᱠᱟᱹᱞᱤ ᱵᱚᱱ ᱯᱟᱲᱦᱟᱣᱟ, ᱚᱸᱰᱮ ᱫᱚ ᱛᱩᱨᱩᱭ ᱜᱚᱴᱮᱱ ᱠᱟᱛᱷᱟ ᱵᱚᱱ ᱧᱟᱢᱮᱫ ᱠᱟᱱᱟ, ᱥᱮ ᱛᱩᱨᱩᱭ ᱜᱚᱴᱮᱱ ᱠᱟᱨᱚᱱ ᱵᱚᱱ ᱧᱟᱢᱮᱫ ᱠᱟᱱᱟ, ᱚᱱᱮ ᱚᱠᱟᱴᱟᱜ ᱛᱮ ᱥᱟᱨᱟᱯ ᱦᱮᱡ ᱫᱟᱲᱮᱭᱟᱜ᱾ 15ᱟᱜ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱡᱚᱛᱚ ᱢᱤᱫ ᱫᱚᱢ ᱛᱮ ᱵᱟᱹᱧ ᱯᱟᱲᱦᱟᱣ ᱦᱚᱪᱚ ᱵᱚᱱᱟ, ᱪᱮᱫᱟᱜ ᱡᱮ ᱟᱹᱰᱤ ᱡᱤᱞᱤᱧᱟᱜ ᱠᱟᱱᱟ᱾ ᱟᱫᱚ ᱟᱯᱮᱭᱟᱜ ᱵᱟᱭᱵᱮᱞ ᱩᱰᱩᱠ ᱠᱟᱛᱮ ᱯᱮ ᱫᱚᱦᱚ ᱫᱟᱲᱮ ᱛᱟᱵᱚᱱᱟ ᱟᱨ ᱟᱯᱮ ᱛᱮᱯᱮ ᱯᱟᱲᱦᱟᱣ ᱫᱟᱲᱮᱭᱟᱜᱼᱟ᱾ 15ᱟᱜ ᱠᱟᱹᱞᱤ ᱨᱮᱫᱚ ᱚᱞ ᱠᱟᱱᱟ ᱡᱮ ᱢᱩᱨᱦᱩᱫ ᱥᱮᱣᱟ ᱫᱚ ᱢᱟᱱᱣᱟᱣᱟᱜ ᱡᱤᱭᱚᱱ ᱨᱮ ᱥᱟᱨᱟᱯᱮ ᱟᱹᱜᱩᱭᱟ᱾ ᱚᱸᱰᱮ ᱫᱚ ᱱᱚᱝᱠᱟ ᱚᱞ ᱠᱟᱱᱟ, ᱩᱱᱠᱩ ᱦᱚᱲ ᱫᱚᱠᱚ ᱥᱟᱨᱟᱯᱟᱱ ᱜᱮᱭᱟ, ᱚᱠᱚᱭ ᱫᱚ ᱪᱷᱟᱸᱪ ᱨᱮ ᱫᱩᱞᱟᱜ ᱢᱩᱴᱷᱟᱹᱱ ᱠᱚ, ᱠᱟᱴ ᱨᱮᱱ ᱥᱮ ᱫᱷᱤᱨᱤ ᱨᱮᱱ ᱢᱩᱨᱦᱩᱫ ᱠᱚ ᱨᱚᱜ ᱵᱮᱱᱟᱣᱮᱫ ᱠᱚ ᱟᱨ ᱥᱮᱣᱟᱣᱟᱠᱚ ᱞᱟᱹᱜᱤᱫ ᱫᱟᱱᱟᱝ ᱛᱷᱟᱹᱨᱤ ᱨᱮᱠᱚ ᱫᱚᱦᱚᱭᱮᱫ ᱠᱚ᱾ ᱱᱩᱠᱩ ᱥᱟᱱᱟᱢ ᱢᱩᱨᱦᱩᱫ ᱠᱚᱫᱚ ᱯᱨᱚᱵᱷᱩ ᱤᱥᱥᱚᱨ ᱴᱷᱮᱱ ᱦᱤᱨᱠᱷᱟᱹᱣᱟᱱ ᱡᱤᱱᱤᱥ ᱠᱟᱱᱟ ᱠᱚ ᱟᱨ ᱮᱠᱮᱱ ᱠᱟᱹᱨᱤᱜᱚᱞᱟᱜ ᱛᱤ ᱛᱮᱜᱮ ᱠᱚ ᱵᱮᱱᱟᱣ ᱟᱠᱟᱱᱟ᱾ ᱩᱱᱨᱮ ᱥᱟᱱᱟᱢ ᱠᱚᱠᱚ ᱢᱮᱱᱟ, "ᱟᱢᱤᱱ᱾" ᱛᱚᱵᱮ ᱢᱩᱨᱦᱩᱫ ᱡᱚᱢ, ᱥᱚᱨᱤ, ᱢᱩᱨᱦᱩᱫ ᱥᱮᱣᱟ ᱫᱚ ᱢᱟᱱᱣᱟ ᱡᱤᱭᱚᱱ ᱨᱮ ᱥᱟᱨᱟᱯᱮ ᱟᱹᱜᱩᱭᱟ, ᱟᱹᱰᱤ ᱯᱩᱥᱴᱟᱹᱣ ᱜᱮᱭᱟ᱾ ᱟᱨ ᱤᱱᱟᱹ ᱠᱟᱛᱮ 16ᱟᱜ ᱠᱟᱹᱞᱤ ᱫᱚ ᱫᱚᱥᱟᱨᱟᱜ ᱥᱟᱨᱟᱯ ᱪᱤᱠᱟᱛᱮ ᱦᱤᱡᱩᱜᱼᱟ, ᱚᱱᱟ ᱵᱚᱱ ᱧᱮᱞᱮᱫ ᱠᱟᱱᱟ᱾ ᱟᱨ ᱚᱱᱟ ᱫᱚ ᱠᱟᱱᱟ, ᱜᱚ ᱵᱟᱵᱟ ᱵᱮᱢᱟᱱᱚᱛ ᱞᱮᱠᱚ ᱠᱷᱟᱱ ᱥᱟᱨᱟᱯ ᱦᱤᱡᱩᱜᱼᱟ᱾ ᱚᱸᱰᱮ ᱫᱚ ᱢᱮᱱᱫᱟ, ᱥᱟᱨᱟᱯᱟᱱ ᱜᱮᱭᱟᱭ ᱩᱱᱤ ᱦᱚᱲ ᱫᱚ, ᱚᱠᱚᱭ ᱫᱚ ᱮᱸᱜᱟᱛ ᱟᱨ ᱟᱯᱟᱛ ᱛᱮ ᱵᱮᱢᱟᱱᱚᱛ ᱠᱤᱱ᱾ ᱩᱱᱨᱮ ᱥᱟᱱᱟᱢ ᱦᱚᱲ ᱠᱚ ᱢᱮᱱᱟ, "ᱟᱢᱤᱱ᱾" ᱜᱚ ᱵᱟᱵᱟ ᱵᱮᱢᱟᱱᱚᱛ ᱠᱚᱫᱚ ᱥᱟᱨᱟᱯᱮ ᱟᱹᱜᱩᱭᱟ᱾ ᱚᱱᱟᱛᱮ ᱜᱚ ᱵᱟᱵᱟ ᱫᱚ ᱵᱟᱝ ᱵᱮᱢᱟᱱᱚᱛ ᱠᱚ ᱡᱟᱹᱨᱩᱲ ᱠᱟᱱᱟ, ᱵᱟᱝ ᱚᱯᱚᱢᱟᱱ ᱠᱚ ᱡᱟᱹᱨᱩᱲ ᱠᱟᱱᱟ᱾ 17ᱟᱜ ᱠᱟᱹᱞᱤ ᱠᱷᱚᱱ 19ᱟᱜ ᱠᱟᱹᱞᱤ ᱫᱚᱵᱚᱱ ᱧᱮᱞᱮᱫ ᱠᱟᱱᱟ, ᱵᱟᱭᱢᱟᱱᱤ, ᱮᱴᱟᱜ ᱦᱚᱲ ᱠᱚ ᱩᱯᱚᱨ ᱛᱮ ᱵᱟᱭᱢᱟᱱᱤ ᱠᱟᱹᱢᱤ ᱦᱚᱸ ᱥᱟᱨᱟᱯᱮ ᱟᱹᱜᱩᱭᱟ᱾ 17ᱟᱜ ᱠᱟᱹᱞᱤᱧ ᱯᱟᱲᱦᱟᱣᱮᱫ ᱛᱟᱵᱚᱱᱟ᱾ ᱥᱟᱨᱟᱯᱟᱱ ᱜᱮᱭᱟᱭ ᱩᱱᱤ ᱦᱚᱲ ᱫᱚ, ᱚᱠᱚᱭ ᱫᱚ ᱮᱴᱟᱜ ᱦᱚᱲᱟᱜ ᱡᱩᱢᱤ ᱨᱮᱭᱟᱜ ᱥᱤᱢᱟᱹ ᱠᱚᱭ ᱚᱪᱚᱜ ᱜᱤᱰᱤᱭᱮᱫ ᱠᱟᱱ, ᱩᱱᱨᱮ ᱥᱟᱱᱟᱢ ᱦᱚᱲ ᱠᱚ ᱢᱮᱱᱟ, "ᱟᱢᱤᱱ᱾" ᱛᱚᱵᱮ ᱵᱟᱭᱢᱟᱱᱤ ᱠᱟᱹᱢᱤ ᱥᱮ ᱵᱮᱦᱚᱠᱟᱜ ᱠᱟᱹᱢᱤ ᱫᱚ ᱢᱟᱱᱣᱟ ᱡᱤᱭᱚᱱ ᱨᱮ ᱥᱟᱨᱟᱯᱮ ᱟᱹᱜᱩᱭᱟ᱾ ᱤᱱᱟᱹᱠᱛᱮ 20 ᱠᱟᱹᱞᱤ ᱠᱷᱚᱱ 23 ᱠᱟᱹᱞᱤ ᱨᱮᱫᱚ ᱯᱩᱱᱟᱜ ᱵᱚᱱ ᱧᱮᱞᱮᱫ ᱠᱟᱱᱟ, ᱯᱩᱱᱟᱜ ᱠᱟᱨᱚᱱ, ᱥᱟᱨᱟᱯ ᱦᱤᱡᱩᱜ ᱨᱮᱭᱟᱜ ᱯᱩᱱᱟᱜ ᱠᱟᱨᱚᱱ ᱫᱚ ᱠᱟᱱᱟ ᱞᱟᱴ ᱜᱷᱟᱴ᱾ ᱢᱟᱱᱣᱟ ᱡᱤᱭᱚᱱ ᱨᱮ ᱞᱟᱴ ᱜᱷᱟᱴ ᱫᱚ ᱥᱟᱨᱟᱯᱮ ᱟᱹᱜᱩᱭᱟ᱾ ᱡᱩᱫᱤ 20 ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱥᱟᱨᱟᱯᱟᱱ ᱜᱮᱭᱟᱭ ᱩᱱᱤ ᱦᱚᱲ ᱫᱚ ᱚᱠᱚᱭ ᱫᱚ ᱟᱡ ᱨᱮᱱ ᱠᱟᱹᱠᱤ ᱮᱸᱜᱟᱛ ᱛᱩᱞᱩᱡ ᱮ ᱞᱟᱴ ᱜᱷᱟᱴᱮᱫ ᱠᱟᱱ, ᱮᱱᱛᱮ ᱩᱱᱤ ᱫᱚ ᱟᱡ ᱨᱮᱱ ᱟᱯᱟᱛ ᱛᱮᱫ ᱮ ᱵᱮᱢᱟᱱᱚᱛ ᱤᱫᱤ ᱠᱟᱱᱟ᱾ ᱩᱱᱨᱮ ᱥᱟᱱᱟᱢ ᱦᱚᱲ ᱠᱚ ᱢᱮᱱᱟ, ᱟᱢᱮᱱ᱾ ᱟᱨᱦᱚᱸ ᱞᱟᱦᱟ ᱥᱮᱫ ᱫᱚ ᱚᱞ ᱤᱫᱤ ᱠᱟᱱᱟ, ᱡᱩᱫᱤ ᱵᱚᱱ ᱯᱟᱲᱦᱟᱣ ᱞᱮᱠᱷᱟᱱ ᱟᱭᱢᱟ ᱠᱟᱛᱷᱟ ᱵᱚᱱ ᱵᱩᱡᱷᱟᱹᱣ ᱫᱟᱲᱮᱭᱟᱜᱼᱟ᱾ ᱛᱚ ᱠᱷᱟᱴᱚ ᱛᱮᱫᱚ ᱵᱚᱱ ᱢᱮᱱᱟ ᱡᱮ ᱞᱟᱴ ᱜᱷᱟᱴ ᱫᱚ ᱥᱟᱨᱟᱯᱮ ᱟᱹᱜᱩᱭᱟ᱾ ᱟᱨ ᱤᱱᱟᱹ ᱠᱟᱛᱮ ᱢᱚᱬᱮᱭᱟᱜ ᱚᱠᱟᱴᱟᱜ ᱚᱸᱰᱮ ᱚᱞ ᱠᱟᱱ, ᱚᱱᱟ ᱫᱚ ᱠᱟᱱᱟ, ᱚᱱᱮ ᱚᱠᱟᱴᱟᱜ ᱠᱟᱨᱚᱱ ᱛᱮ ᱥᱟᱨᱟᱯ ᱦᱤᱡᱩᱜ ᱠᱟᱱ, ᱚᱱᱟ ᱫᱚ ᱠᱟᱱᱟ ᱠᱷᱩᱱ ᱥᱮ ᱜᱚᱡ ᱜᱚᱯᱚᱡ᱾ ᱢᱤᱫᱴᱮᱱ ᱠᱷᱩᱱ ᱮ ᱠᱟᱹᱢᱤᱭᱮᱫ ᱠᱟᱱ ᱜᱚᱡ ᱜᱚᱯᱚᱡ ᱟᱜ ᱫᱚ ᱢᱟᱱᱣᱟ ᱡᱤᱭᱚᱱ ᱨᱮ ᱥᱟᱨᱟᱯᱮ ᱟᱹᱜᱩᱭᱟ᱾ ᱚᱸᱰᱮ ᱫᱚ ᱱᱚᱝᱠᱟ ᱚᱞ ᱠᱟᱱᱟ, ᱥᱟᱨᱟᱯᱟᱱ ᱜᱮᱭᱟᱭ ᱩᱱᱤ ᱦᱚᱲ ᱫᱚ ᱚᱠᱚᱭ ᱫᱚ ᱫᱟᱱᱟᱝ ᱨᱮ ᱦᱚᱲᱮ ᱠᱷᱩᱱᱮᱫ ᱠᱚ᱾ ᱩᱱᱨᱮ ᱥᱟᱱᱟᱢ ᱦᱚᱲ ᱠᱚ ᱢᱮᱱᱟ, ᱟᱢᱤᱱ᱾ ᱥᱟᱨᱟᱯᱟᱱ ᱜᱮᱭᱟᱭ ᱩᱱᱤ ᱦᱚᱲ ᱫᱚ ᱚᱠᱚᱭ ᱫᱚ ᱵᱤᱱ ᱫᱩᱥᱟᱹᱱ ᱦᱚᱲ ᱠᱷᱩᱱ ᱚᱪᱚᱭ ᱞᱟᱹᱜᱤᱫ ᱜᱷᱩᱥᱮ ᱦᱟᱛᱟᱣᱮᱫ ᱠᱟᱱ᱾ ᱩᱱᱨᱮ ᱥᱟᱱᱟᱢ ᱦᱚᱲ ᱠᱚ ᱢᱮᱱᱟ, ᱟᱢᱤᱱ᱾ ᱛᱚ ᱡᱟᱦᱟᱸᱭ ᱜᱮ ᱠᱷᱩᱱᱟ, ᱡᱟᱦᱟᱸᱭ ᱜᱮ ᱦᱚᱲᱮ ᱜᱚᱡᱮᱭᱟ, ᱩᱱᱤ ᱫᱚ ᱥᱟᱨᱟᱯᱮ ᱦᱟᱹᱨ ᱡᱚᱝᱟ᱾ ᱟᱨ 26 ᱠᱟᱹᱞᱤ ᱫᱚ ᱛᱩᱨᱩᱭᱟᱜ ᱠᱟᱨᱚᱱ ᱚᱞ ᱠᱟᱱᱟ ᱡᱮ ᱚᱱᱟ ᱫᱚ ᱠᱟᱱᱟ ᱵᱮᱦᱩᱠᱩᱢ ᱵᱟᱛᱟᱣ᱾ ᱚᱸᱰᱮ ᱫᱚ ᱚᱞ ᱠᱟᱱᱟ, ᱥᱟᱨᱟᱯᱟᱱ ᱜᱮᱭᱟᱭ ᱩᱱᱤ ᱦᱚᱲ ᱚᱠᱚᱭ ᱫᱚ ᱱᱚᱣᱟ ᱟᱹᱱ ᱟᱹᱨᱤ ᱨᱮᱭᱟᱜ ᱢᱤᱢᱤᱫ ᱦᱩᱠᱩᱢ ᱠᱚ ᱞᱮᱠᱟ ᱵᱟᱭ ᱥᱮᱱᱚᱜ ᱠᱟᱱ ᱟᱨ ᱚᱱᱟ ᱨᱮᱭᱟᱜ ᱫᱟᱲᱮ ᱵᱟᱭ ᱟᱸᱜᱚᱪᱮᱫ ᱠᱟᱱ᱾ ᱩᱱᱨᱮ ᱥᱟᱱᱟᱢ ᱦᱚᱲ ᱠᱚ ᱢᱮᱱᱟ, ᱟᱢᱤᱱ᱾ ᱛᱚᱵᱮ ᱛᱩᱨᱩᱭ ᱜᱚᱴᱮᱱ ᱱᱚᱰᱮ ᱠᱟᱨᱚᱱ ᱵᱚᱱ ᱧᱮᱞ ᱠᱮᱫᱟ ᱡᱮ ᱚᱱᱮ ᱚᱠᱟᱴᱟᱜ ᱠᱟᱨᱚᱱ ᱛᱮ ᱢᱟᱱᱣᱟ ᱡᱤᱭᱚᱱ ᱨᱮᱫᱚ ᱥᱟᱨᱟᱯ ᱦᱤᱡᱩᱜᱼᱟ᱾ ᱱᱚᱣᱟ ᱫᱚ ᱠᱟᱛᱷᱟ ᱨᱮᱭᱟᱜ ᱥᱟᱨᱟᱯ ᱠᱟᱱᱟ, ᱥᱚᱵᱫ ᱠᱮ ᱥᱟᱨᱟᱯ ᱠᱟᱱᱟ ᱱᱚᱣᱟ ᱫᱚ᱾ ᱟᱨ ᱚᱱᱟ ᱛᱮᱫᱚ ᱱᱚᱣᱟ ᱵᱚᱱ ᱧᱮᱞᱮᱫ ᱠᱟᱱᱟ ᱡᱮ ᱠᱟᱛᱷᱟ ᱨᱮᱫᱚ ᱫᱟᱲᱮ ᱢᱮᱱᱟᱜᱼᱟ ᱢᱮᱱᱛᱮ, ᱪᱟᱦᱮ ᱫᱚ ᱵᱷᱚᱨ ᱮᱢᱚᱜ ᱞᱟᱹᱜᱤᱫ, ᱪᱟᱦᱮ ᱫᱚ ᱥᱟᱨᱟᱯ ᱮᱢᱚᱜ ᱞᱟᱹᱜᱤᱫ, ᱢᱮᱱᱠᱷᱟᱱ ᱠᱟᱛᱷᱟ ᱨᱮ ᱫᱚ ᱪᱮᱫ ᱢᱮᱱᱟᱜᱼᱟ? ᱫᱟᱲᱮ ᱢᱮᱱᱟᱜᱼᱟ᱾ ᱢᱤᱫ ᱵᱟᱨ ᱩᱫᱟᱦᱚᱨᱚᱱ ᱵᱚᱱ ᱧᱮᱞᱟ᱾ ᱚᱱᱟ ᱠᱟᱛᱷᱟ ᱨᱮᱭᱟᱜ ᱥᱟᱨᱟᱯ ᱵᱟᱵᱚᱫ ᱛᱮ᱾ ᱟᱨ ᱯᱟᱹᱦᱤᱞ ᱩᱫᱟᱦᱚᱨᱚᱱ ᱫᱚ ᱡᱚᱥᱩᱣᱟᱜ ᱯᱩᱛᱷᱤ 6 ᱦᱟᱹᱴᱤᱧ ᱨᱮᱭᱟᱜ 26 ᱠᱟᱹᱞᱤᱧ ᱨᱮ ᱱᱚᱝᱠᱟ ᱵᱚᱱ ᱧᱮᱞᱮᱫ ᱠᱟᱱᱟ᱾ ᱤᱱᱟᱹ ᱛᱟᱭᱚᱢ ᱡᱚᱥᱩᱣᱟ ᱫᱚ ᱠᱤᱨᱭᱟᱹᱭᱮᱱ ᱛᱮᱭᱮ ᱢᱮᱱ ᱠᱮᱫᱟ, ᱡᱮᱨᱤᱠᱷᱚ ᱱᱟᱜᱽᱨᱟᱦᱟ ᱚᱠᱚᱭ ᱦᱚᱲ ᱟᱨᱦᱚᱸᱭ ᱵᱮᱱᱟᱣ ᱨᱟᱠᱟᱵ, ᱩᱱ ᱨᱮᱫᱚ ᱯᱨᱚᱵᱷᱩ ᱤᱥᱥᱚᱨᱟᱜ ᱥᱟᱨᱟᱯ ᱯᱟᱲᱟᱣᱜᱼᱟ᱾ ᱯᱟᱹᱦᱤᱞᱤᱡ ᱦᱚᱯᱚᱱᱟᱜ ᱡᱤᱣᱤ ᱛᱮ ᱩᱱᱤ ᱫᱚ ᱚᱱᱟ ᱨᱮᱭᱟᱜ ᱨᱮᱦᱮᱫ ᱮ ᱨᱟᱠᱟᱵᱟ, ᱟᱨ ᱦᱩᱰᱤᱧ ᱦᱚᱯᱚᱱᱟᱜ ᱡᱤᱣᱤ ᱛᱮ ᱚᱱᱟ ᱨᱮᱭᱟᱜ ᱯᱷᱟᱴᱚᱠ ᱫᱩᱣᱟᱹᱨ ᱠᱚᱭ ᱜᱟᱛᱷᱟᱣᱟ᱾ ᱡᱚᱦᱩᱥᱩ ᱫᱚ ᱱᱚᱣᱟ 1300 BC ᱞᱟᱦᱟᱨᱮ ᱱᱚᱣᱟ ᱠᱟᱛᱷᱟ ᱫᱚᱭ ᱨᱚᱲ ᱞᱮᱫᱟ᱾ ᱟᱨ 500, ᱢᱮᱛᱟᱜ ᱢᱮ 500 ᱵᱚᱪᱷᱚᱨ ᱛᱟᱭᱚᱢ ᱛᱮ ᱱᱚᱣᱟ ᱠᱟᱛᱷᱟ ᱫᱚ ᱯᱩᱨᱟᱹᱣᱮᱱᱟ᱾ ᱟᱵᱚ ᱫᱚ ᱚᱱᱟ ᱫᱚ ᱯᱟᱹᱦᱤᱞ ᱨᱟᱯᱟᱡᱽ ᱠᱚ ᱟᱨ 16ᱟᱜ ᱦᱟᱹᱴᱤᱧ 34 ᱠᱟᱹᱞᱤ ᱨᱮᱵᱚᱱ ᱯᱟᱲᱦᱟᱣ ᱧᱟᱢᱮᱫ ᱠᱟᱱᱟ᱾ ᱟᱦᱟᱵᱟᱜ ᱚᱠᱛᱮ ᱨᱮ ᱵᱮᱛᱞᱮᱦᱮᱢ ᱨᱮᱱ ᱦᱤᱭᱮᱞ ᱫᱚ ᱡᱮᱨᱤᱠᱷᱚ ᱱᱟᱜᱽᱨᱟᱦᱟ ᱟᱨᱦᱚᱸᱭ ᱵᱮᱱᱟᱣ ᱨᱩᱣᱟᱹᱲ ᱠᱮᱫᱟ᱾ ᱱᱩᱱ ᱨᱮᱱ ᱦᱚᱯᱚᱱ ᱡᱚᱥᱩᱣᱟᱹ ᱦᱚᱛᱮᱛᱮ ᱯᱨᱚᱵᱷᱩ ᱤᱥᱥᱚᱨᱟᱜ ᱠᱟᱛᱷᱟ ᱞᱮᱠᱟ ᱚᱱᱟ ᱱᱟᱜᱽᱨᱟᱦᱟ ᱨᱮᱭᱟᱜ ᱨᱮᱦᱮᱫ ᱜᱟᱛᱷᱟᱣ ᱞᱟᱹᱜᱤᱫ ᱦᱤᱭᱮᱞ ᱨᱮᱱ ᱢᱟᱨᱟᱝᱤᱡ ᱦᱚᱯᱚᱱ ᱟᱵᱤᱨᱟᱢ ᱢᱟᱜ ᱡᱤᱣᱤ ᱟᱞᱟᱭ ᱦᱩᱭᱮᱱ ᱛᱟᱭᱟ ᱟᱨ ᱚᱱᱟ ᱨᱮᱭᱟᱜ ᱯᱷᱟᱴᱚᱠ ᱥᱤᱞᱯᱤᱧ ᱞᱟᱜᱟᱣ ᱞᱟᱹᱜᱤᱫ ᱫᱚ ᱩᱱᱤ ᱨᱮᱱ ᱦᱩᱰᱤᱧ ᱦᱚᱯᱚᱱ ᱥᱮᱜᱩᱵ ᱦᱚᱸ ᱡᱤᱣᱤ ᱮᱢᱚᱜ ᱦᱩᱭᱮᱱ ᱛᱟᱭᱟ᱾ ᱛᱚᱵᱮ ᱱᱚᱰᱮ ᱵᱚᱱ ᱧᱮᱞᱮᱫ ᱠᱟᱱᱟ, ᱡᱮᱨᱤᱦᱳ ᱱᱟᱜᱽᱨᱟᱦᱟ ᱵᱟᱵᱚᱫ ᱛᱮ ᱡᱚᱥᱩᱣᱟ ᱚᱠᱟᱴᱟᱜ ᱥᱟᱨᱟᱯ ᱠᱟᱛᱷᱟᱭ ᱨᱚᱲ ᱞᱮᱫ, ᱚᱱᱟ ᱠᱟᱛᱷᱟ ᱫᱚ ᱯᱩᱨᱟᱹᱣ ᱮᱱᱟ ᱢᱮᱱᱛᱮ᱾ ᱤᱱᱟᱹ ᱠᱟᱛᱮ ᱫᱚᱥᱟᱨ ᱩᱫᱟᱦᱚᱨᱚᱱ ᱫᱚ ᱫᱚᱥᱟᱨ ᱥᱟᱢᱩଏᱞᱟᱜ ᱯᱩᱛᱷᱤ ᱯᱟᱹᱦᱤᱞ ᱦᱟᱹᱴᱤᱧ ᱟᱨ 21 ᱠᱟᱹᱞᱤ ᱨᱮᱵᱚᱱ ᱧᱮᱞᱮᱫ ᱠᱟᱱᱟ᱾ ᱚᱸᱰᱮ ᱫᱚ ᱚᱞ ᱠᱟᱱᱟ, ᱮ ᱜᱤᱞᱵᱩᱣᱟᱹ ᱨᱮᱭᱟᱜ ᱵᱩᱨᱩ ᱠᱚ, ᱟᱯᱮ ᱨᱮ ᱥᱤᱥᱤᱨ ᱟᱨ ᱡᱟᱹᱲᱤ ᱫᱟᱜ ᱫᱚ ᱟᱞᱚ ᱵᱟᱲᱮ ᱧᱩᱨᱩᱜ ᱢᱟ᱾ ᱟᱯᱮ ᱛᱟᱞᱟᱨᱮ ᱟᱵᱟᱞ ᱚᱛ ᱨᱮᱭᱟᱜ ᱟᱱᱟᱡ ᱵᱟᱲᱜᱮ ᱠᱚ ᱦᱚᱸ ᱟᱞᱚ ᱵᱟᱲᱮ ᱛᱟᱦᱮᱱ ᱢᱟ᱾ ᱮᱱᱛᱮ ᱚᱸᱰᱮ ᱜᱮ ᱵᱤᱨ ᱵᱟᱱᱴᱟ ᱠᱚᱣᱟᱜ ᱰᱷᱟᱞ ᱫᱚ ᱵᱮᱢᱟᱱᱚᱛ ᱛᱟᱜ ᱦᱩᱭ ᱟᱠᱟᱱᱟ᱾ ᱥᱟᱩᱞᱟᱜ ᱰᱷᱟᱞ ᱨᱮ ᱥᱩᱱᱩᱢ ᱚᱡᱚᱜᱟᱜ ᱫᱚ ᱟᱨ ᱵᱟᱝ ᱦᱩᱭᱩᱜᱼᱟ᱾ ᱟᱫᱚ ᱱᱚᱣᱟ ᱫᱚ ᱫᱟᱣᱩᱫ ᱨᱟᱡᱟᱭ ᱨᱚᱲ ᱞᱮᱫᱟ᱾ ᱟᱨ ᱱᱚᱣᱟ ᱫᱚ 3000 ᱵᱚᱪᱷᱚᱨ ᱞᱟᱦᱟᱨᱮ᱾ ᱟᱨ ᱠᱚ ᱢᱮᱱᱟ, ᱛᱮᱦᱮᱧ ᱦᱚᱸ ᱜᱤᱞᱵᱳᱣᱟ ᱵᱩᱨᱩ ᱨᱮᱫᱚ ᱡᱟᱦᱟᱱ ᱦᱟᱹᱨᱭᱟᱹᱲ ᱡᱤᱱᱤᱥ ᱫᱚ ᱵᱟᱹᱱᱩᱜ ᱟᱱᱟ᱾ ᱛᱚᱵᱮ ᱱᱚᱣᱟ ᱫᱚ ᱠᱟᱛᱷᱟ ᱨᱮᱭᱟᱜ ᱥᱟᱨᱟᱯ ᱠᱟᱱᱟ᱾ ᱟᱨ ᱚᱱᱟ ᱨᱮᱭᱟᱜ ᱵᱚᱱ ᱧᱮᱞ ᱠᱮᱫᱟ᱾ ᱟᱨ ᱢᱤᱫᱴᱮᱡ ᱩᱫᱟᱦᱚᱨᱚᱱ ᱵᱚᱱ ᱧᱮᱞᱮᱫ ᱠᱟᱱᱟ, ᱚᱱᱟ ᱫᱚ ᱠᱟᱱᱟ ᱫᱚᱥᱟᱨ ᱨᱟᱯᱟᱡᱽ ᱠᱚ 5 ᱦᱟᱹᱴᱤᱧ 27 ᱠᱟᱹᱞᱤ ᱨᱮ, ᱡᱟᱦᱟᱸ ᱫᱚ ᱮᱞᱤᱥᱟ ᱫᱚ ᱜᱮᱦᱚᱥᱤ ᱥᱮ ᱜᱮᱦᱡᱤ ᱩᱱᱤ ᱨᱚᱲ ᱟᱫᱮ, ᱩᱱᱤ ᱵᱟᱵᱚᱫ ᱛᱮ ᱨᱚᱲ ᱞᱮᱫᱟ᱾ ᱚᱸᱰᱮ ᱫᱚ ᱚᱞ ᱠᱟᱱᱟ, ᱚᱱᱟᱛᱮ ᱱᱟᱢᱟᱱᱟᱜ ᱢᱩᱨᱦᱩᱫ ᱡᱚᱢ ᱨᱳᱜᱽ ᱫᱚ ᱟᱢ ᱟᱨ ᱟᱢᱨᱮᱱ ᱵᱚᱸᱥ ᱠᱚ ᱛᱟᱞᱟᱨᱮ ᱡᱟᱭ ᱡᱩᱜᱽ ᱦᱟᱹᱵᱤᱡ ᱛᱟᱦᱮᱱᱟ᱾ ᱩᱱᱨᱮ ᱜᱮᱦᱚᱥᱤ ᱫᱚ ᱮᱞᱤᱥᱟᱭ ᱥᱟᱢᱟᱝ ᱠᱷᱚᱱᱮ ᱪᱟᱞᱟᱣ ᱮᱱᱟ ᱟᱨ ᱩᱱᱤᱭᱟᱜ ᱦᱚᱲᱢᱚ ᱫᱚ ᱢᱩᱨᱦᱩᱫ ᱡᱚᱢ ᱨᱳᱜᱽ ᱛᱮ ᱦᱤᱢ ᱞᱮᱠᱟ ᱯᱩᱸᱰᱮᱱ ᱛᱟᱭᱟ᱾ ᱠᱟᱹᱦᱱᱤ ᱟᱯᱮ ᱯᱮ ᱵᱟᱰᱟᱭ ᱜᱮᱭᱟ, ᱚᱱᱟ ᱠᱟᱹᱦᱱᱤ ᱨᱚᱲ ᱨᱮᱭᱟᱜ ᱡᱟᱹᱨᱩᱲ ᱫᱚ ᱵᱟᱹᱱᱩᱜ ᱛᱤᱧᱟᱹ᱾ ᱚᱸᱰᱮ ᱫᱚ ᱱᱚᱣᱟ ᱵᱚᱱ ᱧᱮᱞᱮᱫ ᱠᱟᱱᱟ, ᱮᱞᱤᱥᱟ ᱚᱠᱟᱭ ᱨᱚᱲ ᱠᱮᱫ, ᱚᱱᱟ ᱫᱚ ᱜᱮᱦᱚᱥᱤ ᱨᱮ ᱚᱱᱟ ᱫᱚ ᱯᱩᱨᱟᱹᱣ ᱮᱱᱟ᱾ ᱟᱞᱮ ᱟᱹᱛᱩ ᱨᱮᱭᱟᱜ ᱢᱤᱫᱴᱮᱱ ᱜᱷᱚᱴᱚᱱᱟᱧ ᱫᱤᱥᱟᱹᱭᱟ, ᱢᱤᱫᱴᱮᱱ ᱦᱚᱲ ᱵᱟᱵᱚᱫ ᱤᱧ ᱫᱤᱥᱟᱹᱭᱮᱫ ᱠᱟᱱᱟ᱾ ᱤᱧ ᱵᱟᱵᱟ ᱩᱱᱤ ᱦᱚᱲ ᱵᱟᱵᱚᱫ ᱛᱮᱭ ᱨᱚᱲ ᱞᱮᱫᱟ ᱡᱮ ᱩᱱᱤ ᱫᱚ ᱟᱡ ᱵᱟᱵᱟ, ᱢᱮᱛᱟᱜ ᱢᱮ, ᱡᱟᱦᱟᱸᱭ ᱦᱚᱲ ᱵᱟᱵᱚᱫ ᱛᱮᱧ ᱨᱚᱲᱮᱫ ᱠᱟᱱ, ᱩᱱᱤ ᱫᱚ ᱟᱡ ᱵᱟᱵᱟ ᱥᱟᱹᱠᱲᱤ ᱛᱤ ᱛᱮ ᱢᱤᱫ ᱫᱚᱢᱮ ᱛᱷᱟᱯᱟ ᱞᱮᱫᱮᱭᱟ᱾ ᱟᱫᱚ ᱩᱱᱨᱮ ᱟᱡ ᱵᱟᱵᱟ ᱫᱚᱭ ᱢᱮᱛᱟᱣ ᱫᱮᱭᱟ, "ᱮᱭᱟ, ᱟᱢ ᱫᱚ ᱥᱟᱹᱠᱲᱤ ᱛᱤ ᱛᱮᱢ ᱛᱷᱟᱯᱟᱣ ᱠᱟᱫᱤᱧᱟ, ᱟᱢ ᱫᱚ ᱥᱟᱹᱠᱲᱤ ᱯᱟᱛᱲᱟ ᱞᱮᱠᱟᱢ ᱚᱴᱟᱝ ᱵᱟᱲᱟᱭᱟ᱾" ᱟᱫᱚ ᱛᱤᱱᱨᱮ ᱩᱱᱤ ᱦᱚᱲᱤᱧ ᱧᱮᱞᱮᱭᱟ, ᱟᱫᱚ ᱵᱟᱵᱟᱭ ᱞᱟᱹᱭᱫᱤᱧ ᱚᱱᱟ ᱠᱟᱛᱷᱟᱧ ᱫᱤᱥᱟᱹᱭᱟ᱾ ᱟᱨ ᱥᱟᱹᱨᱤᱜᱮ ᱤᱧ ᱫᱚ ᱩᱱᱤᱭᱟᱜ ᱡᱤᱭᱚᱱ ᱨᱮ ᱚᱱᱟ ᱥᱟᱨᱟᱯᱤᱧ ᱧᱮᱞ ᱫᱟᱲᱮᱭᱟᱜᱼᱟ, ᱚᱠᱟ ᱫᱚ ᱟᱡ ᱵᱟᱵᱟ ᱚᱱᱟ ᱥᱟᱨᱟᱯ ᱠᱟᱛᱷᱟᱭ ᱨᱚᱲ ᱞᱮᱫ, ᱚᱱᱟ ᱫᱚ ᱩᱱᱤᱭᱟᱜ ᱡᱤᱭᱚᱱ ᱨᱮ ᱯᱩᱨᱟᱹᱣ ᱮᱱᱟ ᱢᱮᱱᱛᱮ᱾ ᱫᱩᱲᱮ ᱠᱚ, ᱪᱮᱫ ᱤᱧ ᱞᱟᱹᱭ ᱵᱚᱱ ᱢᱮᱱᱮᱫ ᱠᱟᱱᱟ ᱡᱮ ᱟᱵᱚ ᱫᱚ ᱟᱵᱚᱣᱟᱜ ᱠᱟᱛᱷᱟ ᱟᱹᱰᱤ ᱥᱟᱢᱵᱲᱟᱣ ᱛᱮ ᱨᱚᱲ ᱨᱮᱭᱟᱜ ᱡᱟᱹᱨᱩᱲ ᱠᱟᱱᱟ᱾ ᱡᱩᱫᱤ ᱵᱟᱵᱚᱱ ᱥᱟᱢᱵᱲᱟᱣ ᱛᱮᱵᱚᱱ ᱨᱚᱲ ᱞᱮᱠᱷᱟᱱ, ᱵᱤᱱ ᱵᱟᱰᱟᱭ ᱛᱮ ᱟᱵᱚ ᱫᱚ ᱢᱟᱱᱣᱟ ᱠᱚᱣᱟᱜ ᱡᱤᱭᱚᱱ ᱨᱮ ᱥᱟᱨᱟᱯ ᱠᱚᱵᱚᱱ ᱦᱮᱡ ᱦᱚᱪᱚ ᱫᱟᱲᱮᱭᱟᱜᱼᱟ᱾ ᱫᱚᱥᱟᱨ ᱞᱮᱠᱟᱱᱟᱜ ᱥᱟᱨᱟᱯ ᱫᱚ ᱠᱟᱱᱟ ᱡᱟᱹᱫᱩ ᱴᱚᱱᱟ ᱨᱮᱭᱟᱜ ᱥᱟᱨᱟᱯ ᱠᱚ᱾ ᱱᱚᱝᱠᱟᱱᱟᱜ ᱥᱟᱨᱟᱯ, ᱢᱮᱛᱟᱜ ᱢᱮ, ᱡᱟᱹᱫᱩ ᱴᱚᱱᱟ ᱨᱮᱭᱟᱜ ᱥᱟᱨᱟᱯ ᱫᱚ ᱵᱟᱰᱟᱭ ᱛᱩᱞᱩᱡ ᱥᱮᱵᱚᱱ ᱢᱮᱱ ᱠᱮᱭᱟ, ᱩᱱᱠᱩ ᱦᱚᱲ ᱦᱚᱛᱮ ᱛᱮ ᱟᱲᱟᱜᱚᱜ ᱠᱟᱱᱟ, ᱚᱠᱚᱭ ᱫᱚ ᱡᱟᱹᱫᱩ ᱴᱚᱱᱟ ᱨᱮᱭᱟᱜ ᱠᱟᱹᱢᱤ ᱨᱮ ᱢᱮᱱᱟᱜ ᱠᱚ᱾ ᱟᱫᱚ ᱱᱚᱣᱟ ᱫᱚ ᱵᱟᱰᱟᱭ ᱠᱟᱛᱮ ᱠᱚ ᱟᱲᱟᱜᱟ᱾ ᱱᱚᱣᱟ ᱫᱚ ᱵᱟᱭᱵᱮᱞ ᱞᱮᱠᱟᱛᱮᱵᱚᱱ ᱢᱮᱱ ᱫᱟᱲᱮᱭᱟᱜᱼᱟ, ᱵᱟᱭᱵᱮᱞ ᱫᱚ ᱢᱮᱱᱮᱫ ᱠᱟᱱᱟ, ᱱᱚᱣᱟ ᱫᱚ ᱥᱚᱭᱛᱟᱱᱟᱜ ᱥᱮᱸᱜᱮᱞ ᱥᱟᱨ ᱠᱚ ᱠᱟᱱᱟ᱾ ᱟᱫᱚ ᱱᱚᱣᱟ ᱥᱚᱭᱛᱟᱱᱟᱜ ᱥᱮᱸᱜᱮᱞ ᱥᱟᱨ ᱠᱚᱫᱚ ᱤᱥᱥᱚᱨ ᱨᱮᱱ ᱦᱚᱲ ᱠᱚᱫᱚ ᱵᱤᱥᱣᱟᱹᱥ ᱨᱮᱭᱟᱜ ᱰᱷᱟᱞ ᱛᱮᱠᱚ ᱤᱬᱤᱡ ᱫᱟᱲᱮᱭᱟᱜᱼᱟ᱾ ᱤᱯᱷᱤᱥᱤ ᱠᱚᱣᱟᱜ ᱪᱤᱴᱷᱤ 6 ᱦᱟᱹᱴᱤᱧ 16 ᱟᱜ ᱠᱟᱹᱞᱤ ᱢᱮᱱᱫᱟ, ᱚᱱᱟ ᱪᱷᱟᱰᱟ ᱯᱟᱹᱛᱭᱟᱹᱣ ᱨᱮᱭᱟᱜ ᱰᱷᱟᱞ ᱦᱚᱸ ᱥᱟᱵ ᱡᱚᱝ ᱯᱮ᱾ ᱚᱱᱟ ᱰᱷᱟᱞ ᱛᱮ ᱥᱚᱭᱛᱟᱱᱟᱜ ᱡᱚᱛᱚ ᱞᱮᱠᱟᱱ ᱥᱮᱸᱜᱮᱞ ᱥᱟᱨ ᱠᱚᱯᱮ ᱤᱬᱤᱡ ᱫᱟᱲᱮᱭᱟᱜᱼᱟ᱾ ᱫᱩᱲᱤ ᱠᱚ, ᱟᱵᱚ ᱫᱚ ᱥᱚᱭᱛᱟᱱᱟᱜ ᱥᱮᱸᱜᱮᱞ ᱥᱟᱨ ᱠᱚ, ᱢᱮᱛᱟᱜ ᱢᱮ ᱡᱟᱹᱫᱩ ᱴᱚᱱᱟ ᱨᱮᱭᱟᱜ ᱥᱟᱨᱟᱯ ᱚᱠᱟ ᱫᱚ ᱟᱵᱚ ᱵᱤᱨᱩᱫᱽ ᱨᱮ ᱦᱤᱡᱩᱜ, ᱚᱱᱟ ᱫᱚ ᱵᱤᱥᱣᱟᱹᱥ ᱥᱮ ᱯᱟᱹᱛᱭᱟᱹᱣ ᱨᱮᱭᱟᱜ ᱰᱷᱟᱞ ᱛᱮᱵᱚᱱ ᱤᱬᱤᱡ ᱫᱟᱲᱮᱭᱟᱜᱼᱟ᱾ ᱢᱤᱫᱴᱮᱱ ᱤᱥᱥᱚᱨ ᱨᱮᱱ ᱜᱩᱛᱤ ᱛᱟᱦᱮᱸ ᱠᱟᱱᱟ, ᱱᱤᱛ ᱫᱚ ᱵᱟᱹᱱᱩᱭᱟ, ᱯᱨᱚᱵᱷᱩ ᱨᱮᱭ ᱡᱟᱹᱯᱤᱫ ᱠᱮᱫᱟ᱾ ᱯᱟᱥᱴᱚᱨ ᱯᱤ ᱮᱥ ᱛᱤᱜᱜᱟ, ᱢᱤᱫ ᱫᱚᱢ ᱩᱱᱤ ᱫᱚ ᱟᱭᱟᱜ ᱡᱤᱭᱚᱱ ᱨᱮᱭᱟᱜ ᱜᱷᱚᱴᱚᱱᱟᱭ ᱞᱟᱹᱭᱮᱫ ᱠᱟᱱ ᱛᱟᱦᱮᱸᱜᱼᱟ, ᱟᱨ ᱤᱧ ᱫᱚ ᱤᱧᱟᱹᱜ ᱞᱩᱛᱩᱨ ᱛᱮᱧ ᱟᱸᱡᱚᱢ ᱠᱟᱫᱟ᱾ ᱩᱱᱤ ᱫᱚ ᱢᱮᱱᱮᱫ ᱠᱟᱱ ᱛᱟᱦᱮᱸᱜᱼᱟ, ᱢᱤᱫ ᱫᱷᱟᱣ ᱡᱩᱨᱤ ᱯᱟᱹᱨᱤ, ᱟᱹᱠᱤᱱ ᱡᱩᱨᱤ ᱯᱟᱹᱨᱤ ᱚᱠᱟ ᱠᱷᱚᱱ ᱪᱚᱠᱤᱱ ᱦᱤᱡᱩᱜ ᱠᱟᱱ ᱛᱟᱦᱮᱸᱜᱼᱟ᱾ ᱟᱫᱚ ᱧᱤᱫᱟᱹᱭᱮᱱᱟ, ᱟᱫᱚ ᱢᱤᱫᱴᱮᱱ ᱟᱛᱳ ᱨᱮ ᱢᱤᱫᱴᱮᱱ ᱦᱚᱲᱟᱜ ᱚᱲᱟᱜ ᱨᱮᱠᱤᱱ ᱟᱸᱜᱟᱜ ᱞᱟᱹᱜᱤᱫ ᱠᱤᱱ ᱛᱟᱦᱮᱸᱭᱮᱱᱟ᱾ ᱟᱨ ᱚᱠᱟ ᱚᱲᱟᱜ ᱨᱮ ᱩᱱᱠᱤᱱ ᱠᱤᱱ ᱛᱟᱦᱮᱸ ᱞᱮᱱ, ᱩᱱᱤ ᱚᱸᱰᱮᱱᱤᱡ ᱚᱠᱟᱭ ᱢᱟᱹᱞᱤᱠ ᱮ ᱛᱟᱦᱮᱸ ᱠᱟᱱ, ᱩᱱᱤ ᱫᱚ ᱱᱚᱣᱟ ᱡᱟᱹᱫᱩ ᱴᱚᱱᱟ ᱨᱮᱭᱟᱜ ᱮ ᱠᱟᱹᱢᱤᱭᱮᱫ ᱠᱟᱱ ᱛᱟᱦᱮᱸᱜᱼᱟ᱾ ᱟᱫᱚ ᱱᱩᱭ ᱯᱟᱥᱴᱚᱨ ᱨᱮᱱ ᱚᱲᱟᱜ ᱦᱚᱲ ᱫᱚ ᱟᱹᱰᱤ ᱪᱮᱦᱨᱟᱭ ᱛᱟᱦᱮᱸ ᱠᱟᱱᱟ᱾ ᱟᱫᱚ ᱛᱤᱨᱮ ᱱᱩᱭ ᱡᱟᱹᱫᱩ ᱴᱚᱱᱟ ᱠᱟᱹᱢᱤᱭᱤᱡ ᱫᱚ ᱩᱱᱤᱭ ᱧᱮᱞ ᱠᱮᱫᱮᱭᱟ, ᱟᱫᱚ ᱢᱤᱫᱴᱮᱱ ᱞᱟᱞᱚᱪ ᱦᱮᱡ ᱟᱫᱮᱭᱟ᱾ ᱟᱨᱮ ᱦᱩᱫᱤᱥ ᱠᱮᱫᱟ, ᱪᱮᱫᱟᱜ ᱵᱟᱝ ᱤᱧᱟᱹᱜ ᱡᱟᱹᱫᱩ ᱴᱚᱱᱟ ᱨᱮᱭᱟᱜ ᱫᱟᱲᱮ ᱛᱮ ᱱᱩᱭ ᱯᱟᱥᱴᱚᱨ ᱫᱚᱧ ᱜᱚᱡᱮᱭᱟ᱾ ᱵᱟᱭ ᱵᱟᱰᱟᱭ ᱠᱟᱱ ᱛᱟᱦᱮᱸ ᱩᱱᱤ ᱫᱚ ᱯᱟᱥᱴᱚᱨ ᱠᱟᱱᱟ ᱢᱮᱱᱛᱮ᱾ ᱢᱮᱱᱫᱟ, ᱱᱩᱭ ᱦᱚᱲ ᱫᱚᱧ ᱜᱚᱡᱮᱭᱟ ᱟᱨ ᱩᱱᱤ ᱨᱮᱱ ᱵᱟᱹᱦᱩᱧ ᱦᱟᱛᱟᱣᱮᱭᱟ᱾ ᱟᱫᱚ ᱩᱱᱤ ᱫᱚ ᱪᱮᱫ ᱪᱤᱠᱟ ᱠᱮᱫᱟ? ᱛᱤᱨᱮ ᱫᱟᱠᱟ ᱡᱚᱢ ᱠᱟᱛᱮ ᱠᱚ ᱡᱤᱨᱟᱹᱣ ᱵᱟᱲᱟᱭᱮᱱᱟ, ᱯᱟᱥᱴᱚᱨ ᱛᱟᱹᱠᱤᱱ ᱫᱚᱠᱤᱱ ᱡᱟᱹᱯᱤᱫ ᱠᱮᱫᱟ᱾ ᱩᱱᱤ ᱫᱚ ᱜᱚᱴᱟ ᱧᱤᱫᱟᱹ ᱚᱱᱟ ᱡᱟᱹᱫᱩ ᱴᱚᱱᱟ ᱨᱮᱭᱟᱜ ᱠᱟᱹᱢᱤ ᱩᱱᱤ ᱫᱚᱭ ᱫᱷᱩᱨᱟᱹᱣ ᱮᱱᱟ᱾ ᱢᱮᱱᱠᱷᱟᱱ ᱩᱱᱤ ᱫᱚ ᱚᱠᱟᱴᱟᱜ ᱜᱮ ᱵᱟᱭ ᱞᱮᱴᱮᱡ ᱫᱟᱲᱮᱭᱟᱫᱟ᱾ ᱢᱮᱛᱟᱜ ᱢᱮ, ᱩᱱᱤᱭᱟᱜ ᱡᱟᱹᱫᱩ ᱴᱚᱱᱟ ᱨᱮᱭᱟᱜ ᱠᱟᱹᱢᱤ ᱫᱚ ᱵᱟᱝ ᱪᱟᱞᱟᱣ ᱞᱮᱱᱟ᱾ ᱟᱫᱚ ᱥᱮᱛᱟᱜ ᱮᱱ ᱠᱷᱟᱱ ᱟᱫᱚᱭ ᱠᱩᱞᱤᱭᱮᱫ ᱠᱤᱱᱟ, ᱩᱱᱤ ᱯᱟᱥᱴᱚᱨᱮ ᱠᱩᱞᱤ ᱦᱚᱪᱚᱜ ᱠᱟᱱᱟ, "ᱟᱢ ᱫᱚᱢ ᱚᱠᱚᱭ ᱠᱟᱱᱟ? ᱵᱚᱞᱮ ᱪᱮᱫ ᱮᱢ ᱪᱤᱠᱟᱭᱮᱫᱟ?" ᱢᱮᱱᱛᱮ᱾ ᱟᱫᱚᱭ ᱞᱟᱹᱭ ᱟᱫᱮᱭᱟ, "ᱤᱧ ᱫᱚ ᱯᱨᱚᱵᱷᱩ ᱨᱮᱧ, ᱡᱤᱥᱩ ᱨᱮᱧ ᱯᱟᱹᱛᱭᱟᱹᱜ ᱠᱟᱱᱟ ᱟᱨ ᱩᱱᱤᱭᱟᱜ ᱤᱧ ᱥᱮᱵᱟᱭᱮᱫ ᱠᱟᱱᱟ᱾" ᱟᱫᱚᱭ ᱢᱮᱛᱟ ᱫᱮᱭᱟ, "ᱟᱢ ᱨᱮᱱ ᱯᱨᱚᱵᱷᱩ ᱫᱚ ᱟᱹᱰᱤ ᱥᱚᱨᱚᱥ ᱜᱮᱭᱟ᱾" ᱟᱫᱚᱭ ᱢᱮᱛᱟ ᱫᱮᱭᱟ, "ᱪᱤᱠᱟᱛᱮᱢ ᱵᱟᱰᱟᱭᱟ?" ᱢᱮᱱᱫᱟ, ᱦᱮᱸ᱾ ᱩᱱᱤ ᱫᱚ ᱯᱩᱨᱟᱹ ᱠᱟᱹᱦᱱᱤᱭ ᱞᱟᱹᱭ ᱠᱮᱫᱟ, ᱛᱮᱦᱮᱧ ᱧᱤᱫᱟᱹ ᱟᱢ ᱜᱚᱡ ᱢᱮ ᱞᱟᱹᱜᱤᱫ ᱤᱧ ᱫᱚ ᱡᱚᱛᱚᱣᱟᱜ ᱤᱧ ᱡᱟᱹᱫᱩ ᱴᱚᱱᱟ ᱠᱮᱫᱟ, ᱢᱮᱱᱠᱷᱟᱱ ᱢᱤᱫᱴᱮᱱ ᱦᱚᱸ ᱵᱟᱝ ᱯᱟᱲᱟᱣ ᱞᱮᱱᱟ᱾ ᱫᱩᱲᱤ ᱠᱚ, ᱟᱵᱚ ᱫᱚ ᱱᱚᱣᱟ ᱥᱨᱟᱯ ᱛᱮ ᱵᱚᱛᱚᱨᱚᱜ ᱨᱮᱭᱟᱜ ᱡᱟᱹᱨᱩᱲ ᱫᱚ ᱵᱟᱹᱱᱩᱜ ᱛᱟᱢᱟ, ᱢᱮᱱᱠᱷᱟᱱ ᱥᱚᱭᱛᱟᱱ ᱫᱚ ᱟᱹᱛ ᱵᱟᱝ ᱮᱢᱟᱭ ᱨᱮᱭᱟᱜ ᱡᱟᱹᱨᱩᱲ ᱠᱟᱱ ᱛᱟᱵᱚᱱᱟ᱾ ᱡᱩᱫᱤ ᱥᱚᱭᱛᱟᱱ ᱫᱚ ᱛᱷᱚᱲᱟ ᱦᱚᱸ ᱟᱹᱛ ᱮ ᱧᱟᱢ ᱞᱮᱠᱷᱟᱱ, ᱟᱵᱚᱣᱟᱜ ᱡᱤᱭᱚᱱ ᱨᱮ ᱱᱚᱣᱟ ᱠᱚᱭ ᱠᱟᱹᱢᱤ ᱫᱟᱲᱮᱭᱟᱜᱼᱟ᱾ ᱚᱱᱟ ᱟᱭᱟᱜ ᱥᱮᱸᱜᱮᱞ ᱥᱟᱨ ᱠᱚᱭ ᱪᱟᱯᱟᱫ ᱫᱟᱲᱮᱭᱟᱜᱼᱟ᱾ ᱟᱵᱚ ᱫᱚ ᱡᱩᱫᱤ ᱢᱤᱫᱴᱮᱱ ᱢᱚᱡᱽ ᱯᱟᱹᱛᱭᱟᱹᱣ ᱡᱤᱭᱚᱱ ᱢᱮᱱᱟᱜ ᱛᱟᱵᱚᱱ ᱠᱷᱟᱱ, ᱱᱚᱣᱟ ᱠᱚ ᱥᱨᱟᱯ ᱫᱚ ᱟᱵᱚ ᱨᱮᱫᱚ ᱵᱟᱝ ᱦᱤᱡᱩᱜᱼᱟ᱾ ᱟᱵᱚ ᱵᱤᱨᱳᱫᱷ ᱨᱮ ᱛᱤᱱᱟᱹᱜ ᱥᱨᱟᱯ ᱠᱚ, ᱡᱟᱹᱫᱩ ᱴᱚᱱᱟ ᱨᱮᱭᱟᱜ ᱥᱨᱟᱯ ᱠᱚ ᱦᱚᱲ ᱠᱚ ᱪᱟᱯᱟᱫᱟ ᱥᱮ ᱠᱚ ᱠᱳᱞᱟ, ᱯᱨᱚᱵᱷᱩ ᱫᱚ ᱡᱚᱛᱚ ᱱᱚᱣᱟ ᱫᱚ ᱵᱷᱚᱨ ᱨᱮᱭ ᱵᱚᱫᱚᱞ ᱠᱟᱜᱼᱟ᱾ ᱮᱱᱛᱮ ᱤᱥᱥᱚᱨ ᱨᱮᱱ ᱦᱚᱲ ᱠᱚ ᱨᱮᱫᱚ ᱱᱚᱣᱟ ᱫᱚ ᱵᱟᱝ ᱯᱟᱲᱟᱜᱼᱟ᱾ ᱱᱩᱢᱮᱨᱤ ᱯᱩᱛᱷᱤ 23 ᱦᱟᱹᱴᱤᱧ ᱨᱮᱭᱟᱜ 23 ᱠᱟᱹᱞᱤ ᱫᱚᱭ ᱢᱮᱱᱫᱟ, ᱡᱟᱠᱚᱵ ᱪᱮᱛᱟᱱ ᱨᱮ ᱡᱟᱦᱟᱱ ᱜᱚᱱᱚᱠ ᱠᱚ ᱫᱚ ᱚᱦᱚᱜᱮ ᱪᱟᱦᱴᱟᱣ ᱫᱟᱲᱮ ᱞᱮᱱᱟ᱾ ᱤᱥᱨᱟᱭᱮᱞ ᱠᱚ ᱪᱮᱛᱟᱱ ᱨᱮ ᱡᱟᱦᱟᱱ ᱢᱟᱱᱛᱟᱨ ᱦᱚᱸ ᱚᱦᱚᱜᱮ ᱪᱟᱦᱴᱟᱣ ᱞᱮᱱᱟ᱾ ᱡᱟᱠᱚᱵ, ᱢᱮᱛᱟᱜ ᱢᱮ, ᱤᱥᱨᱟᱭᱮᱞ ᱨᱮᱭᱟᱝ ᱫᱚ ᱱᱤᱛᱚᱜ ᱱᱚᱣᱟ ᱠᱟᱛᱷᱟ ᱢᱮᱱᱚᱜᱚᱜᱼᱟ, ᱤᱥᱥᱚᱨ ᱚᱠᱟᱭ ᱪᱤᱠᱟ ᱟᱠᱟᱫ, ᱚᱱᱟ ᱧᱮᱞ ᱢᱮ᱾ ᱫᱩᱲᱤ ᱠᱚ, ᱥᱟᱹᱨᱤᱜᱮ ᱥᱚᱥᱚ ᱫᱚ ᱟᱹᱰᱤ ᱯᱩᱥᱴᱟᱹᱣ ᱜᱮᱭᱟ᱾ ᱟᱨ ᱚᱱᱟ ᱜᱷᱚᱴᱚᱱᱟ ᱫᱚ ᱱᱚᱣᱟ ᱠᱟᱱᱟ ᱡᱮ ᱵᱟᱞᱟᱠ ᱨᱟᱡᱟ ᱛᱤᱱᱨᱮ ᱵᱤᱞᱟᱢ ᱢᱤᱫᱴᱮᱱ ᱩᱱ ᱚᱠᱛᱮ ᱨᱮ ᱱᱟᱵᱤ ᱧᱩᱢᱜᱚᱜ ᱠᱟᱱ ᱛᱟᱦᱮᱸ, ᱩᱱᱤ ᱫᱟᱱ ᱠᱚ ᱮᱢ ᱠᱟᱛᱮ ᱤᱥᱨᱟᱭᱮᱞ ᱠᱚ ᱥᱟᱨᱟᱯ ᱟᱠᱚ ᱞᱟᱹᱜᱤᱫ ᱦᱚᱦᱚ ᱟᱫᱮᱭᱟ᱾ ᱢᱮᱱᱠᱷᱟᱱ ᱩᱱᱤᱭᱟᱜ ᱡᱚᱛᱚ ᱥᱟᱨᱟᱯ ᱠᱚ, ᱛᱤᱱᱟᱹᱜ ᱫᱚᱢᱮ ᱤᱥᱨᱟᱭᱮᱞ ᱠᱚ ᱥᱟᱨᱟᱯ ᱮᱢᱟ ᱠᱚ ᱞᱟᱹᱜᱤᱫ ᱮ ᱛᱤᱸᱜᱩᱭᱮᱱᱟ, ᱤᱥᱥᱚᱨ ᱫᱚ ᱩᱱᱤᱭᱟᱜ ᱡᱚᱛᱚ ᱥᱟᱨᱟᱯ ᱠᱚ ᱵᱷᱚᱨ ᱨᱮ ᱵᱚᱫᱚᱞ ᱠᱮᱫᱟ᱾ ᱰᱤᱴᱳᱱᱚᱢᱤ ᱯᱩᱛᱷᱤ 23 ᱦᱟᱹᱴᱤᱧ 5 ᱠᱟᱹᱞᱤ ᱫᱚ ᱱᱚᱝᱠᱟᱭ ᱢᱮᱱᱮᱫ ᱠᱟᱱᱟ, ᱢᱮᱱᱠᱷᱟᱱ ᱟᱯᱮᱨᱮᱱ ᱯᱨᱚᱵᱷᱩ ᱤᱥᱥᱚᱨ ᱫᱚ ᱵᱤᱞᱤᱭᱟᱢᱟᱜ ᱠᱟᱛᱷᱟ ᱵᱟᱭ ᱞᱩᱛᱩᱨᱟᱫᱟ ᱟᱨ ᱟᱯᱮ ᱵᱟᱠᱚ ᱫᱩᱞᱟᱹᱲᱮᱫ ᱯᱮ ᱤᱭᱟᱹᱛᱮ ᱩᱱᱤ ᱫᱚ ᱥᱟᱨᱟᱯ ᱵᱚᱫᱚᱞ ᱛᱮᱭᱮ ᱵᱷᱚᱨᱟᱜ ᱯᱮᱭᱟ᱾ ᱢᱮᱛᱟᱜ ᱢᱮ, ᱯᱨᱚᱵᱷᱩ ᱜᱮ ᱩᱱᱤᱭᱟᱜ ᱢᱚᱪᱟ ᱨᱮ ᱚᱠᱟ ᱥᱟᱨᱟᱯ ᱩᱰᱩᱠᱚᱜ ᱠᱟᱱ ᱛᱟᱦᱮᱸ, ᱚᱱᱟ ᱫᱚ ᱵᱷᱚᱨ ᱨᱮᱭ ᱵᱚᱫᱚᱞ ᱠᱮᱫᱟ᱾ ᱛᱚᱵᱮ ᱡᱟᱹᱫᱩ ᱴᱚᱱᱟ ᱨᱮᱭᱟᱜ ᱥᱟᱨᱟᱯ ᱦᱚᱸ ᱢᱤᱫᱴᱮᱱ ᱥᱟᱨᱟᱯ ᱢᱮᱱᱟᱜᱼᱟ᱾ ᱛᱮᱥᱟᱨ ᱞᱮᱠᱟᱱᱟᱜ ᱥᱟᱨᱟᱯ ᱫᱚ ᱠᱟᱱᱟ ᱯᱤᱲᱦᱤ ᱠᱷᱚᱱ ᱦᱮᱡ ᱤᱫᱤᱜ ᱠᱟᱱ ᱥᱟᱨᱟᱯ ᱠᱚ᱾ ᱦᱤᱱᱫᱤ ᱛᱮᱠᱚ ᱢᱮᱛᱟᱜᱼᱟ ᱯᱤᱲᱦᱤᱜᱟᱛ ᱥᱟᱨᱟᱯ ᱠᱚ ᱢᱮᱛᱟᱜᱼᱟ, ᱥᱮ ᱡᱮᱱᱟᱨᱮᱥᱚᱱᱟᱞ ᱠᱟᱨᱥᱮᱥ ᱠᱚ ᱢᱮᱛᱟᱣᱟᱜᱼᱟ᱾ ᱱᱚᱣᱟ ᱫᱚ ᱚᱱᱠᱟᱱᱟᱜ ᱥᱨᱟᱯ ᱠᱟᱱᱟ, ᱚᱱᱮ ᱚᱠᱟᱴᱟᱜ ᱫᱚ ᱜᱷᱟᱨᱚᱸᱡᱽ ᱦᱚᱛᱮᱛᱮ, ᱜᱷᱟᱨᱚᱸᱡᱽ ᱨᱮᱭᱟᱜ ᱵᱚᱝᱥ ᱦᱚᱛᱮᱛᱮ, ᱢᱤᱫ ᱵᱚᱝᱥ ᱠᱷᱚᱱ ᱮᱴᱟᱜ ᱵᱚᱝᱥ, ᱢᱮᱛᱟᱜ ᱢᱮ, ᱢᱤᱫ ᱯᱤᱲᱦᱤ ᱠᱷᱚᱱ ᱮᱴᱟᱜ ᱯᱤᱲᱦᱤ ᱦᱟᱹᱵᱤᱡ ᱛᱮ ᱚᱱᱟ ᱫᱚ ᱪᱟᱞᱟᱜᱼᱟ᱾ ᱫᱩᱲᱤ ᱠᱚ, ᱡᱮᱞᱮᱠᱟ ᱟᱵᱚ ᱫᱚ ᱫᱷᱟᱹᱨᱛᱤ ᱨᱮᱭᱟᱜ ᱡᱤᱱᱤᱥ ᱠᱚ ᱟᱵᱚᱨᱮᱱ ᱜᱚ ᱵᱟᱵᱟ ᱠᱷᱚᱱ, ᱟᱵᱚᱨᱮᱱ ᱦᱟᱯᱲᱟᱢ ᱠᱷᱚᱱ ᱵᱤᱨᱟᱥᱚᱛ ᱨᱩᱯ ᱨᱮᱵᱚᱱ ᱧᱟᱢᱮᱫ ᱠᱟᱱᱟ, ᱢᱤᱫᱴᱮᱱ ᱢᱚᱡᱽ ᱞᱮᱜᱮᱥᱤ ᱨᱩᱯ ᱨᱮᱵᱚᱱ ᱧᱟᱢᱮᱫ ᱠᱟᱱᱟ, ᱚᱱᱠᱟ ᱜᱮ ᱡᱤᱣᱛᱤᱭᱟᱜ ᱦᱚᱸ ᱞᱮᱜᱮᱥᱤ ᱥᱮ ᱵᱤᱨᱟᱥᱚᱛ ᱵᱚᱱ ᱧᱟᱢᱮᱫ ᱠᱟᱱᱟ ᱟᱵᱚᱨᱮᱱ ᱜᱚ ᱵᱟᱵᱟ ᱠᱷᱚᱱ᱾ ᱱᱚᱣᱟ ᱵᱤᱨᱟᱥᱚᱛ ᱫᱚ, ᱱᱚᱣᱟ ᱡᱤᱣᱛᱤᱭᱟᱜ ᱵᱤᱨᱟᱥᱚᱛ ᱥᱮ ᱟᱛᱢᱤᱠ ᱵᱤᱨᱟᱥᱚᱛ ᱨᱮᱫᱚ ᱵᱷᱚᱨ ᱦᱚᱸ ᱟᱨ ᱥᱟᱨᱟᱯ ᱦᱚᱸ ᱵᱟᱱᱟᱨ ᱜᱮ ᱦᱩᱭ ᱫᱟᱲᱮᱭᱟᱜᱼᱟ᱾ ᱟᱵᱚ ᱫᱚ ᱡᱩᱫᱤ ᱮᱠᱥᱚᱰᱟᱥ ᱯᱩᱛᱷᱤ ᱟᱨ ᱱᱚᱣᱟ ᱨᱮᱭᱟᱜ 34 ᱦᱟᱹᱴᱤᱧ ᱨᱮᱭᱟᱜ 7 ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱩᱱᱤᱭᱟᱜ ᱥᱟᱢᱵᱮᱲ ᱫᱟᱭᱟ ᱫᱚ 1000 ᱯᱤᱲᱦᱤ ᱦᱟᱹᱵᱤᱡ ᱛᱟᱦᱮᱱ ᱠᱟᱱᱟ᱾ ᱩᱱᱤ ᱫᱚ ᱵᱮᱦᱚᱠᱟᱜ ᱦᱩᱞ ᱟᱨ ᱠᱟᱹᱭ ᱠᱚᱭ ᱤᱠᱟᱹᱭᱮᱫ ᱠᱟᱱᱟ, ᱢᱮᱱᱠᱷᱟᱱ ᱫᱩᱥᱤ ᱫᱚᱭ ᱥᱟᱹᱡᱟᱹᱭᱫᱤᱭᱟ᱾ ᱩᱱᱤ ᱫᱚ ᱟᱯᱟᱛᱟᱜ ᱜᱷᱟᱹᱴ ᱠᱚ ᱩᱱᱠᱩ ᱨᱮᱱ ᱦᱚᱯᱚᱱ ᱠᱚ ᱴᱷᱮᱱ ᱯᱮ ᱯᱩᱱ ᱯᱤᱲᱦᱤ ᱦᱟᱹᱵᱤᱡ ᱮ ᱯᱟᱸᱡᱟ ᱦᱟᱞᱟᱭᱮᱫ ᱠᱟᱱᱟ᱾ ᱛᱚᱵᱮ ᱱᱚᱰᱮ ᱫᱚ ᱚᱱᱟ ᱵᱚᱱ ᱧᱮᱞᱮᱫ ᱠᱟᱱᱟ ᱡᱮ ᱜᱚ ᱵᱟᱵᱟ ᱠᱷᱚᱱ ᱟᱭᱢᱟ ᱡᱤᱱᱤᱥ, ᱚᱠᱟᱴᱟᱜ ᱡᱤᱣᱛᱤᱭᱟᱜ ᱡᱤᱱᱤᱥ ᱦᱚᱸ ᱵᱤᱨᱟᱥᱚᱛ ᱨᱩᱯ ᱨᱮᱵᱚᱱ ᱧᱟᱢᱮᱫ ᱠᱟᱱᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ, ᱡᱩᱫᱤ ᱟᱵᱚᱨᱮᱱ ᱜᱚ ᱵᱟᱵᱟ ᱠᱚ ᱠᱟᱹᱭ ᱨᱮ ᱡᱤᱵᱚᱱ ᱠᱚ ᱠᱷᱮᱢᱟᱣᱟ ᱟᱨ ᱠᱟᱹᱭ ᱠᱷᱚᱱ ᱵᱟᱠᱚ ᱠᱟᱥᱛᱟᱜᱼᱟ, ᱛᱚᱵᱮ ᱚᱱᱟ ᱨᱮᱭᱟᱜ ᱯᱨᱚᱵᱷᱟᱣ ᱫᱚ, ᱚᱱᱟ ᱨᱮᱭᱟᱜ ᱠᱩᱲᱟᱹᱭ ᱫᱚ ᱜᱤᱫᱽᱨᱟᱹ ᱠᱚᱨᱮ ᱯᱟᱲᱟᱜᱼᱟ᱾ ᱟᱨ ᱛᱤᱱ ᱦᱟᱹᱵᱤᱡ ᱚᱱᱟ ᱫᱚ ᱵᱟᱝ ᱠᱟᱴᱟᱜᱼᱟ, ᱚᱱᱟ ᱚᱠᱟᱴᱟᱜ ᱥᱨᱟᱯ ᱠᱟᱱ, ᱚᱱᱟ ᱫᱚ ᱩᱱᱠᱩ ᱨᱮᱱ ᱜᱤᱫᱽᱨᱟᱹ ᱠᱚᱨᱮ ᱯᱮ ᱯᱩᱱ ᱯᱤᱲᱦᱤ ᱥᱮ ᱟᱨ ᱛᱤᱱᱟᱹᱜ ᱯᱤᱲᱦᱤ ᱦᱟᱹᱵᱤᱡ ᱪᱚ ᱚᱱᱟ ᱫᱚ ᱪᱟᱞᱟᱜ ᱛᱮᱜᱮ ᱛᱟᱦᱮᱱᱟ᱾ ᱛᱚᱵᱮ ᱚᱱᱟ ᱫᱚ ᱢᱤᱫᱴᱮᱱ ᱯᱤᱲᱦᱤ ᱨᱮᱭᱟᱜ ᱠᱷᱚᱱ ᱦᱮᱡ ᱤᱫᱤᱜ ᱠᱟᱱ ᱥᱨᱟᱯ ᱵᱟᱵᱚᱫ ᱛᱮ ᱚᱱᱟ ᱫᱚᱵᱚᱱ ᱧᱮᱞ ᱠᱮᱫᱟ᱾ ᱯᱩᱱᱟᱜ ᱞᱮᱠᱟᱱᱟᱜ ᱥᱨᱟᱯ ᱫᱚ ᱠᱟᱱᱟ ᱟᱯᱱᱟᱨ ᱛᱮ ᱮᱡ ᱡᱚᱝᱟᱜ ᱥᱨᱟᱯ᱾ ᱢᱮᱛᱟᱜ ᱢᱮ, ᱟᱯᱱᱟᱨ ᱛᱮ ᱦᱟᱛᱟᱣ ᱡᱚᱝᱟᱜ ᱥᱨᱟᱯ᱾ ᱟᱹᱰᱤ ᱫᱷᱟᱣ ᱵᱷᱚᱨ ᱟᱨ ᱥᱨᱟᱯ ᱫᱚ ᱢᱟᱱᱣᱟ ᱠᱚ ᱨᱮᱱᱟᱜ ᱵᱟᱪᱷᱟᱣ ᱡᱚᱝ ᱨᱮᱭᱟᱜ ᱢᱤᱫᱴᱮᱱ ᱱᱚᱛᱤᱡᱟ ᱠᱟᱱᱟ᱾ ᱡᱮᱞᱮᱠᱟ ᱮᱦᱚᱵ ᱨᱮᱵᱚᱱ ᱯᱟᱲᱦᱟᱣ ᱠᱮᱫᱟ, ᱤᱥᱥᱚᱨ ᱵᱟᱵᱟ ᱫᱚ ᱢᱟᱱᱣᱟ ᱠᱚ ᱥᱟᱢᱟᱝ ᱨᱮ ᱵᱷᱚᱨ ᱟᱨ ᱥᱟᱨᱟᱯ, ᱡᱤᱭᱚᱱ ᱟᱨ ᱢᱚᱨᱚᱱ ᱵᱟᱱᱟᱨᱮ ᱫᱚᱦᱚ ᱠᱟᱫᱟ᱾ ᱤᱥᱚᱨ ᱫᱚ ᱠᱷᱚᱡᱽ ᱠᱟᱱᱟ ᱡᱮᱢᱚᱱ ᱦᱚᱲ ᱫᱚ ᱡᱤᱭᱚᱱ ᱟᱨ ᱵᱷᱚᱨ ᱠᱚ ᱵᱟᱪᱷᱟᱣ, ᱢᱮᱱᱠᱷᱟᱱ ᱚᱠᱟ ᱠᱚ ᱵᱟᱪᱷᱟᱣᱟ, ᱚᱱᱟ ᱨᱮᱭᱟᱜ ᱜᱮ ᱩᱱᱠᱩ ᱫᱚ ᱠᱩᱲᱟᱹᱭ ᱠᱚ ᱧᱟᱢᱟ᱾ ᱡᱩᱫᱤ ᱵᱷᱚᱨ ᱥᱮ ᱡᱤᱭᱚᱱ ᱠᱚ ᱵᱟᱪᱷᱟᱣ ᱠᱷᱟᱱ, ᱵᱷᱚᱨ ᱠᱚ ᱯᱟᱲᱟᱣᱟ, ᱡᱤᱭᱚᱱ ᱠᱚ ᱯᱟᱲᱟᱣᱟ᱾ ᱥᱟᱨᱟᱯ ᱟᱨ ᱢᱚᱨᱚᱱ ᱠᱚ ᱵᱟᱪᱷᱟᱣ ᱡᱚᱝ ᱠᱷᱟᱱ, ᱚᱱᱟ ᱫᱚ ᱥᱟᱨᱟᱯ ᱟᱨ ᱢᱚᱨᱚᱱ ᱜᱮ ᱩᱱᱠᱩᱣᱟᱜ ᱡᱤᱭᱚᱱ ᱨᱮᱫᱚ ᱯᱟᱲᱟᱜᱼᱟ᱾ ᱢᱤᱫᱴᱮᱱ ᱢᱚᱡᱽ ᱩᱫᱟᱦᱚᱨᱚᱱ ᱵᱟᱭᱵᱮᱞ ᱨᱮᱫᱚ ᱱᱚᱣᱟ ᱵᱚᱱ ᱧᱮᱞᱮᱫ ᱠᱟᱱᱟ ᱡᱮ ᱛᱤᱱᱨᱮ ᱯᱨᱚᱵᱷᱩ ᱡᱤᱥᱩ ᱢᱟᱹᱥᱤ ᱠᱚ ᱠᱨᱩᱥ ᱤᱫᱤ ᱠᱟᱱ ᱛᱟᱦᱮᱸᱜᱼᱟ, ᱩᱱᱨᱮ ᱯᱤᱞᱟᱛᱩᱥ ᱫᱚ ᱦᱚᱲ ᱠᱚ ᱥᱟᱢᱟᱝ ᱨᱮ ᱱᱚᱣᱟᱭ ᱨᱚᱲ ᱠᱮᱫᱟ᱾ ᱟᱨ ᱚᱱᱟ ᱫᱚᱵᱚᱱ ᱧᱟᱢᱮᱫ ᱠᱟᱱᱟ ᱢᱟᱛᱷᱟᱭᱟᱜ ᱵᱷᱟᱜᱮ ᱥᱚᱢᱵᱟᱫ 27 ᱦᱟᱹᱴᱤᱧ, 24 ᱠᱟᱹᱞᱤ ᱟᱨ 25 ᱠᱟᱹᱞᱤ ᱨᱮ᱾ ᱯᱤᱞᱟᱹᱛ ᱫᱚ ᱪᱮᱫ ᱦᱚᱸ ᱵᱟᱭ ᱫᱷᱮᱡ ᱮᱫᱟ, ᱵᱤᱪᱠᱚᱢ ᱟᱨᱦᱚᱸ ᱜᱩᱞᱢᱟᱞ ᱦᱩᱭᱩᱜ ᱠᱟᱱᱮ ᱧᱮᱞ ᱠᱮᱫ ᱠᱷᱟᱱ, ᱫᱟᱜ ᱦᱟᱛᱟᱣ ᱠᱟᱛᱮ ᱦᱚᱲ ᱠᱚ ᱥᱟᱢᱟᱝ ᱨᱮ ᱛᱤ ᱟᱹᱵᱩᱠ ᱮᱱᱛᱮᱭᱮ ᱢᱮᱱ ᱠᱮᱫᱟ, "ᱱᱩᱭ ᱦᱚᱲᱟᱜ ᱢᱟᱭᱟᱢ ᱞᱟᱹᱜᱤᱫ ᱤᱧ ᱫᱚ ᱵᱟᱹᱧ ᱫᱟᱹᱭᱤ ᱠᱚᱜᱼᱟ, ᱟᱯᱮ ᱜᱮ ᱧᱮᱞ ᱡᱚᱝ ᱯᱮ᱾" ᱥᱟᱱᱟᱢ ᱠᱚᱠᱚ ᱨᱚᱲ ᱨᱩᱣᱟᱹᱲ ᱠᱮᱫᱟ, "ᱟᱞᱮ ᱟᱨ ᱟᱞᱮᱨᱮᱱ ᱜᱤᱫᱽᱨᱟᱹ ᱠᱚᱜᱮ ᱩᱱᱤᱭᱟᱜ ᱢᱟᱭᱟᱢ ᱨᱮᱭᱟᱜ ᱫᱟᱹᱭᱤᱠ ᱞᱮ ᱦᱩᱭᱩᱜᱼᱟ᱾" ᱢᱮᱛᱟᱜ ᱢᱮ, ᱩᱱᱠᱩ ᱫᱚ, ᱩᱱᱠᱩ ᱩᱱ ᱚᱠᱛᱮ ᱨᱮᱱ ᱦᱚᱲ ᱠᱚᱫᱚ ᱡᱤᱥᱩ ᱢᱟᱹᱥᱤ ᱚᱠᱟ ᱠᱚ, ᱢᱮᱛᱟᱜ ᱢᱮ, ᱚᱠᱟ ᱩᱱᱤᱭᱟᱜ ᱢᱟᱭᱟᱢ ᱨᱮᱭᱟᱜ ᱫᱟᱹᱭᱤᱠ ᱫᱚ ᱟᱠᱚ ᱨᱮᱠᱚ ᱦᱟᱛᱟᱣ ᱮᱱᱟ᱾ ᱢᱮᱛᱟᱜ ᱢᱮ, ᱥᱤᱫᱷᱟᱹ ᱨᱩᱯ ᱨᱮᱵᱚᱱ ᱢᱮᱱ ᱞᱮᱠᱷᱟᱱ, ᱥᱟᱨᱟᱯ ᱠᱚ ᱦᱟᱛᱟᱣ ᱡᱚᱝ ᱮᱱᱟ ᱟᱠᱚ ᱞᱟᱹᱜᱤᱫ ᱟᱨ ᱟᱠᱚᱨᱮᱱ ᱜᱤᱫᱽᱨᱟᱹ ᱠᱚ ᱞᱟᱹᱜᱤᱫ᱾ ᱟᱨ ᱤᱛᱤᱦᱟᱥ ᱫᱚᱵᱚᱱ ᱯᱟᱲᱦᱟᱣ ᱞᱮᱠᱷᱟᱱ ᱵᱚᱱ ᱧᱮᱞᱮᱫ ᱠᱟᱱᱟ ᱡᱮ 70 AD ᱨᱮ, 70 AD ᱨᱮ ᱨᱳᱢᱤ ᱠᱚᱫᱚ ᱚᱱᱟ ᱡᱮᱨᱩᱥᱟᱞᱮᱢ ᱱᱟᱜᱽᱨᱟᱦᱟ ᱠᱚ ᱱᱚᱥᱴᱚ ᱠᱮᱫᱟ ᱟᱨ ᱟᱭᱢᱟ ᱞᱟᱠᱷ ᱡᱟᱹᱦᱩᱫᱤ ᱦᱚᱲ ᱠᱚᱠᱚ ᱜᱚᱡ ᱦᱚᱪᱚᱭᱮᱱᱟ, ᱟᱭᱢᱟ ᱦᱟᱡᱟᱨ ᱦᱚᱲ ᱠᱚᱫᱚ ᱠᱚ ᱵᱟᱱᱫᱤ ᱠᱚ ᱵᱮᱱᱟᱣ ᱠᱮᱫ ᱠᱚᱣᱟ᱾ ᱮᱱᱛᱮᱫ ᱩᱱᱠᱩ ᱫᱚ ᱵᱷᱩᱞᱟᱜ ᱠᱚ ᱵᱟᱪᱷᱟᱣᱟᱱ ᱛᱟᱦᱮᱸᱫᱼᱟ, ᱥᱟᱨᱟᱯ ᱠᱚ ᱵᱟᱪᱷᱟᱣᱮᱱᱟ᱾ ᱵᱷᱚᱨ ᱵᱚᱫᱚᱞ ᱛᱮ ᱩᱱᱠᱩ ᱫᱚ ᱥᱟᱨᱟᱯ ᱠᱚ ᱵᱟᱪᱷᱟᱣᱮᱱᱟ᱾ ᱟᱨ ᱚᱱᱟ ᱠᱟᱨᱚᱱ ᱛᱮ ᱤᱛᱤᱦᱟᱥ ᱞᱮᱠᱟᱛᱮ 1948 ᱦᱟᱹᱵᱤᱡ ᱱᱩᱠᱩ ᱡᱟᱹᱦᱩᱫᱤ ᱠᱚᱫᱚ ᱦᱟᱱᱛᱮ ᱱᱟᱛᱮ ᱪᱷᱤᱨ ᱪᱷᱟᱹᱛᱩᱨ ᱠᱚ ᱛᱟᱦᱮᱸᱭᱮᱱᱟ᱾ ᱢᱮᱱᱠᱷᱟᱱ ᱤᱥᱚᱨᱟᱜ ᱫᱟᱭᱟᱛᱮ 14 ᱢᱮ 1948 ᱨᱮ ᱤᱥᱨᱟᱭᱮᱞ ᱫᱚ ᱫᱤᱥᱚᱢ ᱢᱤᱫᱴᱮᱱ ᱟᱡᱟᱫ ᱮᱱᱟ᱾ ᱨᱚᱲ ᱨᱮᱭᱟᱜ ᱢᱚᱛᱞᱚᱵ ᱫᱚ ᱩᱱᱠᱩ ᱚᱠᱛᱮ ᱨᱮᱱ ᱡᱤᱦᱩᱫᱤ ᱫᱷᱚᱨᱚᱢ ᱟᱹᱭᱩᱨ ᱦᱚᱲ ᱠᱚ ᱟᱨ ᱤᱥᱨᱟᱭᱮᱞᱤ ᱠᱚᱫᱚ ᱟᱠᱚᱛᱮ ᱚᱱᱟ ᱥᱟᱨᱟᱯ ᱠᱚ ᱮᱸᱡ ᱡᱚᱝᱟᱱ ᱛᱟᱦᱮᱸᱫ᱾ ᱵᱟᱭᱵᱮᱞ ᱨᱮ ᱟᱨᱦᱚᱸ ᱟᱭᱢᱟ ᱜᱷᱚᱴᱚᱱᱟ ᱢᱮᱱᱟᱜᱼᱟ, ᱚᱠᱛᱮ ᱵᱟᱹᱱᱩᱜᱼᱟ ᱡᱚᱛᱚ ᱞᱟᱹᱭ ᱞᱟᱹᱜᱤᱫ, ᱡᱮ ᱢᱟᱱᱣᱟ ᱠᱚᱫᱚ ᱟᱠᱚᱛᱮ ᱥᱟᱨᱟᱯ ᱠᱚ ᱮᱸᱡ ᱡᱚᱝᱟᱱᱟ᱾ ᱫᱩᱞᱟᱹᱲᱤᱭᱟᱹ ᱠᱚ, ᱟᱹᱰᱤ ᱫᱷᱟᱣ ᱟᱵᱚᱣᱟᱜ ᱵᱷᱩᱞᱟᱜ ᱠᱟᱨᱚᱱ ᱛᱮ, ᱟᱵᱚ ᱚᱠᱟᱴᱟᱜ ᱵᱟᱝ ᱵᱟᱪᱷᱟᱣ ᱡᱟᱹᱨᱩᱲ ᱠᱟᱱ, ᱚᱱᱟ ᱵᱟᱪᱷᱟᱣ ᱠᱟᱨᱚᱱ ᱛᱮ ᱟᱵᱚᱣᱟᱜ ᱡᱤᱭᱚᱱ ᱨᱮ ᱟᱵᱚ ᱫᱚ ᱥᱟᱨᱟᱯ ᱵᱚᱱ ᱟᱹᱜᱩ ᱡᱚᱝ ᱠᱟᱱᱟ᱾ ᱚᱱᱟ ᱤᱭᱟᱹ ᱛᱮᱜᱮ ᱟᱵᱚ ᱫᱚ ᱟᱹᱰᱤ ᱥᱚᱱᱛᱚᱨ ᱥᱟᱞᱟᱜ ᱡᱤᱭᱚᱱ ᱠᱷᱮᱢᱟᱣ ᱡᱟᱹᱨᱩᱲ ᱠᱟᱱᱟ᱾ ᱱᱤᱛ ᱫᱚᱵᱚᱱ ᱧᱮᱞᱟ ᱡᱮ ᱥᱟᱨᱟᱯ ᱨᱮᱭᱟᱜ ᱪᱤᱱᱦᱟᱹ ᱠᱚᱫᱚ ᱪᱮᱫ ᱠᱟᱱᱟ᱾ ᱵᱟᱨᱭᱟ ᱡᱤᱱᱤᱥ ᱱᱤᱛ ᱦᱟᱹᱵᱤᱡ ᱵᱚᱱ ᱧᱮᱞ ᱠᱮᱫᱟ, ᱵᱚᱨ ᱟᱨ ᱥᱟᱨᱟᱯ ᱪᱮᱫ ᱠᱟᱱᱟ, ᱟᱨ ᱥᱟᱨᱟᱯ ᱫᱚ ᱛᱤᱱᱟᱹᱜ ᱞᱮᱠᱟᱱᱟ, ᱚᱱᱟ ᱵᱚᱱ ᱧᱮᱞ ᱠᱮᱫᱟ᱾ ᱱᱤᱛ ᱫᱚᱵᱚᱱ ᱧᱮᱞᱟ ᱥᱟᱨᱟᱯ ᱨᱮᱭᱟᱜ ᱪᱤᱱᱦᱟᱹ ᱠᱚᱫᱚ ᱪᱮᱫ ᱠᱟᱱᱟ ᱢᱮᱱᱛᱮ, ᱥᱮ ᱥᱚᱝᱠᱮᱛ ᱫᱚ ᱪᱮᱫ ᱠᱟᱱᱟ᱾ ᱟᱫᱚ ᱰᱤᱴᱨᱳᱱᱚᱢᱤ ᱯᱩᱛᱷᱤ 28 ᱦᱟᱹᱴᱤᱧ ᱨᱮ ᱟᱹᱰᱤ ᱯᱩᱥᱴᱟᱹᱣ ᱛᱮ ᱱᱚᱣᱟ ᱵᱟᱵᱚᱛ ᱛᱮᱫᱚ ᱚᱞ ᱠᱟᱱᱟ᱾ ᱯᱟᱹᱦᱤᱞ ᱪᱤᱱᱦᱟᱹ ᱫᱚᱵᱚᱱ ᱧᱮᱞᱮᱫ ᱠᱟᱱᱟ ᱢᱚᱱᱮ ᱨᱮᱭᱟᱜ ᱵᱮᱥᱩᱞᱩᱠ ᱟᱨ ᱵᱚᱛᱚᱨ, ᱥᱮ ᱢᱚᱱ ᱨᱮ ᱵᱮᱥᱩᱞᱩᱠ ᱟᱨ ᱵᱚᱛᱚᱨ᱾ ᱰᱤᱴᱨᱳᱱᱚᱢᱤ ᱯᱩᱛᱷᱤ 28 ᱦᱟᱹᱴᱤᱧ ᱨᱮᱭᱟᱜ 28 ᱠᱟᱹᱞᱤ ᱫᱚᱭ ᱢᱮᱱᱫᱟ, ᱩᱱᱤ ᱫᱚ ᱠᱚᱝᱠᱟ ᱠᱩᱝᱠᱤ, ᱠᱟᱬᱟ ᱟᱨ ᱟᱸᱫ ᱢᱟᱸᱫ ᱛᱮᱭᱮ ᱧᱮᱫ ᱯᱮᱛᱮ ᱟᱹᱰᱤᱭᱮ ᱠᱚᱥᱴᱚ ᱚᱪᱚ ᱯᱮᱭᱟ᱾ ᱛᱤᱱᱨᱮ ᱤᱥᱥᱚᱨᱟᱜ ᱦᱩᱠᱩᱢ ᱵᱟᱠᱚ ᱵᱟᱛᱟᱣᱟ, ᱛᱚ ᱚᱸᱰᱮ ᱫᱚ ᱚᱞ ᱠᱟᱱᱟ ᱡᱮ ᱚᱱᱟ ᱤᱭᱟᱹᱛᱮ ᱩᱱᱠᱩ ᱫᱚ ᱦᱚᱲ ᱫᱚ ᱠᱚᱝᱠᱟ ᱠᱩᱝᱠᱤ ᱚᱪᱚ ᱠᱚᱣᱟ, ᱟᱸᱫ ᱢᱟᱸᱫᱟᱣ ᱚᱪᱚ ᱠᱚᱣᱟᱭ ᱟᱨ ᱠᱟᱬᱟ ᱚᱪᱚ ᱠᱚᱣᱟ᱾ ᱟᱨ ᱚᱱᱠᱟ ᱞᱮᱠᱟᱛᱮ ᱚᱱᱟ ᱫᱚᱵᱚᱱ ᱧᱮᱞᱮᱫ ᱠᱟᱱᱟ ᱢᱤᱫᱴᱮᱱ ᱪᱤᱱᱦᱟᱹ ᱨᱩᱯ ᱨᱮ ᱥᱟᱨᱟᱯ ᱫᱚ ᱠᱟᱱᱟ᱾ ᱟᱨ ᱤᱱᱟᱹ ᱠᱟᱛᱮ ᱫᱚᱥᱟᱨᱟᱜ ᱫᱚ ᱠᱟᱱᱟ, ᱫᱚᱥᱟᱨᱟᱜ ᱪᱤᱱᱦᱟᱹ ᱫᱚ ᱠᱟᱱᱟ ᱜᱷᱟᱱᱮ ᱜᱷᱟᱱᱮ ᱨᱩᱣᱟᱹ ᱦᱟᱹᱥᱩ, ᱨᱩᱣᱟᱹ ᱥᱮ ᱦᱟᱹᱥᱩ, ᱵᱟᱨ ᱵᱟᱨ ᱵᱤᱢᱟᱨ ᱯᱟᱲᱱᱟ᱾ ᱰᱤᱴᱨᱳᱱᱚᱢᱤ ᱯᱩᱛᱷᱤ 28 ᱦᱟᱹᱴᱤᱧ ᱨᱮᱭᱟᱜ 20 ᱠᱟᱹᱞᱤ ᱫᱚᱭ ᱢᱮᱱᱮᱫ ᱠᱟᱱᱟ, 21 ᱠᱟᱹᱞᱤ ᱫᱚᱭ ᱢᱮᱱᱮᱫ ᱠᱟᱱᱟ, ᱚᱠᱟᱴᱟᱜ ᱫᱤᱥᱚᱢ ᱯᱮ ᱫᱚᱠᱷᱚᱞ ᱞᱟᱹᱜᱤᱫᱚᱜ ᱠᱟᱱ, ᱯᱨᱚᱵᱷᱩ ᱤᱥᱥᱚᱨ ᱫᱚ ᱚᱸᱰᱮ ᱱᱚᱝᱠᱟᱭ ᱦᱩᱭ ᱚᱪᱚᱭᱟ, ᱡᱮᱢᱚᱱ ᱟᱯᱮ ᱛᱟᱞᱟᱨᱮ ᱢᱟᱦᱟᱢᱟᱹᱨᱤ ᱠᱚ ᱯᱟᱲᱟᱜ ᱛᱮ ᱥᱮᱥ ᱨᱮ ᱫᱤᱥᱚᱢ ᱠᱷᱚᱱ ᱯᱮ ᱪᱟᱵᱟ ᱩᱛᱟᱹᱨᱚᱜᱼᱟ᱾ ᱛᱚᱵᱮ ᱤᱥᱥᱚᱨᱟᱜ ᱦᱩᱠᱩᱢ ᱵᱟᱝ ᱵᱟᱛᱟᱣ ᱠᱟᱨᱚᱱ ᱛᱮ ᱜᱷᱟᱱᱮ ᱜᱷᱟᱱᱮ ᱨᱳᱜᱽ ᱠᱚ ᱦᱤᱡᱩᱜᱼᱟ᱾ ᱡᱩᱫᱤ ᱨᱮᱦᱚᱸ ᱡᱚᱛᱚ ᱨᱩᱣᱟᱹ ᱦᱟᱹᱥᱩ ᱫᱚ ᱥᱟᱨᱟᱯ ᱠᱟᱨᱚᱱ ᱛᱮᱫᱚ ᱵᱟᱝ ᱦᱤᱡᱩᱜᱼᱟ, ᱢᱮᱱᱠᱷᱟᱱ ᱢᱤᱫᱴᱮᱡ ᱫᱚ ᱥᱟᱹᱨᱤ ᱠᱟᱛᱷᱟ ᱠᱟᱱ ᱜᱮᱭᱟ ᱡᱮ ᱵᱮᱦᱩᱠᱩᱢ ᱵᱟᱛᱟᱣ ᱤᱭᱟᱹᱛᱮ ᱜᱷᱟᱱᱮ ᱜᱷᱟᱱᱮ ᱨᱩᱣᱟᱹ ᱦᱟᱹᱥᱩ ᱢᱟᱱᱣᱟ ᱡᱤᱭᱚᱱ ᱨᱮ ᱦᱤᱡᱩᱜᱼᱟ, ᱟᱨ ᱚᱱᱟ ᱫᱚ ᱢᱤᱫᱴᱮᱱ ᱪᱤᱱᱦᱟᱹ ᱠᱟᱱᱟ᱾ ᱤᱱᱟᱹ ᱠᱟᱛᱮ ᱛᱮᱥᱟᱨᱟᱜ ᱪᱤᱱᱦᱟᱹ ᱫᱚᱵᱚᱱ ᱧᱮᱞᱮᱫ ᱠᱟᱱᱟ, ᱚᱱᱟ ᱫᱚ ᱠᱟᱱᱟ ᱢᱟᱨᱮ ᱜᱷᱟᱣ ᱠᱚ᱾ ᱟᱨ ᱚᱱᱟ ᱫᱚ ᱰᱤᱭᱩᱴᱮᱨᱳᱱᱚᱢᱤ ᱯᱩᱛᱷᱤ 28 ᱦᱟᱹᱴᱤᱧ ᱨᱮᱭᱟᱜ 27 ᱠᱟᱹᱞᱤ ᱨᱮ ᱟᱵᱚ ᱫᱚᱵᱚᱱ ᱯᱟᱲᱦᱟᱣ ᱧᱟᱢᱮᱫ ᱠᱟᱱᱟ᱾ ᱯᱨᱚᱵᱷᱩ ᱤᱥᱥᱚᱨ ᱫᱚ ᱢᱤᱥᱚᱨ ᱫᱤᱥᱚᱢ ᱨᱮᱭᱟᱜ ᱩᱡᱩ, ᱜᱟᱸᱰ, ᱫᱟᱹᱫ ᱟᱨ ᱠᱷᱟᱥᱨᱟ ᱠᱚᱛᱮᱭᱮ ᱧᱮᱫ ᱯᱮᱭᱟ, ᱟᱨ ᱚᱱᱟ ᱠᱚ ᱠᱷᱚᱱ ᱪᱤᱞᱤ ᱜᱮ ᱵᱟᱠᱚ ᱵᱩᱜᱤ ᱫᱟᱲᱮᱭᱟᱯᱮᱭᱟ᱾ ᱛᱚᱵᱮ ᱢᱟᱨᱮ ᱢᱟᱨᱮ ᱜᱷᱟᱣ ᱠᱚ ᱵᱟᱵᱚᱫ ᱛᱮ ᱚᱸᱰᱮ ᱫᱚᱵᱚᱱ ᱯᱟᱲᱦᱟᱣ ᱧᱟᱢᱮᱫ ᱠᱟᱱᱟ᱾ ᱤᱱᱟᱹ ᱠᱟᱛᱮ ᱚᱱᱟ ᱰᱤᱭᱩᱴᱮᱨᱳᱱᱚᱢᱤ ᱯᱩᱛᱷᱤ ᱨᱮᱭᱟᱜ ᱜᱮ 28 ᱦᱟᱹᱴᱤᱧ ᱨᱮᱭᱟᱜ 35 ᱠᱟᱹᱞᱤ ᱫᱚ ᱢᱮᱱᱫᱟ, ᱯᱨᱚᱵᱷᱩ ᱤᱥᱥᱚᱨ ᱜᱮ ᱟᱯᱮᱭᱟᱜ ᱜᱩᱱᱴᱷᱤ ᱠᱚᱨᱮ, ᱡᱟᱸᱜᱟ ᱠᱚᱨᱮ ᱟᱨ ᱡᱟᱸᱜᱟ ᱨᱮᱭᱟᱜ ᱛᱟᱞᱠᱟ ᱠᱷᱚᱱ ᱵᱚᱦᱚᱜ ᱦᱟᱹᱵᱤᱡ ᱵᱤᱥ ᱯᱷᱚᱲᱟ ᱠᱚᱛᱮᱭᱮ ᱧᱮᱫ ᱯᱮᱭᱟ, ᱟᱨ ᱚᱱᱟ ᱫᱚ ᱛᱤᱥ ᱜᱮ ᱵᱟᱝ ᱵᱩᱜᱤᱜ ᱛᱟᱯᱮᱭᱟ᱾ ᱚᱱᱟ ᱵᱤᱥ ᱯᱷᱚᱲᱟ ᱫᱚ ᱡᱟᱸᱜᱟ ᱛᱟᱞᱠᱟ ᱠᱷᱚᱱ ᱵᱚᱦᱚᱜ ᱦᱟᱹᱵᱤᱡ ᱥᱟᱱᱟᱢ ᱡᱟᱭᱜᱟ ᱨᱮᱜᱮ ᱦᱩᱭᱩᱜᱼᱟ᱾ ᱱᱚᱣᱟ ᱦᱚᱸ ᱢᱤᱫᱴᱮᱱ ᱵᱚᱱ ᱧᱮᱞ ᱠᱮᱫᱟ, ᱢᱟᱨᱮ ᱜᱷᱟᱣ ᱠᱚ ᱥᱮ ᱨᱳᱜᱽ ᱠᱚ ᱢᱤᱫᱴᱮᱱ ᱪᱤᱱᱦᱟᱹ ᱠᱟᱱᱟ᱾ ᱚᱱᱟ ᱦᱟᱹᱴᱤᱧ ᱨᱮᱭᱟᱜ ᱜᱮ, ᱢᱮᱛᱟᱜ ᱢᱮ, ᱰᱤᱭᱩᱴᱮᱨᱳᱱᱚᱢᱤ ᱯᱩᱛᱷᱤ 28 ᱦᱟᱹᱴᱤᱧ ᱨᱮᱭᱟᱜ 60 ᱟᱨ ᱚᱱᱟ ᱨᱮᱭᱟᱜ ᱯᱟᱹᱦᱤᱞ ᱠᱟᱹᱞᱤ ᱨᱮᱫᱚ ᱢᱮᱱᱮᱫ ᱠᱟᱱᱟ, ᱚᱱᱟ ᱪᱷᱟᱰᱟ ᱯᱨᱚᱵᱷᱩ ᱤᱥᱥᱚᱨ ᱫᱚ ᱱᱚᱝᱠᱟᱱ ᱨᱳᱜᱽ ᱵᱤᱜᱷᱤᱱ ᱟᱨ ᱫᱩᱠ ᱨᱮ ᱯᱟᱲᱟᱣ ᱦᱚᱪᱚ ᱯᱮᱭᱟ, ᱚᱱᱮ ᱚᱱᱟ ᱨᱮᱭᱟᱜ ᱠᱟᱛᱷᱟ ᱫᱚ ᱟᱹᱱ ᱟᱹᱨᱤ ᱯᱩᱛᱷᱤ ᱨᱮ ᱵᱟᱝ ᱚᱞ ᱟᱠᱟᱱ, ᱟᱨ ᱥᱮᱥ ᱨᱮᱯᱮ ᱢᱟᱨᱟᱣ ᱩᱛᱟᱹᱨᱚᱜᱼᱟ᱾ ᱫᱩᱲᱤ ᱠᱚ, ᱟᱹᱰᱤ ᱯᱩᱥᱴᱟᱹᱣ ᱛᱮ ᱥᱚᱛᱚ ᱫᱚ ᱚᱱᱟ ᱠᱚᱨᱮᱱᱟᱜ ᱪᱤᱱᱦᱟᱹᱭ ᱥᱚᱫᱚᱨᱮᱫ ᱠᱟᱱᱟ, ᱥᱟᱨᱟᱯ ᱨᱮᱭᱟᱜ ᱪᱤᱱᱦᱟᱹᱭ ᱥᱚᱫᱚᱨᱮᱫ ᱠᱟᱱᱟ᱾ ᱯᱩᱱᱟᱜ ᱪᱤᱱᱦᱟᱹ ᱫᱚ ᱠᱟᱱᱟ ᱵᱟᱯᱞᱟ ᱨᱟᱹᱯᱩᱫᱚᱜ, ᱵᱟᱯᱞᱟ ᱥᱮ ᱵᱟᱯᱟᱜᱚᱜ, ᱚᱱᱟ ᱵᱟᱵᱚᱛ, ᱚᱱᱟ ᱦᱚᱸ ᱢᱤᱫᱴᱮᱱ ᱪᱤᱱᱦᱟᱹ ᱠᱟᱱᱟ᱾ ᱰᱤᱭᱩᱴᱮᱨᱳᱱᱚᱢᱤ ᱯᱩᱛᱷᱤ 28 ᱦᱟᱹᱴᱤᱧ ᱨᱮᱭᱟᱜ 30 ᱠᱟᱹᱞᱤ ᱫᱚ ᱢᱮᱱᱫᱟ, ᱚᱠᱚᱭᱴᱟᱜ ᱢᱟᱹᱭᱡᱷᱤ ᱥᱟᱶᱛᱮ ᱵᱟᱯᱞᱟᱜ ᱞᱟᱹᱜᱤᱫ ᱮᱢ ᱴᱷᱤᱠ ᱫᱚᱦᱚᱭ, ᱩᱱᱤ ᱛᱩᱞᱩᱡ ᱫᱚ ᱮᱴᱟᱜ ᱦᱮᱨᱮᱞ ᱦᱚᱲᱮ ᱜᱤᱛᱤᱡ ᱢᱤᱫᱚᱜᱼᱟ᱾ ᱚᱲᱟᱜ ᱮᱢ ᱵᱮᱱᱟᱣ ᱡᱚᱝ ᱜᱮᱭᱟ, ᱢᱮᱱᱠᱷᱟᱱ ᱚᱱᱟᱨᱮ ᱵᱟᱯᱮ ᱛᱟᱦᱮᱸ ᱫᱟᱲᱮᱭᱟᱜᱼᱟ᱾ ᱫᱟᱨᱠᱷᱟ ᱵᱟᱜᱽᱣᱟᱱ ᱠᱚᱯᱮ ᱵᱮᱱᱟᱣ ᱜᱮᱭᱟ, ᱢᱮᱱᱠᱷᱟᱱ ᱚᱱᱟ ᱨᱮᱭᱟᱜ ᱡᱚ ᱫᱚ ᱵᱟᱯᱮ ᱡᱚᱢ ᱫᱟᱲᱮᱭᱟᱜᱼᱟ᱾ ᱛᱚᱵᱮ ᱱᱚᱰᱮ ᱵᱚᱱ ᱧᱮᱞᱮᱫ ᱠᱟᱱᱟ, ᱯᱟᱹᱦᱤᱞ ᱞᱟᱭᱤᱱ ᱨᱮᱵᱚᱱ ᱧᱮᱞ ᱠᱮᱫᱟ, ᱵᱟᱯᱞᱟ ᱠᱚ ᱵᱟᱯᱟᱜᱚᱜᱼᱟ, ᱵᱟᱯᱞᱟ ᱡᱤᱭᱚᱱ ᱠᱚ ᱨᱟᱹᱯᱩᱫᱚᱜᱼᱟ, ᱚᱱᱟ ᱦᱚᱸ ᱢᱤᱫᱴᱮᱱ ᱪᱤᱱᱦᱟᱹ ᱠᱟᱱᱟ᱾ ᱢᱚᱬᱮᱭᱟᱜ ᱪᱤᱱᱦᱟᱹ ᱫᱚ ᱠᱟᱱᱟ, ᱦᱤᱱᱫᱤ ᱛᱮᱠᱚ ᱢᱮᱱᱟ ᱟᱨᱛᱷᱤᱠ ᱚᱥᱛᱷᱤᱨᱛᱟ, ᱞᱟᱜᱟᱛᱟᱨ ᱟᱨᱛᱷᱤᱠ ᱚᱥᱛᱷᱤᱨᱛᱟ, ᱢᱮᱛᱟᱜ ᱢᱮ ᱫᱷᱚᱱ ᱥᱚᱢᱯᱚᱛᱤ ᱨᱮᱭᱟᱜ ᱡᱟᱣᱜᱮ ᱚᱠᱩᱞᱟᱹᱱ᱾ ᱰᱤᱭᱩᱴᱮᱨᱳᱱᱚᱢᱤ ᱯᱩᱛᱷᱤ 28 ᱦᱟᱹᱴᱤᱧ ᱨᱮᱭᱟᱜ 17 ᱠᱟᱹᱞᱤ ᱫᱚ ᱢᱮᱱᱫᱟ, ᱟᱯᱮᱭᱟᱜ ᱯᱷᱚᱥᱚᱞ ᱨᱮᱭᱟᱜ ᱠᱷᱟᱹᱪᱞᱟᱹᱜ ᱟᱨ ᱦᱚᱞᱚᱝ ᱨᱮᱭᱟᱜ ᱰᱟᱹᱞᱤᱡ ᱦᱚᱸ ᱥᱟᱨᱟᱯᱟᱱᱟᱜ ᱦᱩᱭ ᱟᱯᱮᱭᱟ, ᱦᱩᱭᱩᱜ ᱛᱟᱯᱮᱭᱟ᱾ ᱟᱨ ᱚᱱᱟ ᱨᱮᱭᱟᱜ ᱜᱮ 29 ᱠᱟᱹᱞᱤ ᱵᱚᱱ ᱯᱟᱲᱦᱟᱣ ᱞᱮᱠᱷᱟᱱ ᱫᱚ, ᱠᱟᱬᱟ ᱦᱚᱲ ᱧᱩᱛ ᱨᱮ ᱪᱮᱫ ᱞᱮᱠᱟᱭ ᱴᱟᱹᱢᱰᱟᱹᱣ ᱵᱟᱲᱟᱭ, ᱚᱱᱠᱟ ᱜᱮ ᱟᱯᱮ ᱦᱚᱸ ᱥᱤᱧ ᱨᱮᱜᱮ ᱯᱮ ᱴᱟᱹᱢᱰᱟᱹᱣ ᱵᱟᱲᱟᱭᱟ, ᱟᱨ ᱡᱟᱦᱟᱱᱟᱜ ᱜᱮ ᱠᱟᱹᱢᱤ ᱨᱮᱜᱮ ᱵᱟᱯᱮ ᱡᱚ ᱵᱟᱦᱟᱜᱼᱟ᱾ ᱟᱯᱮ ᱫᱚ ᱡᱟᱣᱜᱮ ᱥᱟᱱᱛᱟᱣ ᱟᱨ ᱯᱮ ᱞᱩᱴ ᱚᱪᱚᱜᱼᱟ, ᱟᱨ ᱚᱱᱟ ᱠᱷᱚᱱ ᱵᱟᱧᱪᱟᱣ ᱯᱮ ᱞᱟᱹᱜᱤᱫ ᱪᱤᱞᱤ ᱜᱮ ᱵᱟᱠᱚ ᱛᱟᱦᱮᱱᱟ᱾ ᱛᱚᱵᱮ ᱱᱚᱣᱟ ᱢᱤᱫᱴᱮᱱ ᱪᱤᱱᱦᱟᱹ ᱠᱟᱱᱟ᱾ ᱛᱩᱨᱩᱭᱟᱜ ᱪᱤᱱᱦᱟᱹ ᱫᱚᱵᱚᱱ ᱧᱮᱞᱮᱫ ᱠᱟᱱᱟ ᱨᱤᱱ ᱠᱟᱨᱡᱟ, ᱟᱨ ᱚᱱᱟ ᱫᱚ ᱰᱤᱭᱩᱴᱮᱨᱳᱱᱚᱢᱤ ᱯᱩᱛᱷᱤ 28 ᱦᱟᱹᱴᱤᱧ ᱨᱮᱭᱟᱜ 47 ᱠᱟᱹᱞᱤ ᱟᱨ 48 ᱠᱟᱹᱞᱤ ᱨᱮᱵᱚᱱ ᱯᱟᱲᱦᱟᱣ ᱧᱟᱢᱮᱫ ᱠᱟᱱᱟ᱾ ᱢᱮᱱᱫᱟᱭ, ᱥᱟᱱᱟᱢᱟᱜ ᱥᱟᱨᱮᱲᱟᱜ ᱠᱚ ᱛᱟᱦᱮᱱ ᱡᱚᱠᱷᱮᱡ ᱨᱟᱹᱥᱠᱟᱹ ᱥᱟᱞᱟᱜ ᱟᱯᱮᱨᱮᱱ ᱯᱨᱚᱵᱷᱩ ᱤᱥᱥᱚᱨ ᱵᱟᱯᱮ ᱥᱮᱣᱟᱣᱟᱫᱮ ᱛᱟᱦᱮᱸ ᱠᱟᱱᱛᱮ, ᱟᱯᱮ ᱫᱚ ᱛᱮᱛᱟᱝ ᱟᱨ ᱟᱹᱰᱤ ᱴᱚᱱᱴᱟ ᱛᱟᱞᱟᱛᱮ ᱟᱯᱮᱨᱮᱱ ᱵᱟᱹᱭᱨᱤ ᱠᱚᱯᱮ ᱥᱟᱵ ᱥᱩᱨ ᱟᱠᱚᱣᱟ᱾ ᱮᱱᱛᱮ ᱯᱨᱚᱵᱷᱩ ᱤᱥᱥᱚᱨ ᱜᱮ ᱟᱯᱮ ᱩᱯᱟᱹᱨᱛᱮ ᱩᱱᱠᱩᱭ ᱠᱳᱞ ᱠᱚᱣᱟ᱾ ᱩᱱᱤ ᱫᱚ ᱢᱮᱲᱦᱮᱫ ᱨᱮᱭᱟᱜ ᱨᱟᱲ ᱛᱟᱨᱮᱱ ᱨᱮᱭᱮ ᱜᱚᱜ ᱟᱯᱮᱭᱟ, ᱟᱯᱮ ᱟᱹᱣᱨᱤ ᱯᱮ ᱢᱟᱨᱟᱣ ᱩᱛᱟᱹᱨᱚᱜ ᱦᱟᱹᱵᱤᱡ᱾ ᱟᱹᱰᱤ ᱯᱩᱥᱴᱟᱹᱣ ᱜᱮᱭᱟ᱾ ᱨᱤᱱ ᱠᱟᱨᱡᱟ ᱠᱚ ᱦᱚᱸ ᱢᱤᱫᱴᱮᱱ ᱪᱤᱱᱦᱟᱹ ᱠᱟᱱᱟ ᱥᱟᱨᱟᱯ ᱨᱮᱭᱟᱜ ᱫᱚ᱾ ᱟᱨ ᱢᱤᱫᱴᱮᱱ ᱤᱱᱟᱹ ᱠᱟᱛᱮ ᱟᱨᱦᱚᱸ ᱱᱟᱥᱮ ᱵᱚᱱ ᱧᱮᱞᱟ, ᱮᱭᱟᱭᱟᱜ ᱪᱤᱱᱦᱟᱹ ᱫᱚ ᱠᱟᱱᱟ ᱜᱩᱞᱟᱹᱢᱤ, ᱜᱩᱞᱟᱹᱢᱤ ᱡᱤᱭᱚᱱ ᱥᱮ ᱜᱩᱞᱟᱢᱤ ᱵᱚᱱ ᱠᱷᱟᱴᱟᱣᱟ᱾ ᱚᱱᱟ ᱫᱚ ᱰᱤᱭᱩᱴᱮᱨᱳᱱᱚᱢᱤ ᱯᱩᱛᱷᱤ 28 ᱦᱟᱹᱴᱤᱧ ᱨᱮᱭᱟᱜ 41 ᱠᱟᱹᱞᱤ ᱠᱷᱚᱱ 44 ᱠᱟᱹᱞᱤ ᱨᱮ ᱚᱱᱟ ᱫᱚ ᱟᱹᱰᱤ ᱯᱩᱥᱴᱟᱹᱣ ᱛᱮ ᱚᱸᱰᱮ ᱫᱚᱵᱚᱱ ᱧᱮᱞᱮᱫ ᱠᱟᱱᱟ᱾ ᱚᱠᱚᱭ ᱠᱚ ᱦᱚᱯᱚᱱ ᱟᱨ ᱦᱚᱯᱚᱱ ᱮᱨᱟ ᱠᱚ ᱦᱩᱭᱩᱜ ᱛᱟᱯᱮ, ᱩᱱᱠᱩ ᱦᱚᱸ ᱟᱯᱮ ᱴᱷᱮᱱ ᱵᱟᱠᱚ ᱛᱟᱦᱮᱱᱟ᱾ ᱮᱱᱛᱮ ᱩᱱᱠᱩ ᱫᱚ ᱵᱚᱱᱫᱤ ᱠᱟᱛᱮ ᱠᱚ ᱤᱫᱤ ᱦᱚᱪᱚᱜᱼᱟ᱾ ᱯᱚᱦᱩ ᱠᱚ ᱫᱚ ᱦᱮᱡ ᱠᱟᱛᱮ ᱟᱯᱮᱭᱟᱜ ᱫᱤᱥᱚᱢ ᱨᱮᱭᱟᱜ ᱫᱟᱨᱮ ᱱᱟᱹᱲᱤ ᱠᱚ ᱟᱨ ᱯᱷᱚᱥᱚᱞ ᱠᱚ ᱡᱚᱢ ᱥᱤᱴᱟᱹ ᱩᱛᱟᱹᱨᱟ᱾ ᱟᱨᱦᱚᱸ ᱞᱟᱦᱟ ᱥᱮᱫ ᱵᱚᱱ ᱯᱟᱲᱦᱟᱣ ᱤᱫᱤ ᱞᱮᱠᱷᱟᱱ ᱚᱱᱟ ᱨᱮᱵᱚᱱ ᱧᱮᱞ ᱫᱟᱲᱮᱭᱟᱜᱼᱟ᱾ ᱛᱚᱵᱮ ᱱᱚᱣᱟ ᱦᱚᱸ ᱢᱤᱫᱴᱮᱱ ᱪᱤᱱᱦᱟᱹ ᱠᱟᱱᱟ, ᱜᱩᱞᱟᱢᱤ ᱡᱤᱵᱚᱱ ᱦᱩᱭᱩᱜᱼᱟ᱾ ᱤᱱᱟᱹ ᱠᱟᱛᱮ ᱤᱨᱟᱹᱞᱟᱜ ᱪᱤᱱᱦᱟᱹ ᱫᱚᱵᱚᱱ ᱧᱮᱞᱮᱫ ᱠᱟᱱᱟ ᱮᱠᱥᱤᱰᱮᱱᱴ ᱠᱚ ᱢᱟᱱᱣᱟ ᱠᱚᱣᱟᱜ ᱡᱤᱭᱚᱱ ᱨᱮ ᱟᱨ ᱥᱚᱢᱚᱭ ᱠᱷᱚᱱ ᱞᱟᱦᱟᱨᱮ ᱜᱩᱡᱩᱜ, ᱱᱚᱣᱟ ᱠᱚᱫᱚ ᱡᱚᱛᱚ ᱫᱚ ᱥᱟᱨᱟᱯ ᱨᱮᱭᱟᱜ ᱪᱤᱱᱦᱟᱹ ᱠᱟᱱᱟ᱾ ᱡᱩᱫᱤ ᱯᱨᱚᱵᱷᱩ ᱨᱮ ᱢᱤᱫᱴᱮᱱ ᱢᱚᱡᱽ ᱯᱟᱹᱛᱭᱟᱹᱣ ᱡᱤᱭᱚᱱ ᱵᱟᱝ ᱛᱟᱦᱮᱱ ᱠᱷᱟᱱ, ᱢᱟᱱᱣᱟ ᱡᱤᱭᱚᱱ ᱨᱮ ᱥᱟᱨᱟᱯ ᱦᱤᱡᱩᱜᱼᱟ, ᱟᱨ ᱡᱟᱦᱟᱸᱭᱟᱜ ᱡᱤᱭᱚᱱ ᱨᱮ ᱥᱟᱨᱟᱯ ᱦᱤᱡᱩᱜᱼᱟ, ᱱᱚᱣᱟ ᱠᱚ ᱪᱤᱱᱦᱟᱹ ᱧᱮᱞᱚᱜᱼᱟ᱾ ᱱᱤᱛ ᱫᱚ ᱢᱩᱪᱟᱹᱫ ᱱᱚᱣᱟ ᱵᱚᱱ ᱧᱮᱞᱟ ᱡᱮ ᱥᱟᱨᱟᱯ ᱠᱷᱚᱱ ᱪᱤᱠᱟ ᱛᱮᱵᱚᱱ ᱪᱷᱟᱰᱟᱣ ᱫᱟᱲᱮᱭᱟᱜᱼᱟ᱾ ᱴᱷᱤᱠ ᱜᱮᱭᱟ, ᱥᱟᱨᱟᱯ ᱵᱟᱵᱚᱛ ᱱᱤᱛ ᱦᱟᱹᱵᱤᱡ ᱵᱚᱱ ᱧᱮᱞ ᱟᱹᱜᱩ ᱠᱮᱫᱟ, ᱢᱮᱱᱠᱷᱟᱱ ᱪᱷᱟᱰᱟᱣ ᱨᱮᱭᱟᱜ ᱫᱚ ᱪᱮᱫ ᱩᱯᱟᱹᱭ? ᱢᱚᱡᱽ ᱥᱚᱢᱵᱟᱫ ᱥᱮ ᱵᱷᱟᱜᱮ ᱥᱚᱢᱵᱟᱫ ᱫᱚ ᱱᱚᱣᱟ ᱠᱟᱱᱟ ᱡᱮ ᱟᱵᱚ ᱡᱚᱛᱚ ᱠᱚᱜᱮ ᱥᱮ ᱟᱯᱮ ᱡᱚᱛᱚ ᱠᱚᱜᱮ ᱥᱟᱨᱟᱯ ᱠᱷᱚᱱ ᱯᱮ ᱪᱷᱟᱰᱟᱣ ᱫᱟᱲᱮᱭᱟᱜᱼᱟ ᱥᱮ ᱥᱟᱨᱟᱯ ᱠᱷᱚᱱ ᱵᱚᱱ ᱪᱷᱟᱰᱟᱣ ᱫᱟᱲᱮᱭᱟᱜᱼᱟ᱾ ᱠᱟᱹᱣᱛᱩᱠ ᱠᱚᱣᱟᱜ ᱯᱩᱛᱷᱤ ᱨᱮᱫᱚ 26 ᱦᱟᱹᱴᱤᱧ ᱨᱮᱭᱟᱜ ᱫᱚᱥᱟᱨ ᱠᱟᱹᱞᱤ ᱫᱚ ᱢᱮᱱᱫᱟ, ᱜᱷᱟᱲᱣᱟ ᱥᱮ ᱵᱷᱟᱹᱞᱣᱟᱹ ᱪᱮᱬᱮ ᱪᱮᱫ ᱞᱮᱠᱟ ᱦᱟᱱᱛᱮ ᱱᱟᱛᱮ ᱠᱚ ᱩᱰᱟᱹᱣ ᱵᱟᱲᱟᱭ, ᱚᱱᱠᱟ ᱜᱮ ᱟᱹᱣᱲᱤᱭᱟᱜ ᱨᱮᱭᱟᱜ ᱥᱟᱨᱟᱯ ᱫᱚ ᱵᱟᱝ ᱯᱷᱮᱰ ᱦᱤᱡᱩᱜᱼᱟ᱾ ᱫᱟᱢᱮ, ᱟᱹᱣᱲᱤ ᱛᱮ ᱥᱟᱨᱟᱯ ᱫᱚ ᱵᱟᱝ ᱦᱮᱡ ᱟᱵᱚᱱᱟ᱾ ᱡᱩᱫᱤ ᱯᱨᱚᱵᱷᱩ ᱨᱮ ᱟᱵᱚᱣᱟᱜ ᱡᱤᱭᱚᱱ ᱟᱵᱚ ᱫᱚ ᱴᱷᱤᱠ ᱴᱷᱟᱠ ᱛᱟᱦᱮᱱ ᱛᱟᱵᱚᱱ ᱠᱷᱟᱱ, ᱪᱮᱫᱟᱜ ᱡᱮ ᱯᱨᱚᱵᱷᱩ ᱫᱚ ᱥᱟᱨᱟᱯ ᱠᱷᱚᱱ ᱪᱷᱟᱰᱟᱣ ᱞᱟᱹᱜᱤᱫ ᱮ ᱩᱯᱟᱹᱭ ᱠᱟᱣᱟᱫ ᱵᱚᱱᱟ᱾ ᱟᱨ ᱚᱱᱟ ᱫᱚ ᱪᱮᱠᱟ ᱞᱮᱠᱟᱛᱮ? ᱟᱡ ᱜᱮ ᱠᱨᱩᱥ ᱨᱮ ᱜᱚᱡ ᱮᱱᱛᱮ ᱟᱨ ᱥᱚᱥᱛᱚᱨ ᱞᱮᱠᱟᱛᱮ, ᱟᱹᱱ ᱞᱮᱠᱟᱛᱮ, ᱡᱟᱦᱟᱸᱭ ᱠᱨᱩᱥ ᱨᱮ, ᱢᱮᱛᱟᱜ ᱢᱮ, ᱠᱟᱴ ᱨᱮ ᱞᱟᱴᱠᱟᱣ ᱦᱚᱪᱚᱜᱼᱟ, ᱩᱱᱤ ᱫᱚ ᱥᱟᱨᱟᱯᱟᱱᱮ ᱦᱩᱭᱩᱜᱼᱟ᱾ ᱜᱟᱞᱟᱛᱤ ᱠᱚᱣᱟᱜ ᱪᱤᱴᱷᱤ ᱛᱮᱥᱟᱨ ᱦᱟᱹᱴᱤᱧ ᱟᱨ ᱚᱱᱟ ᱨᱮᱭᱟᱜ 13 ᱠᱟᱹᱞᱤ ᱟᱨ 14 ᱠᱟᱹᱞᱤ ᱨᱮᱫᱚ ᱚᱱᱟ ᱯᱚᱨ ᱵᱚᱱ ᱯᱟᱲᱦᱟᱣ ᱧᱟᱢᱮᱫ ᱠᱟᱱᱟ ᱡᱮ ᱩᱱᱤ ᱫᱚ ᱟᱵᱚ ᱞᱟᱹᱜᱤᱫ ᱮ ᱥᱟᱨᱟᱯ ᱮ ᱦᱩᱭᱱᱟ, ᱟᱵᱚᱣᱟᱜ ᱥᱟᱨᱟᱯ ᱠᱚᱭᱮ ᱪᱤᱠᱟ ᱠᱮᱫᱟᱭ? ᱦᱟᱛᱟᱣ ᱠᱮᱫᱟ᱾ ᱟᱵᱚ ᱫᱚ ᱱᱚᱣᱟᱛᱮ ᱱᱚᱣᱟ ᱵᱟᱰᱟᱭ ᱡᱟᱹᱨᱩᱲ ᱠᱟᱱ ᱛᱟᱵᱚᱱᱟ ᱡᱮ ᱤᱥᱚᱨᱟᱜ ᱵᱷᱚᱨ ᱫᱚ ᱡᱚᱛᱚ ᱞᱮᱠᱟᱱ ᱥᱟᱨᱟᱯ ᱠᱷᱚᱱ ᱵᱟᱹᱲᱛᱤ ᱫᱟᱲᱮᱭᱟᱜ ᱠᱟᱱᱟ, ᱵᱟᱹᱲᱛᱤ ᱫᱟᱲᱮᱭᱟᱱᱟᱜ ᱠᱟᱱᱟ᱾ ᱟᱨᱦᱚᱸᱧ ᱫᱚᱦᱲᱟᱭᱮᱫ ᱛᱟᱵᱚᱱᱟ, ᱤᱥᱚᱨᱟᱜ ᱵᱷᱚᱨ ᱫᱚ ᱡᱚᱛᱚ ᱞᱮᱠᱟᱱ ᱥᱟᱨᱟᱯ ᱠᱷᱚᱱ ᱵᱟᱹᱲᱛᱤ ᱫᱟᱲᱮᱭᱟᱱᱟᱜ ᱠᱟᱱᱟ᱾ ᱢᱮᱱᱠᱷᱟᱱ ᱡᱩᱫᱤ ᱟᱵᱚ ᱫᱚ ᱚᱱᱟ ᱵᱟᱵᱚᱱ ᱩᱨᱩᱢᱟ, ᱛᱚᱵᱮ ᱟᱵᱚ ᱫᱚ ᱥᱟᱨᱟᱯ ᱨᱮᱜᱮ ᱡᱤᱭᱚᱱ ᱵᱚᱱ ᱠᱷᱮᱢᱟᱣ ᱫᱟᱲᱮᱭᱟᱜᱼᱟ᱾ ᱟᱵᱚ ᱫᱚ ᱚᱱᱟᱛᱮ ᱵᱟᱰᱟᱭ ᱡᱟᱹᱨᱩᱲ ᱠᱟᱱ ᱛᱟᱵᱚᱱᱟ, ᱩᱨᱩᱢ ᱡᱟᱹᱨᱩᱲ ᱠᱟᱱ ᱛᱟᱵᱚᱱᱟ ᱡᱮ ᱪᱮᱫ ᱠᱟᱱᱟ ᱥᱟᱨᱟᱯ ᱫᱚ, ᱪᱮᱫ ᱞᱮᱠᱟᱭ ᱠᱟᱹᱢᱤᱭᱮᱫ ᱠᱟᱱᱟ, ᱟᱨ ᱚᱱᱟ ᱨᱮᱭᱟᱜ ᱜᱚᱵᱚᱞ ᱨᱮ ᱟᱵᱚ ᱫᱚ ᱛᱟᱦᱮᱱ ᱨᱮᱭᱟᱜ ᱡᱟᱹᱨᱩᱲ ᱫᱚ ᱵᱟᱹᱱᱩᱜ ᱛᱟᱵᱚᱱᱟ᱾ ᱢᱤᱫᱴᱮᱱ ᱥᱚᱵᱫᱚ ᱵᱟᱭᱵᱮᱞ ᱵᱚᱱ ᱞᱟᱲ ᱪᱟᱲᱮᱜ ᱠᱟᱱᱟ ᱵᱟᱭᱵᱮᱞ ᱠᱷᱚᱱ, ᱚᱱᱟ ᱫᱚ ᱠᱟᱱᱟ ᱵᱟᱧᱪᱟᱣ᱾ ᱡᱩᱫᱤ ᱟᱢ ᱫᱚ ᱵᱟᱧᱪᱟᱣ ᱮᱢ ᱧᱟᱢ ᱟᱠᱟᱫ ᱠᱷᱟᱡ, ᱛᱚᱵᱮ ᱟᱢ ᱫᱚ ᱥᱟᱨᱟᱯ ᱠᱷᱚᱱ ᱫᱚᱢ ᱥᱟᱹᱫᱷᱤᱱ ᱜᱮᱭᱟ᱾ ᱦᱟᱞᱮᱞᱩᱭᱟ᱾ ᱡᱩᱫᱤ ᱟᱵᱚ ᱫᱚ ᱵᱟᱧᱪᱟᱣ ᱵᱚᱱ ᱧᱟᱢ ᱟᱠᱟᱫ ᱠᱷᱟᱱ, ᱛᱚᱵᱮ ᱟᱵᱚ ᱫᱚ ᱥᱟᱨᱟᱯ ᱠᱷᱚᱱ ᱡᱚᱛᱚ ᱠᱚᱵᱚᱱ ᱥᱟᱹᱫᱷᱤᱱ ᱜᱮᱭᱟ᱾ ᱪᱤᱠᱟᱛᱮ ᱮᱸᱰᱮᱠᱷᱟᱱ ᱵᱚᱱ, ᱥᱮ ᱵᱚᱱ ᱢᱮᱱ ᱠᱮᱭᱟ, ᱪᱮᱫ ᱪᱤᱠᱟᱭ ᱡᱟᱹᱨᱩᱲ ᱠᱟᱱ ᱛᱟᱵᱚᱱᱟ ᱱᱚᱣᱟ ᱥᱟᱨᱟᱯ ᱠᱷᱚᱱ ᱪᱷᱟᱰᱟᱜ ᱞᱟᱹᱜᱤᱫ? ᱯᱟᱹᱦᱤᱞ ᱠᱟᱛᱷᱟ, ᱟᱵᱚ ᱫᱚ ᱤᱥᱚᱨᱟᱜ ᱠᱟᱛᱷᱟ ᱠᱚ ᱢᱚᱡᱽ ᱞᱮᱠᱟᱛᱮ ᱵᱟᱛᱟᱣ ᱡᱟᱹᱨᱩᱲ ᱠᱟᱱ ᱛᱟᱵᱚᱱᱟ᱾ ᱚᱱᱮ ᱠᱟᱛᱷᱟ ᱫᱚ ᱰᱤᱴᱳᱱᱚᱢᱤ ᱯᱩᱛᱷᱤ 28 ᱦᱟᱹᱴᱤᱧ ᱯᱟᱹᱦᱤᱞ ᱠᱟᱹᱞᱤ ᱠᱷᱚᱱ 14ᱟᱜ ᱠᱟᱹᱞᱤ ᱨᱮᱵᱚᱱ ᱯᱟᱲᱦᱟᱣ ᱧᱟᱢᱮᱫ ᱠᱟᱱ᱾ ᱡᱩᱫᱤ ᱟᱵᱚ ᱫᱚ ᱤᱥᱚᱨᱟᱜ ᱠᱟᱛᱷᱟ ᱠᱚᱵᱚᱱ ᱵᱟᱛᱟᱣᱟ, ᱚᱱᱟ ᱞᱮᱠᱟ ᱦᱩᱠᱩᱢ ᱵᱚᱱ ᱵᱟᱛᱟᱣᱟ, ᱚᱱᱟ ᱵᱚᱱ ᱥᱮᱱᱟᱜᱼᱟ, ᱟᱵᱚ ᱫᱚ ᱥᱟᱨᱟᱯ ᱠᱷᱚᱱ ᱥᱟᱹᱫᱷᱤᱱ ᱜᱮᱵᱚᱱ ᱛᱟᱦᱮᱱᱟ᱾ ᱫᱚᱥᱟᱨᱟᱜ, ᱪᱤᱠᱟ ᱞᱮᱠᱟᱛᱮ ᱟᱵᱚ ᱫᱚ ᱥᱟᱨᱟᱯ ᱠᱷᱚᱱ ᱵᱚᱱ ᱪᱷᱟᱰᱟᱣ ᱫᱟᱲᱮᱭᱟᱜᱼᱟ? ᱢᱤᱫᱴᱮᱱ ᱢᱚᱡᱽ ᱠᱚᱭ ᱡᱚᱝ ᱡᱤᱵᱚᱱ ᱵᱚᱱ ᱠᱷᱮᱢᱟᱣᱟ ᱯᱨᱚᱵᱷᱩ ᱥᱟᱢᱟᱝ ᱨᱮ᱾ ᱟᱵᱚ ᱫᱚ ᱡᱩᱫᱤ ᱟᱵᱚᱣᱟᱜ ᱡᱤᱭᱚᱱ ᱨᱮ ᱚᱱᱠᱟᱱᱟᱜ ᱵᱚᱱ ᱟᱴᱠᱟᱨᱮᱫ ᱠᱟᱱᱟ, ᱯᱨᱚᱵᱷᱩ ᱴᱷᱮᱱ ᱵᱚᱱ ᱠᱚᱭ ᱢᱟ, "ᱮ ᱯᱨᱚᱵᱷᱩ, ᱤᱧᱟᱹᱜ ᱡᱤᱭᱚᱱ ᱠᱷᱚᱱ ᱱᱚᱣᱟ ᱠᱚᱫᱚ ᱥᱟᱺᱜᱤᱧ ᱢᱮ ᱵᱟᱲᱮ᱾" ᱟᱵᱚ ᱫᱚ ᱯᱟᱹᱦᱤᱞ ᱵᱤᱵᱚᱨᱚᱱ ᱯᱩᱛᱷᱤ ᱟᱨ ᱚᱱᱟ ᱨᱮᱭᱟᱜ 4ᱟᱜ ᱦᱟᱹᱴᱤᱧ 9 ᱠᱟᱹᱞᱤ ᱟᱨ 10 ᱠᱟᱹᱞᱤ ᱨᱮ ᱡᱟᱵᱮᱥ ᱵᱟᱵᱚᱛ ᱵᱚᱱ ᱯᱟᱲᱦᱟᱣᱮᱫ ᱠᱟᱱᱟ᱾ ᱚᱸᱰᱮ ᱫᱚ ᱱᱚᱝᱠᱟ ᱚᱞ ᱠᱟᱱᱟ, ᱡᱟᱵᱮᱥ ᱫᱚ ᱟᱡ ᱨᱮᱱ ᱵᱚᱭᱦᱟ ᱠᱚ ᱠᱷᱚᱱ ᱟᱨᱦᱚᱸ ᱢᱟᱱᱚᱛᱟᱱ ᱦᱚᱲᱮ ᱛᱟᱦᱮᱸ ᱠᱟᱱᱟ᱾ ᱩᱱᱤ ᱨᱮᱱ ᱮᱸᱜᱟᱛ ᱫᱚ ᱩᱱᱤᱭᱟᱜ ᱱᱚᱣᱟ ᱧᱩᱛᱩᱢ ᱫᱚᱦᱚ ᱠᱟᱛᱮᱭᱮ ᱢᱮᱱ ᱠᱮᱫᱟ, "ᱟᱹᱰᱤ ᱠᱚᱥᱴᱚ ᱛᱮ ᱱᱩᱭ ᱫᱚᱧ ᱡᱟᱱᱟᱢ ᱞᱮᱫᱮᱭᱟ᱾" ᱡᱟᱵᱮᱥ ᱫᱚ ᱤᱥᱨᱟᱭᱮᱞ ᱠᱚᱨᱮᱱ ᱤᱥᱚᱨ ᱦᱚᱦᱚᱣᱟᱫᱮ ᱛᱮᱭᱮ ᱢᱮᱛᱟᱫᱮ ᱛᱟᱦᱮᱸ ᱠᱟᱱᱟ, "ᱵᱷᱚᱨᱟᱹᱧ ᱢᱮ ᱟᱨ ᱤᱧᱟᱹᱜ ᱥᱚᱢᱯᱚᱛᱛᱤ ᱰᱷᱮᱨ ᱠᱟᱹᱛᱤᱧ ᱢᱮ, ᱟᱨ ᱟᱢᱟᱜ ᱫᱟᱲᱮ ᱫᱚ ᱤᱧ ᱥᱟᱶ ᱥᱟᱶᱛᱮ ᱛᱟᱦᱮᱱ ᱢᱟ, ᱟᱨ ᱥᱟᱱᱟᱢ ᱢᱩᱦᱤᱢ ᱠᱷᱚᱱ ᱨᱩᱠᱷᱤᱭᱟᱹᱧ ᱢᱮ, ᱡᱮᱢᱚᱱ ᱠᱚᱥᱴᱚ ᱟᱞᱚᱧ ᱧᱟᱢ᱾" ᱟᱨ ᱤᱥᱚᱨ ᱫᱚ ᱩᱱᱤᱭᱟᱜ ᱱᱮᱦᱚᱨ ᱡᱚᱝᱟᱜ ᱮ ᱟᱸᱡᱚᱢ ᱠᱮᱫ ᱛᱟᱭᱟ᱾ ᱱᱚᱰᱮ ᱫᱚ ᱡᱟᱵᱮᱥ ᱫᱚ ᱯᱨᱚᱵᱷᱩ ᱴᱷᱮᱱᱮ ᱱᱮᱦᱚᱨ ᱮᱱᱟ ᱥᱮ ᱠᱚᱭ ᱠᱮᱫᱟ, ᱟᱨ ᱩᱱᱤ ᱫᱚ ᱚᱱᱟ ᱞᱮᱠᱟᱜᱮ ᱵᱷᱚᱨᱮ ᱧᱟᱢ ᱠᱮᱫᱟ᱾ ᱩᱱᱤᱭᱟᱜ ᱡᱟᱵᱮᱥ ᱨᱮᱭᱟᱜ ᱧᱩᱛᱩᱢ ᱫᱚ ᱠᱟᱱᱟ ᱠᱚᱥᱴᱚ᱾ ᱟᱡ ᱜᱚᱜᱚ ᱩᱱᱤ ᱫᱚ ᱩᱱᱤᱭᱟᱜ ᱧᱩᱛᱩᱢ ᱠᱚᱥᱴᱚᱭ ᱫᱚᱦᱚ ᱠᱮᱫ ᱛᱟᱭᱟ᱾ ᱟᱨ ᱩᱱᱤ ᱫᱚ ᱚᱱᱟ ᱥᱟᱨᱟᱯ ᱞᱮᱠᱟ ᱟᱭᱟᱜ ᱡᱤᱭᱚᱱ ᱨᱮᱭ ᱵᱩᱡᱷᱟᱹᱣᱮᱫ ᱠᱟᱱ ᱛᱟᱦᱮᱸᱫ᱾ ᱢᱮᱱᱠᱷᱟᱱ ᱮ ᱠᱚᱭ ᱠᱮᱫᱟ, ᱯᱨᱚᱵᱷᱩ ᱫᱚ ᱩᱱᱤᱭᱟᱜ ᱠᱚᱭ ᱟᱸᱡᱚᱢ ᱠᱮᱫᱟ᱾ ᱫᱩᱲᱤ ᱠᱚ, ᱟᱵᱚ ᱦᱚᱸ ᱯᱨᱚᱵᱷᱩ ᱴᱷᱮᱱ ᱵᱚᱱ ᱠᱚᱭ ᱫᱟᱲᱮᱭᱟᱜᱼᱟ, ᱱᱮᱦᱚᱨ ᱫᱟᱲᱮᱭᱟᱜᱼᱟ, ᱟᱨ ᱚᱱᱠᱟ ᱞᱮᱠᱟᱛᱮ ᱱᱚᱣᱟ ᱠᱷᱚᱱ ᱵᱚᱱ ᱪᱷᱟᱰᱟᱣ ᱫᱟᱲᱮᱭᱟᱜᱼᱟ᱾ ᱛᱮᱥᱟᱨᱟᱜ, ᱪᱮᱠᱟ ᱞᱮᱠᱟᱛᱮ ᱥᱟᱨᱟᱯ ᱠᱷᱚᱱ ᱵᱚᱱ ᱪᱷᱟᱰᱟᱣ ᱫᱟᱲᱮᱭᱟᱜᱼᱟ? ᱟᱵᱚ ᱫᱚ ᱠᱟᱹᱭ ᱠᱷᱚᱱ ᱠᱟᱥᱛᱟᱜ ᱡᱟᱹᱨᱩᱲ ᱠᱟᱱ ᱛᱟᱵᱚᱱᱟ᱾ ᱪᱟᱞᱟᱣᱮᱱ ᱫᱤᱱ ᱠᱚᱨᱮᱱᱟᱜ ᱢᱟᱨᱮ ᱠᱟᱹᱭ ᱠᱚ ᱟᱵᱚᱣᱟᱜ ᱡᱤᱭᱚᱱ ᱨᱮ ᱢᱮᱱᱟᱜ ᱠᱷᱟᱱ, ᱚᱱᱟ ᱡᱚᱛᱚ ᱠᱟᱹᱭ ᱠᱚ ᱠᱷᱚᱱ ᱟᱵᱚ ᱫᱚ ᱠᱟᱥᱛᱟᱜ ᱡᱟᱹᱨᱩᱲ ᱠᱟᱱ ᱛᱟᱵᱚᱱᱟ᱾ ᱟᱵᱚ ᱫᱚ ᱫᱚᱥᱟᱨ ᱥᱟᱢᱩᱭᱮᱞ ᱟᱨ ᱚᱱᱟ ᱨᱮᱭᱟᱜ 20 ᱯᱟᱹᱦᱤᱞ ᱦᱟᱹᱴᱤᱧ, ᱯᱟᱹᱦᱤᱞ ᱠᱟᱹᱞᱤ ᱠᱷᱚᱱ 14ᱟᱜ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱟᱵᱚ ᱫᱚ ᱫᱟᱣᱩᱫ ᱨᱟᱡᱟ ᱪᱟᱞᱟᱣᱮᱱ ᱠᱟᱹᱭ ᱠᱚ ᱨᱮᱭᱟᱜ ᱮ ᱠᱟᱥᱛᱟᱜ ᱠᱟᱱᱟ᱾ ᱦᱩᱭ ᱫᱟᱲᱮᱭᱟᱜᱼᱟ ᱟᱫᱚᱢᱟᱜ ᱠᱟᱹᱭ ᱠᱚᱫᱚ ᱦᱟᱯᱲᱟᱢ ᱠᱚᱣᱟᱜ ᱠᱟᱹᱭ ᱦᱩᱭᱩᱜᱼᱟ, ᱟᱵᱚᱨᱮᱱ ᱦᱚᱲ ᱠᱚ ᱚᱠᱚᱭ ᱫᱚ ᱞᱟᱦᱟ ᱨᱮᱠᱚ ᱛᱟᱦᱮᱸ ᱠᱟᱱ ᱩᱱᱠᱩᱣᱟᱜ ᱠᱟᱹᱭ ᱠᱚ, ᱚᱱᱟ ᱨᱮᱭᱟᱜ ᱥᱨᱟᱯ ᱟᱵᱚ ᱨᱮ ᱯᱟᱲᱟᱜᱼᱟ᱾ ᱢᱮᱱᱠᱷᱟᱱ ᱚᱱᱟ ᱠᱟᱹᱭ ᱠᱚᱦᱚᱸ ᱟᱵᱚ ᱫᱚ ᱟᱸᱜᱚᱪ ᱡᱟᱹᱨᱩᱲ ᱠᱟᱱᱟ ᱯᱨᱚᱵᱷᱩ ᱥᱟᱢᱟᱝ ᱨᱮ, ᱟᱨ ᱢᱚᱱ ᱟᱹᱪᱩᱨ ᱡᱟᱹᱨᱩᱲ ᱠᱟᱱᱟ᱾ ᱟᱨ ᱥᱚᱥᱛᱚᱨ ᱫᱚ ᱱᱚᱝᱠᱟ ᱢᱮᱱᱫᱟ, ᱡᱩᱫᱤ ᱟᱵᱚ ᱫᱚ ᱟᱵᱚᱣᱟᱜ ᱠᱟᱹᱭ ᱠᱚᱵᱚᱱ ᱟᱸᱜᱚᱪ ᱞᱮᱠᱷᱟᱱ, ᱯᱨᱚᱵᱷᱩ ᱫᱚ ᱟᱵᱚ ᱚᱱᱟ ᱠᱷᱚᱱᱮ, ᱚᱱᱟ ᱠᱟᱹᱭ ᱠᱚᱭ ᱤᱠᱟᱹᱭ ᱛᱟᱵᱚᱱᱟ ᱟᱨ ᱟᱵᱚ ᱫᱚ ᱚᱱᱟ ᱠᱷᱚᱱᱮ ᱥᱟᱹᱫᱷᱤᱱ ᱵᱚᱱᱟ ᱟᱨ ᱫᱷᱚᱨᱚᱢ ᱦᱚᱲ ᱠᱚᱭ ᱦᱩᱭ ᱦᱚᱪᱚ ᱵᱚᱱᱟ᱾ ᱮᱠᱮᱱ ᱟᱵᱚᱣᱟᱜ ᱠᱟᱹᱭ ᱠᱚᱜᱮ ᱵᱟᱝ ᱟᱸᱜᱚᱪ ᱡᱟᱹᱨᱩᱲ ᱠᱟᱱᱟ, ᱵᱤᱪᱠᱚᱢ ᱮᱴᱟᱜ ᱦᱚᱲ ᱠᱚᱣᱟᱜ ᱠᱟᱹᱭ ᱠᱚᱦᱚᱸ ᱟᱵᱚ ᱫᱚ ᱤᱠᱟᱹ ᱠᱟᱠᱚ ᱡᱟᱹᱨᱩᱲ ᱠᱟᱱ ᱛᱟᱵᱚᱱᱟ᱾ ᱦᱮᱸ, ᱡᱩᱫᱤ ᱟᱵᱚ ᱵᱤᱨᱳᱫᱷ ᱨᱮ ᱡᱟᱦᱟᱸᱭ ᱠᱚ ᱠᱟᱹᱭᱮᱫ ᱠᱟᱱ ᱠᱷᱟᱱ, ᱩᱱᱠᱩᱣᱟᱜ ᱠᱟᱹᱭ ᱠᱚᱦᱚᱸ ᱤᱠᱟᱹ ᱠᱟᱠᱚ ᱡᱟᱹᱨᱩᱲ ᱠᱟᱱᱟ, ᱤᱠᱟᱹ ᱠᱟᱛᱟ ᱠᱚ ᱡᱟᱹᱨᱩᱲ ᱠᱟᱱᱟ᱾ ᱢᱤᱫ ᱫᱷᱟᱣ ᱢᱤᱫᱴᱮᱱ ᱤᱧ ᱨᱮᱱ ᱢᱟᱦᱟᱥᱚᱭᱮ ᱞᱟᱹᱭᱮᱫ ᱠᱟᱱ ᱛᱟᱦᱮᱸᱜᱼᱟ ᱡᱮ ᱢᱤᱫᱴᱮᱱ ᱢᱟᱹᱭᱡᱩ ᱫᱚ ᱨᱩᱣᱟᱹᱜ ᱦᱟᱞᱚᱛ ᱨᱮᱭ ᱛᱟᱦᱮᱸ ᱠᱟᱱᱟ ᱟᱨ ᱩᱱᱤ ᱫᱚ ᱡᱟᱣᱜᱮ ᱠᱚᱭ ᱡᱚᱝ ᱦᱚᱪᱚ ᱯᱟᱥᱴᱚᱨ ᱴᱷᱮᱱᱮ ᱦᱤᱡᱩᱜ ᱠᱟᱱ ᱛᱟᱦᱮᱸᱜᱼᱟ᱾ ᱟᱨ ᱩᱱᱤ ᱯᱟᱥᱴᱚᱨ ᱫᱚ ᱡᱟᱣᱜᱮ ᱟᱹᱰᱤ ᱢᱚᱱᱮ ᱞᱟᱜᱟᱣ ᱠᱟᱛᱮ, ᱟᱹᱰᱤ ᱠᱷᱟᱸᱫᱽᱨᱤ ᱢᱚᱱᱮᱛᱮ ᱠᱚᱭᱮᱭᱟ, ᱢᱮᱱᱠᱷᱟᱱ ᱚᱱᱟ ᱠᱚᱭ ᱡᱚᱝ ᱵᱟᱝ ᱟᱸᱡᱚᱢᱚᱜ ᱠᱟᱱ ᱛᱟᱦᱮᱸᱜᱼᱟ᱾ ᱟᱫᱚ ᱢᱤᱫ ᱫᱤᱱ ᱫᱚ ᱩᱱᱤ ᱯᱟᱥᱴᱚᱨ ᱫᱚᱭ ᱟᱹᱲᱤᱥᱮᱱ ᱛᱮ ᱢᱮᱱ ᱠᱮᱫᱟ, ᱠᱩᱞᱤ ᱠᱮᱫᱮᱭᱟ, ᱵᱚᱞᱮ, "ᱟᱪᱪᱷᱟ, ᱞᱟᱹᱭᱟᱹᱧ ᱢᱮ, ᱵᱚᱞᱮ, ᱪᱮᱫ ᱠᱟᱨᱚᱱ ᱛᱮ ᱱᱚᱣᱟ ᱟᱢᱟᱜ ᱡᱤᱭᱚᱱ ᱨᱮ ᱱᱚᱣᱟ ᱠᱚᱭ ᱡᱚᱝ ᱫᱚ ᱵᱟᱝ ᱟᱸᱡᱚᱢᱚᱜ ᱠᱟᱱᱟ?" ᱟᱫᱚ ᱩᱱᱤ ᱢᱟᱹᱭᱡᱩ ᱢᱮᱱᱫᱟ, "ᱪᱤᱠᱟᱹᱛᱤᱧ ᱢᱮᱱ ᱠᱮᱭᱟ ᱮᱱᱛᱮ?" ᱟᱫᱚᱭ ᱠᱩᱞᱤ ᱠᱮᱫᱮᱭᱟ, "ᱪᱮᱫ ᱡᱟᱦᱟᱱᱟᱜ ᱜᱷᱚᱴᱚᱱᱟ ᱜᱷᱟᱴᱟᱣ ᱞᱮᱱᱟ ᱟᱢᱟᱜ ᱡᱤᱭᱚᱱ ᱨᱮ? ᱦᱟᱫᱥᱟ ᱦᱩᱭ ᱠᱟᱱᱟ ᱟᱢᱟᱜ ᱡᱤᱭᱚᱱ ᱨᱮ?" ᱟᱫᱚᱭ ᱞᱟᱹᱭ ᱟᱫᱮᱭᱟ ᱟᱭᱟᱜ ᱡᱤᱭᱚᱱ ᱨᱮ ᱚᱠᱟ ᱦᱟᱫᱥᱟ ᱦᱩᱭ ᱞᱮᱱ, ᱜᱷᱚᱴᱚᱱᱟ ᱦᱩᱭ ᱞᱮᱱ, ᱟᱨ ᱚᱱᱟ ᱫᱚ ᱟᱡ ᱨᱮᱱ ᱵᱟᱵᱟ ᱦᱚᱲ ᱦᱚᱛᱮᱛᱮ ᱩᱱᱤ ᱫᱚ ᱡᱟᱦᱟᱱᱟᱜ ᱠᱚᱥᱴᱚ ᱥᱮ ᱥᱟᱱᱛᱟᱣᱮ ᱡᱚᱢ ᱞᱮᱫᱟ᱾ ᱟᱫᱚ ᱯᱟᱥᱴᱚᱨ ᱫᱚᱭ ᱠᱩᱞᱤ ᱠᱮᱫᱮᱭᱟ, "ᱪᱮᱫ ᱟᱢ ᱫᱚ ᱩᱱᱤᱢ ᱤᱠᱟᱹ ᱠᱟᱫᱮᱭᱟ?" ᱟᱫᱚ ᱩᱱᱤ ᱫᱚ ᱢᱟᱹᱭᱡᱩ ᱫᱚ ᱢᱮᱱ ᱠᱮᱫᱟ, "ᱛᱤᱥ ᱦᱚᱸ ᱵᱟᱹᱧ ᱤᱠᱟᱹ ᱫᱟᱲᱮᱣᱟᱭᱟ ᱩᱱᱤ ᱫᱚ, ᱮᱱᱛᱮᱫ ᱩᱱᱟᱹᱜ ᱵᱟᱹᱲᱤᱡ ᱤᱡ ᱠᱟᱱᱟᱭ᱾" ᱟᱫᱚ ᱩᱱᱤ ᱫᱚ ᱯᱟᱥᱴᱚᱨ ᱫᱚᱭ ᱢᱮᱱ ᱠᱮᱫᱟ, "ᱛᱚᱵᱮ ᱮᱸᱰᱮᱠᱷᱟᱱ ᱤᱧ ᱦᱚᱸ ᱵᱟᱹᱧ ᱠᱚᱭᱟ ᱟᱢ ᱞᱟᱹᱜᱤᱫ ᱫᱚ, ᱮᱱᱛᱮᱫ ᱵᱟᱢ ᱵᱮᱥᱚᱜᱼᱟ᱾ ᱮᱱᱛᱮᱫ ᱟᱹᱣᱨᱤ ᱩᱱᱤᱢ ᱤᱠᱟᱹᱭ ᱦᱟᱹᱵᱤᱡ ᱟᱢᱟᱜ ᱱᱚᱣᱟ ᱠᱚᱭ ᱡᱚᱝ ᱫᱚ ᱵᱟᱝ ᱟᱸᱡᱚᱢᱚᱜᱼᱟ᱾" ᱟᱨ ᱩᱱᱤ ᱢᱟᱹᱭᱡᱩ ᱫᱚ ᱩᱱ ᱜᱷᱟᱹᱲᱤᱡ ᱜᱮ ᱠᱟᱥᱛᱟᱣ ᱮᱱᱟ, ᱩᱱᱤᱭ ᱤᱠᱟᱹ ᱠᱟᱫᱮᱭᱟ ᱟᱨ ᱤᱱᱟᱹ ᱛᱟᱭᱚᱢ ᱛᱮ ᱵᱩᱜᱤᱱᱟ᱾ ᱫᱩᱲᱤ ᱠᱚ, ᱮᱴᱟᱜ ᱦᱚᱲ ᱠᱚᱣᱟᱜ ᱠᱟᱹᱭ ᱠᱚ ᱟᱨ ᱫᱳᱥ ᱠᱚᱵᱚᱱ ᱥᱟᱵ ᱫᱚᱦᱚᱭ ᱠᱷᱟᱱ, ᱟᱵᱚᱣᱟᱜ ᱡᱤᱭᱚᱱ ᱨᱮ ᱚᱱᱟ ᱥᱟᱨᱟᱯ ᱫᱚ ᱦᱤᱡᱩᱜᱼᱟ᱾ ᱟᱨ ᱚᱱᱟ ᱤᱭᱟᱹ ᱛᱮᱜᱮ ᱮᱴᱟᱜ ᱦᱚᱲ ᱠᱚ ᱤᱠᱟᱹ ᱠᱟᱠᱚ ᱫᱚ ᱟᱹᱰᱤ ᱢᱚᱡᱽ ᱠᱟᱱᱟ, ᱢᱚᱡᱽ ᱠᱟᱛᱷᱟ ᱠᱟᱱᱟ, ᱟᱵᱚᱣᱟᱜ ᱡᱤᱭᱚᱱ ᱨᱮ ᱯᱷᱚᱞ ᱦᱤᱡᱩᱜᱼᱟ᱾ ᱯᱩᱱᱟᱜ, ᱪᱮᱠᱟ ᱞᱮᱠᱟᱛᱮ ᱟᱵᱚ ᱫᱚ ᱱᱚᱣᱟ ᱥᱨᱟᱯ ᱠᱷᱚᱱ ᱵᱚᱱ ᱪᱷᱟᱰᱟᱣ ᱫᱟᱲᱮᱭᱟᱜᱼᱟ? ᱟᱵᱚ ᱫᱚ ᱥᱚᱭᱛᱟᱱᱟᱜ ᱠᱟᱹᱢᱤ ᱠᱷᱚᱱ ᱡᱟᱣᱜᱮ ᱥᱟᱺᱜᱤᱧ ᱨᱮ ᱛᱟᱦᱮᱱ ᱨᱮᱭᱟᱜ ᱡᱳᱨ ᱢᱮᱱᱟᱜ ᱛᱟᱵᱚᱱᱟ᱾ ᱡᱮᱞᱮᱠᱟ ᱜᱩᱨᱩ, ᱠᱟᱹᱢᱨᱩ, ᱥᱟᱠᱟᱢ ᱜᱷᱟᱥᱟᱣ ᱟᱨ ᱮᱲᱮ ᱱᱟᱵᱤ ᱠᱚ ᱴᱷᱮᱱ ᱪᱟᱞᱟᱜ, ᱱᱚᱣᱟ ᱠᱚ ᱠᱷᱚᱱ ᱟᱵᱚ ᱫᱚ ᱥᱟᱺᱜᱤᱧ ᱨᱮ ᱛᱟᱦᱮᱱ ᱨᱮᱭᱟᱜ ᱡᱳᱨ ᱢᱮᱱᱟᱜ ᱛᱟᱵᱚᱱᱟ᱾ ᱡᱩᱫᱤ ᱱᱚᱣᱟ ᱠᱚ ᱠᱷᱚᱱ ᱵᱟᱵᱚᱱ ᱥᱟᱺᱜᱤᱧᱚᱜᱼᱟ, ᱛᱚᱵᱮ ᱚᱱᱟ ᱨᱮᱭᱟᱜ ᱥᱨᱟᱯ ᱟᱵᱚᱨᱮ ᱟᱨ ᱟᱵᱚᱨᱮᱱ ᱜᱤᱫᱽᱨᱟᱹ ᱠᱚᱨᱮ ᱯᱟᱲᱟᱜᱼᱟ᱾ ᱡᱩᱫᱤ ᱟᱢ ᱫᱚ ᱚᱱᱟ ᱥᱨᱟᱯ ᱠᱷᱚᱱ ᱟᱢ ᱟᱨ ᱟᱢᱨᱮᱱ ᱜᱤᱫᱽᱨᱟᱹ ᱠᱚ ᱥᱟᱺᱜᱤᱧ ᱨᱮ ᱧᱮᱧᱮᱞ ᱥᱟᱱᱟᱭᱮᱫ ᱢᱮ ᱠᱟᱱᱟ, ᱛᱚᱵᱮ ᱠᱷᱟᱱ ᱥᱚᱭᱛᱟᱱᱟᱜ ᱡᱚᱛᱚ ᱞᱮᱠᱟᱱ ᱠᱟᱹᱢᱤ, ᱪᱮᱫ ᱠᱚ ᱠᱟᱱᱟ ᱥᱚᱭᱛᱟᱱᱟᱜ ᱠᱟᱹᱢᱤ ᱫᱚ? ᱟᱭᱢᱟ ᱩᱛᱟᱹᱨ ᱢᱮᱱᱟᱜᱼᱟ᱾ ᱜᱩᱨᱩ ᱠᱟᱹᱢᱨᱤ ᱠᱚ ᱴᱷᱮᱱ ᱪᱟᱞᱟᱜ, ᱜᱩᱨᱩ ᱠᱟᱹᱢᱨᱤ ᱠᱚ, ᱚᱡᱷᱟ, ᱡᱷᱟᱲ ᱯᱷᱩᱸᱠ ᱥᱮ ᱡᱟᱹᱫᱩ ᱴᱩᱱᱟ, ᱮᱲᱮ ᱱᱟᱵᱤ ᱠᱚ ᱴᱷᱮᱱ ᱥᱚᱞᱦᱟ ᱦᱟᱛᱟᱣ, ᱱᱚᱣᱟ ᱡᱚᱛᱚ ᱠᱚᱫᱚ ᱥᱚᱭᱛᱟᱱᱟᱜ ᱢᱤᱫᱴᱮᱱ ᱠᱟᱹᱢᱤ ᱠᱚ ᱠᱟᱱᱟ᱾ ᱟᱫᱚ ᱚᱱᱟ ᱠᱚ ᱠᱷᱚᱱ ᱥᱟᱺᱜᱤᱧ ᱨᱮ ᱵᱚᱱ ᱛᱟᱦᱮᱱ ᱠᱷᱟᱱ ᱤᱥᱥᱚᱨ ᱫᱚ ᱟᱵᱚ ᱱᱚᱣᱟ ᱥᱨᱟᱯ ᱠᱷᱚᱱᱮ ᱪᱷᱟᱰᱟᱣ ᱵᱚᱱᱟ᱾ ᱮᱸᱰᱮᱠᱷᱟᱱ ᱫᱩᱲᱤ ᱠᱚ, ᱛᱮᱦᱮᱧ ᱫᱚ ᱟᱹᱰᱤ ᱯᱩᱥᱴᱟᱹᱣ ᱛᱮ ᱵᱷᱚᱨ ᱟᱨ ᱥᱨᱟᱯ ᱵᱟᱵᱚᱫ ᱛᱮᱵᱚᱱ ᱟᱸᱡᱚᱢ ᱠᱮᱫᱟ᱾ ᱵᱷᱚᱨ ᱟᱨ ᱥᱨᱟᱯ ᱠᱟᱱᱟ ᱪᱮᱫ ᱠᱟᱱᱟ, ᱚᱱᱟ ᱵᱚᱱ ᱧᱮᱞ ᱠᱮᱫᱟ᱾ ᱟᱨ ᱥᱨᱟᱯ ᱫᱚ ᱛᱤᱱᱟᱹᱜ ᱞᱮᱠᱟᱱᱟ, ᱚᱱᱟ ᱵᱚᱱ ᱧᱮᱞ ᱠᱮᱫᱟ᱾ ᱥᱨᱟᱯ ᱨᱮᱭᱟᱜ ᱪᱤᱱᱦᱟᱹ ᱠᱚᱫᱚ ᱪᱮᱫ ᱠᱟᱱᱟ, ᱚᱱᱟ ᱵᱚᱱ ᱧᱮᱞ ᱠᱮᱫᱟ᱾ ᱪᱤᱠᱟ ᱞᱮᱠᱟᱛᱮ ᱥᱨᱟᱯ ᱠᱷᱚᱱ ᱵᱚᱱ ᱪᱷᱟᱰᱟᱣ ᱫᱟᱲᱮᱭᱟᱜᱼᱟ, ᱚᱱᱟ ᱦᱚᱸᱵᱚᱱ ᱧᱮᱞ ᱠᱮᱫᱟ᱾ ᱫᱮᱞᱟ ᱟᱵᱚᱣᱟᱜ ᱡᱤᱭᱚᱱ ᱵᱚᱱ ᱟᱹᱨᱤ ᱵᱟᱸᱫᱤ ᱢᱟ᱾ ᱟᱨ ᱤᱥᱥᱚᱨ ᱵᱟᱵᱟ ᱟᱵᱚ ᱥᱟᱢᱟᱝ ᱨᱮ ᱵᱷᱚᱨ ᱟᱨ ᱡᱤᱭᱚᱱᱮ ᱫᱚᱦᱚ ᱟᱠᱟᱫ, ᱟᱵᱚ ᱫᱚ ᱚᱱᱟ ᱵᱷᱚᱨ ᱟᱨ ᱡᱤᱭᱚᱱ ᱜᱮᱵᱚᱱ ᱵᱟᱪᱷᱟᱣ ᱡᱚᱝ ᱢᱟ᱾ ᱟᱨ ᱪᱤᱠᱟᱛᱮ ᱦᱤᱡᱩᱜᱼᱟ ᱚᱱᱟ ᱫᱚ? ᱤᱥᱥᱚᱨᱟᱜ ᱦᱩᱠᱩᱢ ᱠᱚᱵᱚᱱ ᱵᱟᱛᱟᱣ ᱢᱟ᱾ ᱤᱥᱥᱚᱨ ᱥᱟᱢᱟᱝ ᱨᱮ ᱢᱤᱫᱴᱮᱱ ᱢᱚᱡᱽ ᱡᱤᱵᱚᱱ ᱵᱚᱱ ᱠᱷᱮᱢᱟᱣ ᱢᱟ᱾ ᱟᱨ ᱡᱟᱣᱜᱮ ᱠᱚᱭ ᱡᱚᱝ ᱥᱟᱶ, ᱠᱚᱭ ᱡᱚᱝ ᱡᱤᱭᱚᱱ ᱵᱚᱱ ᱠᱷᱮᱢᱟᱣ ᱢᱟ᱾ ᱟᱨ ᱡᱟᱣᱜᱮ ᱟᱵᱚᱣᱟᱜ ᱠᱟᱹᱭ ᱠᱚ ᱯᱨᱚᱵᱷᱩ ᱥᱟᱢᱟᱝ ᱨᱮ ᱟᱸᱜᱚᱪ ᱠᱟᱛᱮ ᱢᱤᱫ ᱠᱟᱹᱭ ᱠᱷᱚᱱ ᱵᱚᱱ ᱥᱟᱯᱷᱟᱜ ᱢᱟ, ᱮᱴᱟᱜ ᱦᱚᱲᱟᱜ ᱠᱟᱹᱭ ᱠᱚᱦᱚᱸ ᱵᱚᱱ ᱤᱠᱟᱹᱭ ᱛᱟᱠᱚ ᱢᱟ, ᱥᱚᱭᱛᱟᱱᱟᱜ ᱠᱟᱹᱢᱤ ᱠᱷᱚᱱ ᱡᱟᱣᱨᱮ ᱥᱟᱺᱜᱤᱧ ᱜᱮᱵᱚᱱ ᱛᱟᱦᱮᱱ ᱢᱟ᱾ ᱮᱸᱰᱮᱠᱷᱟᱱ ᱟᱵᱚ ᱫᱚ ᱱᱚᱣᱟ ᱥᱨᱟᱯ ᱠᱷᱚᱱ ᱟᱵᱚ ᱫᱚᱵᱚᱱ ᱪᱷᱟᱰᱟᱣ ᱫᱟᱲᱮᱭᱟᱜᱼᱟ᱾ ᱤᱥᱥᱚᱨ ᱵᱟᱵᱟ ᱟᱯᱮ ᱡᱚᱛᱚ ᱠᱚᱭ ᱵᱷᱚᱨ ᱟᱯᱮ ᱢᱟ᱾ ᱫᱮᱞᱟ ᱵᱚᱱ ᱠᱚᱭᱟ᱾ ᱥᱮᱨᱢᱟ ᱨᱮᱱ ᱡᱤᱣᱤᱫ ᱤᱥᱥᱚᱨ, ᱟᱹᱰᱤ ᱜᱩᱱᱢᱟᱱ ᱡᱚᱦᱟᱨ, ᱟᱢ ᱫᱚ ᱟᱢᱟᱜ ᱠᱟᱛᱷᱟ ᱠᱷᱚᱱ ᱜᱟᱞᱢᱟᱨᱟᱜ ᱨᱮᱢ ᱵᱷᱚᱨᱟᱜ ᱞᱮᱭᱟ᱾ ᱯᱨᱚᱵᱷᱩ, ᱤᱧ ᱠᱚᱭᱮᱜ ᱠᱟᱱᱟ, ᱟᱸᱡᱚᱢ ᱟᱠᱟᱫ ᱡᱚᱛᱚ ᱦᱚᱲ ᱠᱚ ᱥᱮ ᱤᱧ ᱦᱚᱸ, ᱟᱞᱮ ᱡᱚᱛᱚ ᱠᱚ ᱵᱷᱚᱨ ᱟᱞᱮ ᱢᱮ, ᱡᱮᱢᱚᱱ ᱟᱞᱮ ᱫᱚ ᱵᱷᱚᱨ ᱟᱨ ᱡᱤᱭᱚᱱ ᱜᱮ ᱡᱟᱣ ᱜᱮᱞᱮ ᱵᱟᱪᱷᱟᱣ ᱡᱚᱝ, ᱚᱠᱟ ᱫᱚ ᱟᱢ ᱟᱞᱮ ᱥᱟᱢᱟᱝ ᱨᱮᱢ ᱫᱚᱦᱚ ᱟᱠᱟᱫ᱾ ᱥᱟᱨᱟᱯ ᱫᱚ ᱟᱞᱮᱭᱟᱜ ᱡᱤᱭᱚᱱ ᱠᱷᱚᱱ ᱥᱟᱺᱜᱤᱧ ᱟᱠᱟᱭ ᱵᱟᱲᱮ ᱛᱟᱦᱮᱱ ᱢᱟ ᱯᱨᱚᱵᱷᱩ᱾ ᱮ ᱵᱟᱵᱟ, ᱟᱞᱮ ᱞᱮ ᱠᱚᱭᱮᱫ ᱠᱟᱱᱟ, ᱟᱞᱮ ᱢᱤᱢᱤᱫ ᱠᱚ ᱵᱷᱚᱨ ᱟᱞᱮ ᱢᱮ᱾ ᱟᱞᱮ ᱫᱚ ᱟᱢᱟᱜ ᱦᱩᱠᱩᱢ ᱠᱚ ᱵᱟᱛᱟᱣ ᱟᱨ ᱟᱢᱟᱜ ᱠᱟᱛᱷᱟ ᱞᱮᱠᱟ ᱪᱟᱞᱟᱜ ᱨᱮ ᱡᱟᱣᱜᱮ ᱟᱹᱭᱩᱨ ᱞᱮ, ᱡᱟᱣᱜᱮ ᱠᱟᱹᱭ ᱠᱚ ᱠᱷᱚᱱ ᱠᱟᱥᱛᱟᱵ ᱨᱮ ᱜᱚᱲᱚ ᱞᱮ ᱢᱮ, ᱢᱚᱱ ᱟᱹᱪᱩᱨ ᱨᱮ ᱜᱚᱲᱚ ᱞᱮ ᱢᱮ, ᱟᱨ ᱥᱚᱭᱛᱟᱱᱟᱜ ᱡᱚᱛᱚ ᱞᱮᱠᱟᱱ ᱵᱟᱹᱲᱤᱡ ᱠᱟᱹᱢᱤ ᱠᱷᱚᱱ ᱥᱟᱺᱜᱤᱧ ᱨᱮ ᱛᱟᱦᱮᱸ ᱦᱚᱪᱚ ᱞᱮ ᱢᱮ᱾ ᱯᱨᱚᱵᱷᱩ, ᱥᱟᱱᱟᱢ ᱟᱢᱟᱜ ᱛᱤ ᱨᱮᱜᱮ ᱞᱮ ᱡᱤᱢᱟᱹ ᱠᱮᱫᱟ, ᱡᱚᱛᱚᱣᱟᱜ ᱟᱢᱟᱜ ᱛᱤᱨᱮ ᱡᱤᱢᱟᱹ ᱛᱩᱞᱩᱡ ᱱᱚᱣᱟ ᱦᱚᱸᱞᱮ ᱠᱚᱭᱮᱜ ᱠᱟᱱᱟ, ᱟᱞᱮ ᱠᱟᱹᱭ ᱜᱷᱟᱹᱴ ᱠᱚ ᱠᱟᱹᱭ ᱛᱟᱞᱮ ᱢᱮ, ᱟᱨ ᱡᱚᱛᱚ ᱞᱮᱠᱟᱱ ᱥᱨᱟᱯ ᱠᱷᱚᱱ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱞᱮ ᱥᱟᱹᱫᱷᱤᱱ ᱞᱮ ᱢᱮ᱾ ᱯᱨᱚᱵᱷᱩ, ᱡᱚᱛᱚ ᱟᱢᱟᱜ ᱛᱤᱨᱮ ᱡᱤᱢᱟᱹ ᱛᱩᱞᱩᱡ ᱱᱤᱭᱟᱹ ᱦᱩᱰᱤᱧ ᱱᱮᱦᱚᱨ ᱠᱚᱭ ᱡᱚᱝ ᱫᱩᱞᱟᱹᱲᱤ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮᱞᱮ ᱠᱚᱭ ᱠᱮᱫᱟ᱾ ᱫᱮ ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱛᱟᱞᱮ ᱢᱮ᱾ ᱟᱢᱮᱱ᱾ ᱡᱚᱛᱚ ᱠᱚ ᱡᱚᱦᱟᱨ᱾ ᱴᱷᱚᱱᱚᱠ ᱨᱮ ᱨᱟᱡᱮ ᱟᱠᱟᱞᱮ, ᱠᱨᱩᱥᱤᱧ ᱟᱹᱨᱤ ᱵᱟᱸᱫᱷᱤᱭᱟᱜ ᱠᱷᱟᱱ, ᱢᱟᱱᱣᱟ ᱢᱟᱨᱟᱝ ᱠᱚ ᱵᱟᱰᱟᱭᱟ, ᱡᱚᱛᱚ ᱢᱤᱪᱷᱟᱹ ᱜᱮᱧ ᱢᱮᱛᱟᱜ ᱠᱟᱱ᱾ ᱟᱞᱚ ᱦᱩᱭᱩᱜ ᱡᱮ ᱤᱧ ᱥᱩᱦᱩ ᱢᱟᱹᱥᱤᱭᱟᱜ ᱜᱩᱡᱩᱜ ᱪᱷᱟᱰᱟ ᱨᱮ᱾ ᱢᱚᱢᱚᱱ ᱜᱚᱱᱟ ᱡᱚᱛᱚᱣᱟᱜ ᱜᱮ ᱢᱟᱭᱟᱢ ᱛᱟᱭ ᱞᱟᱹᱜᱤᱫ ᱵᱟᱹᱜᱤᱭᱟᱹ᱾ ᱧᱮᱞ ᱯᱮ ᱵᱚᱦᱚᱜ ᱛᱤ ᱡᱟᱸᱜᱟ ᱠᱷᱚᱱ ᱢᱚᱱ ᱫᱩᱠ ᱟᱨ ᱫᱩᱞᱟᱹᱲ ᱡᱚᱨᱚᱜ ᱠᱟᱱ᱾ ᱚᱱᱠᱟ